ᱟᱭᱳ ᱵᱟᱵᱟ ᱢᱚᱦᱟᱱ, ᱥᱚᱨᱚᱜᱽ ᱫᱷᱟᱹᱨᱛᱤ ᱯᱩᱨᱤ ᱥᱚᱢᱟᱱ᱾ ᱥᱤᱧ ᱥᱮᱨᱢᱟ ᱪᱟᱸᱫᱚ ᱵᱟᱝᱠᱷᱟᱱ ᱫᱷᱟᱹᱨᱛᱤ ᱪᱤᱠᱟᱹᱭ ᱢᱟᱨᱥᱟᱞ ᱠᱮ? ᱟᱨ ᱟᱭᱳ ᱵᱟᱵᱟ ᱵᱟᱝᱠᱷᱟᱱ ᱫᱷᱟᱹᱨᱛᱤ ᱨᱮᱱᱟᱜ ᱢᱟᱨᱥᱟᱞ ᱟᱞᱚ ᱪᱤᱠᱟᱹᱢ ᱧᱮᱞ ᱠᱮ? ᱟᱢᱟᱜ ᱨᱩᱣᱟᱹ ᱦᱟᱹᱥᱩ ᱨᱮ ᱟᱹᱠᱤᱱ ᱜᱮ ᱦᱟᱹᱥᱩ ᱠᱤᱱ, ᱡᱟᱦᱟᱸ ᱛᱤᱱᱟᱹᱜ ᱨᱮᱸᱜᱮᱡ ᱱᱟᱪᱟᱨ ᱨᱮᱦᱚᱸ ᱩᱱᱠᱤᱱ ᱜᱮ ᱦᱟᱨᱟᱢᱮᱭᱟ ᱠᱤᱱ᱾ ᱥᱟᱱᱛᱟᱲ ᱵᱚᱸᱜᱟ ᱵᱩᱨᱩ ᱜᱮ ᱡᱟᱱᱟᱢ ᱟᱭᱳ ᱵᱟᱵᱟ ᱞᱮᱠᱟ, ᱟᱨ ᱡᱟᱱᱟᱢ ᱟᱭᱳ ᱵᱟᱵᱟ ᱜᱮ ᱡᱮᱣᱮᱫ ᱵᱚᱸᱜᱟ ᱵᱩᱨᱩ ᱞᱮᱠᱟ᱾ ᱡᱮᱣᱮᱫ ᱵᱚᱸᱜᱟ ᱵᱩᱨᱩ ᱞᱮᱠᱟ ᱛᱮᱦᱮᱧ ᱥᱟᱱᱟᱢ ᱠᱟᱹᱢᱤ ᱨᱮ ᱡᱩᱫᱤ ᱥᱟᱨ ᱥᱟᱹᱜᱩᱱᱚᱜ, ᱡᱤᱛᱠᱟᱹᱨᱚᱜ ᱥᱟᱱᱟᱭᱮᱫ ᱢᱮᱭᱟ, ᱥᱟᱱᱛᱟᱲ ᱠᱟᱱᱟᱢ, ᱥᱟᱱᱛᱟᱲ ᱵᱚᱸᱜᱟ ᱥᱮᱵᱟ ᱠᱚᱢᱮ ᱟᱨ ᱡᱟᱱᱟᱢ ᱟᱭᱳ ᱵᱟᱵᱟ ᱢᱟᱱᱟᱣ ᱜᱩᱱᱟᱹᱣ ᱠᱤᱱ ᱢᱮ᱾ ᱧᱮᱞᱟᱢ, ᱥᱟᱱᱟᱢ ᱠᱟᱹᱢᱤ ᱨᱮᱢ ᱥᱟᱨ ᱥᱟᱹᱜᱩᱱᱚᱜ ᱟᱢ, ᱡᱤᱛᱠᱟᱹᱨ ᱟᱠᱟ ᱜᱮᱢ ᱛᱟᱦᱮᱱᱟᱢ, ᱡᱤᱛᱠᱟᱹᱨ ᱢᱟᱹᱱᱢᱤᱢ ᱵᱮᱱᱟᱜ ᱜᱮᱭᱟᱢ, ᱞᱟᱦᱟ ᱟᱠᱟ ᱜᱮᱢ ᱛᱟᱦᱮᱱᱟᱢ᱾ ᱴᱷᱤᱠ ᱜᱮᱭᱟ, ᱟᱫᱚ ᱟᱵᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ ᱦᱟᱸᱜ, ᱦᱮᱸ ᱥᱮ? ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱢᱟᱱᱮ ᱚᱱᱮ ᱡᱮ ᱡᱟᱦᱮᱨ ᱵᱚᱸᱜᱟ ᱥᱟᱱᱛᱟᱲ ᱵᱚᱱ ᱞᱟᱹᱭᱚᱜ ᱠᱟᱱᱟ, ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱵᱚᱸᱜᱟ ᱦᱚᱯᱚᱱ ᱠᱟᱱᱟ ᱵᱚᱱ᱾ ᱛᱚ ᱵᱚᱸᱜᱟ ᱵᱩᱨᱩ ᱠᱷᱚᱱᱟᱜ, ᱵᱚᱸᱜᱟ ᱵᱩᱨᱩ ᱥᱟᱞᱟᱜ ᱥᱟᱹᱜᱟᱹᱭ ᱫᱚ ᱥᱮᱫᱟᱭ ᱡᱩᱜᱽ ᱡᱟᱯᱟᱜ ᱠᱷᱚᱱᱟᱜ ᱜᱮ᱾ ᱟᱵᱚ ᱫᱚ ᱡᱟᱦᱟᱱᱟᱜ ᱜᱮᱵᱚᱱ ᱠᱟᱡᱽ ᱠᱟᱹᱢᱤᱭᱟ, ᱡᱟᱦᱟᱱ ᱠᱟᱹᱢᱤ ᱨᱮᱜᱮ ᱵᱚᱱ ᱟᱬᱜᱚᱱᱟ, ᱟᱜᱮ ᱵᱚᱱ ᱵᱚᱸᱜᱟᱭᱟᱵᱚᱱ, ᱵᱩᱨᱩᱭᱟᱵᱚᱱ, ᱵᱚᱸᱜᱟ ᱵᱩᱨᱩ ᱠᱟᱛᱮ ᱜᱮ ᱡᱟᱦᱟᱱ ᱠᱟᱹᱢᱤ ᱨᱮᱵᱚᱱ ᱟᱬᱜᱚᱱᱟ᱾ ᱟᱨ ᱛᱮᱦᱮᱧ ᱱᱚᱜᱼᱚᱭ ᱡᱮ ᱱᱚᱰᱮ ᱛᱷᱟᱱ ᱵᱮᱱᱟᱜ ᱠᱟᱱᱟ ᱦᱟᱸᱜ, ᱱᱚᱣᱟ ᱪᱮᱫ ᱛᱷᱟᱱ ᱠᱟᱱᱟ? ᱦᱮᱸ, ᱦᱤᱱᱫᱩ ᱠᱚᱣᱟᱜ ᱢᱚᱱᱥᱟ ᱛᱷᱟᱱ, ᱠᱟᱹᱞᱤ ᱛᱷᱟᱱ, ᱟᱹᱰᱤ ᱠᱤᱪᱷᱩ ᱛᱷᱟᱱ ᱢᱮᱱᱟᱜᱼᱟ᱾ ᱛᱩᱲᱩᱠ ᱠᱚᱣᱟᱜ ᱢᱚᱥᱡᱤᱫ ᱢᱮᱱᱟᱜᱼᱟ, ᱢᱮᱱᱠᱷᱟᱱ ᱥᱟᱱᱛᱟᱲᱟᱜ ᱡᱟᱦᱮᱨ ᱛᱷᱟᱱ ᱢᱮᱱᱟᱜ ᱛᱟᱵᱚᱱᱟ ᱚᱠᱟ ᱞᱮᱠᱟ, ᱚᱱᱠᱟ ᱜᱮ ᱟᱨᱚ ᱜᱷᱟᱨᱚᱸᱡᱽ ᱛᱷᱟᱱ ᱦᱚᱸ ᱢᱮᱱᱟᱜ ᱛᱟᱵᱚᱱᱟ᱾ ᱛᱮᱦᱮᱧ ᱱᱚᱜᱼᱚ ᱱᱚᱰᱮ ᱡᱟᱦᱟᱸ ᱵᱮᱱᱟᱣ ᱦᱩᱭᱩᱜ ᱠᱟᱱᱟ, ᱚᱱᱟ ᱫᱚ ᱦᱟᱸᱜ ᱜᱷᱟᱨᱚᱸᱡᱽ ᱛᱷᱟᱱ ᱠᱟᱱᱟ᱾ ᱥᱟᱱᱛᱟᱲ ᱠᱟᱱᱟ ᱵᱚᱱ, ᱡᱟᱦᱮᱨ ᱵᱚᱸᱜᱟ ᱥᱟᱱᱛᱟᱲ ᱠᱚ ᱥᱮᱫᱟᱭ ᱟᱵᱚ ᱡᱟᱦᱟᱸ ᱫᱷᱟᱹᱨᱛᱤ ᱛᱚᱯ ᱡᱟᱦᱟᱸ ᱯᱩᱭᱞᱩ ᱢᱟᱹᱱᱢᱤ ᱠᱟᱱᱟ ᱠᱤᱱ, ᱡᱟᱦᱟᱸ ᱫᱚ ᱯᱤᱞᱪᱩ ᱵᱟᱵᱟ ᱯᱤᱞᱪᱩ ᱟᱭᱳ, ᱠᱟᱨᱚᱱ ᱩᱱᱠᱤᱱ ᱜᱮ ᱯᱩᱭᱞᱩ ᱢᱟᱹᱱᱢᱤ ᱠᱤᱱ ᱛᱟᱦᱮᱸ ᱠᱟᱱᱟ᱾ ᱩᱱᱠᱤᱱ ᱛᱟᱞᱟ ᱨᱮᱫᱚ ᱯᱩᱭᱞᱩ ᱜᱷᱟᱨᱚᱸᱡᱽ ᱜᱮ ᱵᱮᱱᱟᱣ ᱞᱮᱱᱟ᱾ ᱛᱚ ᱜᱷᱟᱨᱚᱸᱡᱽ ᱠᱷᱚᱱᱟᱜ ᱚᱠᱟ ᱞᱮᱠᱟ ᱥᱟᱱᱛᱟᱲ ᱵᱚᱸᱜᱟ ᱵᱩᱨᱩ ᱠᱤᱱ ᱫᱮᱵᱟ ᱥᱮᱵᱟ ᱞᱮᱫ ᱠᱚᱣᱟ? ᱩᱱᱠᱤᱱ ᱯᱤᱞᱪᱩ ᱵᱟᱵᱟ ᱯᱤᱞᱪᱩ ᱟᱭᱳ ᱢᱟᱛᱨᱚ ᱵᱟᱨᱭᱟ ᱢᱟᱹᱱᱢᱤ ᱠᱤᱱ ᱛᱟᱦᱮᱸ ᱠᱟᱱᱟ᱾ ᱵᱟᱨᱭᱟ ᱢᱟᱹᱱᱢᱤ ᱠᱤᱱ ᱛᱟᱦᱮᱸ ᱠᱟᱱᱟ, ᱪᱤᱞᱤ ᱦᱚᱸ ᱵᱟᱠᱚ ᱛᱟᱦᱮᱸ ᱠᱟᱱᱟ᱾ ᱛᱟᱦᱚᱞᱮ ᱪᱤᱠᱟᱹ ᱛᱮᱠᱤᱱ ᱧᱟᱢ ᱠᱮᱜᱼᱟ ᱵᱚᱸᱜᱟ ᱵᱩᱨᱩ ᱠᱟᱛᱷᱟ? ᱠᱷᱩᱫ ᱵᱚᱸᱜᱟ ᱵᱩᱨᱩ, ᱡᱟᱦᱟᱸ ᱥᱚᱨᱚᱜᱽᱯᱩᱨᱤ ᱵᱚᱸᱜᱟ ᱫᱤᱥᱚᱢ ᱢᱮᱱᱟᱜᱼᱟ ᱟᱨ ᱢᱟᱹᱱᱢᱤ ᱫᱤᱥᱚᱢ ᱫᱷᱟᱹᱨᱛᱤᱯᱩᱨᱤ ᱠᱟᱱᱟ, ᱠᱷᱩᱫ ᱵᱚᱸᱜᱟ ᱫᱤᱥᱚᱢ ᱠᱷᱚᱱᱟᱜ ᱵᱚᱸᱜᱟ ᱵᱩᱨᱩ ᱛᱚᱲᱮ ᱥᱩᱛᱟᱹᱢ ᱛᱮ ᱴᱩᱰᱟᱹᱝ ᱴᱩᱰᱟᱹᱝ ᱛᱮ ᱟᱬᱜᱚ ᱠᱟᱛᱮ ᱠᱷᱩᱫ ᱵᱚᱸᱜᱟ ᱵᱩᱨᱩ ᱠᱟᱛᱷᱟ ᱠᱚ ᱞᱟᱹᱭ ᱦᱚᱴᱚᱣᱟᱜ ᱠᱤᱱ ᱛᱟᱦᱮᱸᱫ ᱡᱮ ᱟᱯᱮ ᱡᱟᱦᱮᱨ ᱵᱚᱸᱜᱟ ᱥᱟᱱᱛᱟᱲ ᱫᱚ ᱜᱷᱟᱨᱚᱸᱡᱽ ᱨᱮ ᱱᱟᱭ ᱵᱟᱲᱮ ᱱᱟᱯᱟᱭ ᱛᱮ ᱛᱟᱦᱮᱱ ᱞᱟᱹᱜᱤᱫ ᱡᱟᱦᱟᱸ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱠᱷᱩᱫ ᱩᱱᱠᱩ ᱠᱚ ᱞᱟᱹᱭ ᱦᱚᱴᱚᱣᱟᱜ ᱠᱤᱱ ᱛᱟᱦᱮᱸᱫ, ᱟᱞᱮ ᱜᱷᱟᱨᱚᱸᱡᱽ ᱛᱷᱟᱱ ᱵᱮᱱᱟᱣ ᱠᱟᱛᱮ ᱜᱷᱟᱨᱚᱸᱡᱽ ᱠᱷᱚᱱᱟᱜ ᱦᱚᱦᱚ ᱟᱞᱮ ᱯᱮ, ᱟᱯᱮ ᱱᱟᱯᱟᱭ ᱞᱮ ᱫᱚᱦᱚ ᱯᱮᱭᱟ᱾ ᱥᱮᱫᱟᱭ ᱜᱚᱴᱟ ᱵᱤᱨ ᱜᱟᱡᱟᱲ ᱛᱟᱦᱮᱸ ᱠᱟᱱᱟ, ᱵᱤᱨ ᱵᱩᱨᱩ ᱛᱟᱦᱮᱸ ᱠᱟᱱᱟ, ᱰᱷᱤᱝᱠᱤ ᱞᱮᱠᱟᱱ ᱵᱤᱧ ᱠᱤᱫᱤᱧ, ᱠᱩᱞ ᱛᱟᱹᱨᱩᱵ ᱦᱟᱹᱛᱤ ᱵᱟᱱᱟ ᱠᱚ ᱛᱟᱦᱮᱸ ᱠᱟᱱᱟ᱾ ᱪᱤᱠᱟᱹ ᱛᱮᱠᱚ ᱵᱟᱧᱪᱟᱜᱼᱟ? ᱥᱮᱫᱟᱭ ᱟᱵᱚᱨᱮᱱ ᱡᱟᱦᱟᱸᱭ ᱮᱛᱚᱦᱚᱵ ᱡᱟᱦᱟᱸᱭ ᱯᱩᱭᱞᱩ ᱢᱟᱹᱱᱢᱤ ᱠᱚ, ᱯᱤᱞᱪᱩ ᱵᱟᱵᱟ ᱯᱤᱞᱪᱩ ᱟᱭᱳ ᱥᱮ ᱮᱭᱟᱭ ᱠᱚᱲᱟ ᱮᱭᱟᱭ ᱠᱩᱲᱤ ᱱᱩᱠᱩ ᱠᱚ, ᱩᱱ ᱥᱚᱢᱚᱭ ᱡᱚᱠᱷᱚᱱ ᱵᱚᱸᱜᱟ ᱵᱩᱨᱩ ᱠᱚ ᱨᱟᱜ ᱦᱚᱢᱚᱨ ᱞᱮᱜᱼᱟ, ᱵᱚᱸᱜᱟ ᱵᱩᱨᱩ ᱟᱬᱜᱚ ᱠᱟᱛᱮ ᱜᱮ ᱚᱱᱟ ᱜᱷᱟᱨᱚᱸᱡᱽ ᱛᱷᱟᱱ ᱠᱚ ᱵᱮᱱᱟᱣ ᱦᱚᱴᱚᱣᱟᱜ ᱠᱚ ᱛᱟᱦᱮᱸᱫ᱾ ᱛᱚ ᱱᱚᱰᱮ ᱜᱮ ᱱᱚᱣᱟ ᱜᱷᱟᱨᱚᱸᱡᱽ ᱛᱷᱟᱱ ᱠᱚ ᱵᱚᱱ ᱵᱮᱱᱟᱣ ᱠᱮᱫᱟ, ᱦᱮᱸ ᱥᱮ? ᱱᱚᱜᱼᱚᱭ ᱡᱮ ᱱᱚᱰᱮ ᱜᱷᱮᱨᱟᱣ ᱠᱟᱱᱟ, ᱱᱚᱣᱟ ᱪᱮᱫᱟᱜ ᱜᱷᱮᱨᱟᱣ ᱠᱟᱱᱟ? ᱡᱚᱛᱚ ᱜᱮ ᱧᱮᱞ ᱥᱮᱬᱟᱭ ᱯᱮ, ᱠᱟᱨᱚᱱ ᱡᱟᱦᱮᱨ ᱟᱭᱳᱣᱟᱜ ᱡᱟᱦᱟᱸ ᱮᱢ ᱪᱟᱞ ᱠᱟᱹᱢᱤ ᱦᱚᱨᱟ, ᱛᱮᱦᱮᱧ ᱱᱚᱣᱟ ᱡᱩᱫᱤ ᱵᱟᱯᱮ ᱴᱷᱤᱠᱟ, ᱛᱟᱦᱚᱞᱮ ᱜᱷᱟᱨᱚᱸᱡᱽ ᱨᱮ ᱡᱟᱦᱟᱸ ᱨᱩᱣᱟᱹ ᱦᱟᱹᱥᱩ ᱞᱟᱜᱟᱣ ᱟᱠᱟ ᱛᱟᱦᱮᱱᱟ ᱥᱮ ᱯᱩᱭᱥᱟᱹ ᱠᱩᱲᱤ ᱵᱟᱝ ᱥᱟᱦᱟᱨᱚᱜᱼᱟ᱾ ᱚᱱᱟ ᱠᱷᱟᱹᱛᱤᱨ ᱡᱟᱦᱟᱸ ᱡᱟᱦᱮᱨ ᱟᱭᱳ ᱵᱟᱲᱟᱭ ᱜᱮᱭᱟᱵᱚᱱ, ᱵᱤᱦᱟᱜ ᱠᱚᱨᱮ, ᱵᱟᱯᱞᱟᱜ ᱠᱚᱨᱮ ᱩᱱᱤᱭᱟᱜ ᱫᱟᱹᱲᱩᱣᱟᱹ ᱨᱮᱜᱮ ᱵᱚᱱ ᱵᱟᱯᱞᱟᱜ ᱠᱟᱱᱟ, ᱛᱩᱞᱤᱜ ᱵᱚᱱᱟ ᱠᱚ᱾ ᱛᱚ ᱚᱱᱮ ᱡᱮ ᱫᱟᱹᱲᱩᱣᱟᱹ ᱛᱮ ᱡᱮ ᱥᱚᱝᱟ ᱵᱚᱱᱟᱭ ᱦᱳᱲᱳ ᱪᱟᱣᱞᱮ ᱴᱟᱠᱟ ᱯᱩᱭᱥᱟᱹ ᱥᱩᱠ ᱥᱟᱱᱛᱤ, ᱛᱮᱦᱮᱧ ᱢᱟᱨᱟᱝ ᱵᱩᱨᱩ ᱡᱟᱦᱮᱨ ᱟᱭᱳ ᱡᱩᱫᱤ ᱵᱟᱵᱚᱱ ᱫᱮᱵᱟ ᱥᱮᱵᱟ ᱠᱤᱱᱟ, ᱪᱤᱠᱟᱹᱛᱮ ᱡᱟᱦᱮᱨ ᱟᱭᱳ ᱫᱟᱹᱲᱩᱣᱟᱹ ᱛᱮ ᱥᱚᱝᱜᱟ ᱵᱚᱱᱟ ᱦᱚᱲ ᱴᱟᱠᱟ ᱯᱚᱭᱥᱟ ᱥᱩᱠ ᱥᱟᱱᱛᱤ? ᱥᱮ ᱢᱟᱨᱟᱝ ᱵᱩᱨᱩ ᱜᱚᱸᱥᱟᱭ ᱦᱚᱸ ᱪᱤᱠᱟᱹᱛᱮ ᱟᱵᱚᱭ ᱫᱚᱦᱚ ᱵᱚᱱᱟ ᱫᱷᱤᱨᱤ ᱢᱮᱲᱦᱮᱫ ᱦᱚᱲ ᱡᱟᱸᱜᱟ ᱠᱟᱛᱮ? ᱩᱱᱠᱤᱱ ᱫᱮᱵᱟ ᱥᱮᱵᱟ ᱠᱤᱱ ᱦᱩᱭᱩᱜᱼᱟ᱾ ᱦᱩᱰᱤᱧ ᱫᱚ ᱦᱟᱸᱜ ᱡᱚᱛᱚ ᱜᱮ ᱧᱮᱞ ᱥᱮᱬᱟᱭ ᱯᱚᱨ ᱛᱮᱵᱚᱱ ᱧᱮᱞᱟ ᱚᱠᱟ ᱞᱮᱠᱟ ᱵᱷᱟᱜᱮ ᱵᱷᱟᱜᱮ ᱫᱟᱠᱟ ᱩᱛᱩ ᱢᱤᱫ ᱴᱷᱮᱱ ᱫᱩᱲᱩᱵ ᱠᱟᱛᱮ ᱵᱚ ᱡᱚᱢ ᱧᱩ ᱫᱟᱲᱮᱭᱟᱜᱼᱟ᱾ ᱚᱱᱠᱟ ᱜᱮ ᱜᱷᱟᱨᱚᱸᱡᱽ ᱥᱚᱝᱥᱟᱨ ᱨᱮ ᱵᱷᱟᱜᱮ ᱛᱟᱦᱮᱱ ᱞᱟᱹᱜᱤᱫ ᱡᱟᱦᱟᱸ ᱵᱷᱟᱜᱮ ᱵᱚᱸᱜᱟ ᱥᱮ ᱥᱟᱱᱛᱟᱲ ᱵᱚᱸᱜᱟ, ᱩᱱᱠᱩ ᱦᱚᱸ ᱮᱸᱜᱟ ᱦᱚᱯᱚᱱ, ᱦᱚᱱ ᱦᱚᱯᱚᱱ ᱡᱷᱚᱛᱚ ᱠᱚᱛᱮ ᱜᱚᱰ ᱡᱚᱦᱟᱨ ᱜᱟᱱᱚᱜᱼᱟ, ᱥᱮ ᱩᱱᱠᱩ ᱴᱷᱮᱱ ᱵᱚᱸᱜᱟ ᱫᱟᱲᱮ ᱵᱚᱱ ᱠᱚᱭ ᱡᱚᱝᱟᱜᱼᱟ᱾ ᱛᱚ ᱚᱱᱠᱟ ᱜᱮ ᱱᱚᱰᱮ ᱦᱟᱸᱜ ᱛᱮᱦᱮᱧ ᱵᱮᱱᱟᱣ ᱟᱠᱟᱱᱟ ᱱᱚᱜᱼᱚᱭ ᱜᱷᱟᱨᱚᱸᱡᱽ ᱛᱷᱟᱱ, ᱱᱚᱜᱼᱚᱭ ᱡᱮ ᱱᱚᱣᱟ ᱜᱷᱮᱨᱟᱣ ᱦᱩᱭ ᱟᱠᱟᱱᱟ, ᱪᱮᱫᱟᱜ ᱜᱷᱮᱨᱟᱣ ᱦᱩᱭ ᱟᱠᱟᱱᱟ? ᱱᱚᱣᱟ ᱜᱷᱮᱨᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱛᱮᱦᱮᱧ ᱥᱟᱭᱤᱰ ᱨᱮ ᱫᱤᱠᱩ ᱵᱚᱸᱜᱟ ᱢᱮᱱᱟᱜ ᱠᱚᱣᱟ, ᱥᱟᱭᱤᱰ ᱨᱮ ᱛᱩᱲᱩᱠ ᱵᱚᱸᱜᱟ ᱢᱮᱱᱟᱜ ᱠᱚᱣᱟ, ᱥᱟᱭᱤᱰ ᱨᱮ ᱤᱝᱨᱮᱡᱽ ᱵᱚᱸᱜᱟ ᱢᱮᱱᱟᱜ ᱠᱚᱣᱟ᱾ ᱟᱫᱚ ᱟᱵᱚᱣᱟᱜ ᱡᱚᱦᱟᱨ ᱱᱮᱦᱚᱨ ᱩᱱᱠᱩ ᱫᱤᱠᱩ ᱵᱚᱸᱜᱟ ᱴᱷᱮᱱ ᱟᱞᱚ ᱪᱟᱞᱟᱜ ᱢᱟ, ᱛᱩᱲᱩᱠ ᱵᱚᱸᱜᱟ ᱴᱷᱮᱱ ᱟᱞᱚ ᱪᱟᱞᱟᱜ ᱢᱟ, ᱥᱮ ᱤᱝᱨᱮᱡᱽ ᱵᱚᱸᱜᱟ ᱴᱷᱮᱱ ᱜᱮ ᱟᱞᱚ ᱪᱟᱞᱟᱜ ᱢᱟ᱾ ᱚᱱᱟ ᱠᱷᱟᱹᱛᱤᱨ ᱱᱚᱣᱟ ᱜᱷᱮᱨᱟᱣ ᱦᱩᱭ ᱟᱠᱟᱱᱟ᱾ ᱟᱵᱚ ᱢᱟᱹᱱᱢᱤ ᱢᱮᱱᱟᱜ ᱵᱚᱱᱟ ᱫᱷᱟᱹᱨᱛᱤ ᱯᱩᱨᱤ ᱨᱮ, ᱟᱨ ᱵᱚᱸᱜᱟ ᱵᱩᱨᱩ ᱢᱮᱱᱟᱜ ᱠᱚᱣᱟ ᱵᱚᱸᱜᱟ ᱫᱤᱥᱚᱢ ᱥᱚᱨᱚᱜᱽ ᱯᱩᱨᱤ ᱨᱮ᱾ ᱫᱷᱟᱹᱨᱛᱤ ᱯᱩᱨᱤ ᱠᱷᱚᱱᱟᱜ ᱵᱚᱸᱜᱟ ᱵᱩᱨᱩ ᱜᱮᱡ ᱜᱩᱨᱤᱡ ᱟᱥᱚᱱ ᱴᱷᱟᱶ ᱮᱢ ᱠᱟᱛᱮ ᱥᱮ ᱞᱚᱴᱟ ᱫᱟᱜ ᱮᱢ ᱠᱟᱛᱮ ᱡᱩᱫᱤ ᱵᱚᱸᱜᱟ ᱵᱩᱨᱩ ᱵᱚᱱ ᱦᱚᱦᱚ ᱟᱠᱚᱣᱟ, ᱥᱚᱨᱚᱜᱽ ᱯᱩᱨᱤ ᱠᱷᱚᱱᱟᱜ ᱟᱵᱚᱣᱟᱜ ᱡᱚᱦᱟᱨ ᱱᱮᱦᱚᱨ ᱠᱟᱛᱷᱟ ᱟᱸᱡᱚᱢ ᱛᱟᱵᱚᱱᱟ ᱥᱮ ᱛᱷᱩᱢ ᱟᱥᱤᱥ ᱠᱚ ᱮᱢᱟ ᱵᱚᱱᱟ᱾ ᱱᱚᱣᱟ ᱜᱷᱮᱨᱟᱣ ᱨᱮᱱᱟᱜ ᱠᱟᱨᱚᱱ ᱫᱚ ᱦᱩᱭᱩᱜ ᱠᱟᱱᱟ ᱚᱱᱟᱜᱮ, ᱡᱮ ᱟᱵᱚᱣᱟᱜ ᱡᱚᱦᱟᱨ ᱱᱮᱦᱚᱨ ᱰᱟᱭᱨᱮᱠᱴ ᱥᱚᱨᱚᱜᱽ ᱯᱩᱨᱤ ᱵᱚᱸᱜᱟ ᱫᱤᱥᱚᱢ ᱪᱟᱞᱟᱜ ᱢᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱴᱷᱮᱱ᱾ ᱚᱱᱟ ᱠᱷᱟᱹᱛᱤᱨ ᱱᱚᱣᱟ ᱫᱚ ᱜᱷᱮᱨᱟᱣ ᱦᱩᱭ ᱟᱠᱟᱱᱟ᱾ ᱟᱨ ᱱᱚᱜᱼᱚ ᱱᱚᱰᱮ ᱵᱚᱱ ᱧᱮᱞᱮᱜᱼᱟ ᱦᱟᱸᱜ, ᱱᱚᱣᱟ ᱫᱟᱨᱮ ᱡᱟᱦᱟᱸ ᱵᱤᱫ ᱟᱠᱟᱱᱟ, ᱪᱮᱫ ᱫᱟᱨᱮ ᱠᱟᱱᱟ? ᱥᱟᱨᱡᱚᱢ ᱫᱟᱨᱮ ᱠᱟᱱᱟ᱾ ᱵᱟᱲᱟᱭ ᱜᱮᱭᱟᱵᱚᱱ, ᱟᱵᱚ ᱥᱟᱱᱛᱟᱲ ᱨᱮᱱ ᱵᱚᱸᱜᱟ ᱵᱩᱨᱩ ᱫᱚ, ᱡᱟᱦᱟᱸ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱫᱚ ᱥᱟᱨᱡᱚᱢ ᱫᱟᱨᱮ ᱵᱩᱴᱟᱹ ᱨᱮᱜᱮ ᱠᱚ ᱟᱬᱜᱚᱱᱟ, ᱥᱮ ᱥᱟᱨᱡᱚᱢ ᱫᱟᱨᱮ ᱥᱟᱠᱟᱢ ᱨᱮᱜᱮ ᱟᱵᱚ ᱫᱚ ᱡᱟᱦᱟᱱᱟᱜ ᱜᱮ ᱵᱚᱸᱜᱟᱭᱟᱵᱚᱱ, ᱵᱩᱨᱩᱭᱟᱵᱚᱱ ᱥᱟᱨᱡᱚᱢ ᱥᱟᱠᱟᱢ ᱨᱮᱜᱮ, ᱥᱮ ᱥᱟᱨᱡᱚᱢ ᱥᱟᱠᱟᱢ ᱨᱮᱜᱮ ᱥᱤᱸᱫᱩᱨ ᱦᱚᱸᱵᱚᱱ ᱨᱮᱫᱟ᱾ ᱠᱟᱨᱚᱱ ᱫᱚ ᱵᱚᱸᱜᱟ ᱵᱩᱨᱩᱣᱟᱜ ᱮᱢ ᱪᱟᱞ ᱡᱤᱱᱤᱥ ᱠᱟᱱᱟ᱾ ᱥᱟᱱᱛᱟᱲ ᱵᱚᱸᱜᱟ ᱵᱩᱨᱩ ᱫᱚ ᱥᱟᱨᱡᱚᱢ ᱫᱟᱨᱮ ᱵᱩᱴᱟᱹ ᱨᱮᱜᱮ ᱠᱚ ᱟᱬᱜᱚᱱ ᱠᱷᱟᱹᱛᱤᱨ ᱱᱚᱣᱟ ᱥᱟᱨᱡᱚᱢ ᱫᱟᱨᱮ ᱱᱚᱰᱮ ᱨᱚᱦᱚᱭ ᱦᱩᱭ ᱟᱠᱟᱱᱟ, ᱦᱮᱸᱥᱮ? ᱟᱨ ᱱᱚᱜᱼᱚ ᱱᱚᱰᱮ ᱦᱟᱸᱜ ᱱᱚᱣᱟ ᱥᱟᱨᱡᱚᱢ ᱫᱟᱨᱮ ᱨᱚᱦᱚᱭ ᱟᱠᱟᱱᱟ ᱢᱟᱨᱟᱝ ᱵᱩᱨᱩ ᱧᱩᱛᱩᱢ ᱛᱮ᱾ ᱟᱨ ᱱᱚᱜᱼᱚ ᱱᱚᱰᱮ ᱡᱟᱦᱟᱸ ᱫᱟᱨᱮ ᱵᱚᱱ ᱧᱮᱞᱮᱜᱼᱟ, ᱱᱚᱣᱟ ᱫᱚᱠᱚ ᱢᱮᱛᱟᱜᱼᱟ ᱛᱟᱸᱵᱟ ᱛᱩᱨᱥᱤ᱾ ᱟᱵᱚᱨᱮᱱ ᱦᱟᱲᱟᱢ ᱵᱩᱲᱦᱤ ᱦᱚᱸ ᱥᱮᱫᱟᱭ ᱫᱚᱠᱚ ᱞᱟᱹᱭ ᱛᱟᱦᱮᱸ ᱠᱚ ᱛᱟᱸᱵᱟ ᱛᱩᱨᱥᱤ ᱜᱮᱭᱟ᱾ ᱱᱚᱜᱼᱚᱭ ᱡᱮ ᱛᱟᱸᱵᱟ ᱛᱩᱨᱥᱤ, ᱱᱚᱣᱟ ᱫᱟᱨᱮ, ᱱᱚᱣᱟ ᱫᱚ ᱡᱟᱦᱮᱨ ᱟᱭᱳ ᱧᱩᱛᱩᱢ ᱛᱮ ᱨᱚᱦᱚᱭ ᱢᱮᱱᱟᱜᱼᱟ᱾ ᱦᱮᱸ, ᱪᱚᱞᱚ, ᱢᱟᱨᱟᱝ ᱵᱩᱨᱩ ᱧᱩᱛᱩᱢ ᱛᱮ ᱥᱟᱨᱡᱚᱢ ᱫᱟᱨᱮ ᱨᱚᱦᱚᱭ ᱢᱮᱱᱟᱜᱼᱟ, ᱡᱟᱦᱮᱨ ᱟᱭᱳ ᱧᱩᱛᱩᱢ ᱛᱮ ᱛᱟᱸᱵᱟ ᱛᱩᱨᱥᱤ ᱫᱟᱨᱮ ᱨᱚᱦᱚᱭ ᱢᱮᱱᱟᱜᱼᱟ᱾ ᱡᱟᱦᱟᱸ ᱜᱮ ᱟᱵᱚ ᱡᱟᱦᱟᱸᱭ ᱠᱚ ᱪᱷᱩᱛ ᱵᱚᱱᱟ, ᱟᱵᱚ ᱵᱚ ᱩᱥᱩᱫ ᱫᱚᱦᱚᱜᱼᱟ᱾ ᱦᱮᱸ, ᱱᱚᱣᱟ ᱛᱟᱸᱵᱟ ᱛᱩᱨᱥᱤ ᱥᱟᱠᱟᱢ ᱟᱨ ᱞᱚᱴᱟ ᱫᱟᱜ ᱨᱮ ᱫᱚᱦᱚ ᱠᱟᱛᱮᱢ ᱛᱤᱨᱯᱤᱭᱟᱭ ᱠᱷᱟᱱ ᱜᱮᱢ ᱥᱩᱫᱽᱫᱷᱚ ᱨᱩᱣᱟᱹᱲᱚᱜᱼᱟ᱾ ᱡᱟᱦᱮᱨ ᱟᱭᱳᱣᱟᱜ ᱮᱢ ᱪᱟᱞ ᱡᱤᱱᱤᱥ ᱠᱟᱱᱟ᱾ ᱚᱱᱠᱟ ᱜᱮ ᱱᱚᱰᱮ ᱥᱟᱨᱡᱚᱢ ᱫᱟᱨᱮ ᱡᱟᱦᱟᱸ ᱢᱮᱱᱟᱜ ᱛᱟᱵᱚᱱᱟ, ᱱᱚᱣᱟ ᱥᱟᱨᱡᱚᱢ ᱫᱟᱨᱮ ᱦᱚᱸ ᱡᱟᱦᱟᱱᱟᱜ ᱜᱮ ᱵᱚᱸᱜᱟᱜ ᱨᱮ, ᱵᱩᱨᱩᱜ ᱨᱮ ᱥᱟᱨᱡᱚᱢ ᱥᱟᱠᱟᱢ ᱵᱮᱜᱚᱨ ᱵᱟᱝ ᱜᱟᱱᱚᱜ ᱛᱟᱵᱚᱱᱟ ᱟᱵᱚ ᱡᱟᱦᱮᱨ ᱵᱚᱸᱜᱟ ᱥᱟᱱᱛᱟᱲ ᱫᱚ᱾ ᱚᱱᱟ ᱠᱷᱟᱹᱛᱤᱨ ᱱᱚᱰᱮ ᱱᱚᱣᱟ ᱨᱚᱦᱚᱭ ᱟᱠᱟᱱᱟ᱾ ᱠᱟᱨᱚᱱ ᱱᱤᱛᱚᱜ ᱵᱤᱨ ᱵᱩᱨᱩ ᱠᱚᱨᱮᱱᱟᱜ ᱥᱟᱨᱡᱚᱢ ᱫᱟᱨᱮ ᱠᱚ ᱞᱚᱫᱷᱟ ᱠᱚ, ᱫᱤᱠᱩ ᱠᱚ, ᱠᱷᱩᱥᱤ ᱠᱚ, ᱤᱛᱭᱟᱫᱤ ᱦᱚᱲᱢᱚ ᱛᱮᱠᱚ ᱡᱚᱢ ᱫᱟᱲᱮᱭᱟᱜ ᱠᱟᱱᱟ, ᱚᱥᱩᱫᱽᱫᱷᱚᱭᱮᱫᱼᱟ ᱠᱚ᱾ ᱚᱱᱟ ᱠᱷᱟᱹᱛᱤᱨ ᱱᱚᱰᱮ ᱡᱩᱫᱤ ᱢᱤᱫᱴᱟᱝ ᱫᱟᱨᱮ ᱵᱚᱱ ᱨᱚᱦᱚᱭ ᱠᱟᱜᱼᱟ, ᱥᱚᱨ ᱥᱚᱸᱫᱷᱟᱲ ᱫᱷᱩᱲᱟᱹ ᱫᱷᱩᱯ ᱧᱟᱢᱟᱭ, ᱦᱮᱸ ᱥᱮ, ᱵᱚᱸᱜᱟ ᱵᱩᱨᱩ ᱛᱷᱩᱢ ᱟᱥᱤᱥ ᱠᱚ ᱮᱢᱟᱜᱼᱟ ᱵᱚᱸᱜᱟ ᱫᱤᱥᱚᱢ ᱠᱷᱚᱱᱟᱜ᱾ ᱟᱫᱚ ᱱᱚᱜᱼᱚ ᱱᱚᱣᱟ ᱥᱟᱠᱟᱢ ᱜᱮ ᱟᱵᱚ ᱡᱩᱫᱤ ᱵᱚᱱ ᱵᱚᱸᱜᱟ ᱵᱩᱨᱩᱭᱟ, ᱛᱚᱵᱮᱭᱮᱱᱟ ᱱᱚᱣᱟ ᱵᱚᱸᱜᱟ ᱵᱩᱨᱩ, ᱱᱚᱣᱟ ᱥᱟᱠᱟᱢ ᱨᱮᱜᱮ ᱡᱟᱦᱟᱸ ᱵᱚᱸᱜᱟ ᱥᱤᱸᱫᱩᱨ ᱦᱚᱸ ᱵᱮᱱᱟᱜᱼᱟ, ᱥᱮ ᱱᱚᱣᱟ ᱥᱟᱠᱟᱢ ᱨᱮ ᱡᱚᱠᱷᱚᱱ ᱵᱚᱱ ᱵᱚᱸᱜᱟ ᱵᱩᱨᱩᱭᱟ, ᱛᱚᱠᱷᱚᱱ ᱜᱮ ᱚᱲᱟᱜ ᱵᱚᱸᱜᱟ ᱵᱩᱨᱩ ᱥᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱛᱟᱝ ᱛᱟᱵᱚᱱᱟ ᱠᱚ, ᱩᱱᱠᱩ ᱠᱚ ᱡᱚᱢ ᱧᱩᱭᱟ ᱟᱨ ᱟᱵᱚ ᱱᱟᱯᱟᱭ ᱦᱚᱸᱠᱚ ᱫᱚᱦᱚ ᱵᱚᱱᱟ᱾ ᱛᱚᱵᱮ ᱪᱚᱞᱚ, ᱜᱷᱟᱨᱚᱸᱡᱽ ᱛᱷᱟᱱ ᱵᱚᱱ ᱵᱮᱱᱟᱣ ᱠᱮᱜᱼᱟ, ᱛᱚ ᱵᱚᱸᱜᱟ ᱵᱩᱨᱩ ᱠᱟᱹᱢᱤ ᱵᱚᱱ ᱮᱛᱚᱦᱚᱵᱟ᱾ ᱚᱠᱟ ᱞᱮᱠᱟ ᱫᱩᱲᱩᱵ ᱵᱤᱱ, ᱢᱟᱱᱮ ᱡᱷᱚᱛᱚ ᱜᱮ ᱧᱮᱞ ᱥᱮᱬᱟᱭ ᱯᱮ, ᱵᱟᱹᱵᱩ ᱠᱚ, ᱦᱮᱸ, ᱟᱭᱳ ᱦᱚᱲ ᱠᱚ, ᱵᱟᱵᱟ ᱦᱚᱲ ᱠᱚ, ᱜᱮᱡ ᱜᱩᱨᱤᱡᱚᱜ ᱠᱟᱱᱟ ᱚᱠᱟ ᱞᱮᱠᱟᱛᱮ᱾ ᱟᱵᱚ ᱫᱚ ᱢᱟᱱᱮ ᱪᱮᱫ ᱤᱧ ᱞᱟᱹᱭᱟ, ᱵᱤᱜᱽᱜᱟᱱ ᱠᱷᱚᱱᱟᱜ ᱦᱚᱸᱵᱚᱱ ᱢᱟᱨᱟᱝᱟ᱾ ᱟᱵᱚᱨᱮᱱ ᱦᱟᱯᱲᱟᱢ ᱵᱚᱸᱜᱟ ᱵᱩᱨᱩ ᱚᱱᱠᱟᱱ ᱡᱤᱱᱤᱥ ᱠᱚ ᱥᱮᱬᱟ ᱟᱠᱟᱫ ᱵᱚᱱᱟ᱾ ᱱᱚᱜᱼᱚᱭ ᱡᱮ ᱜᱮᱡ ᱜᱩᱨᱤᱡ, ᱱᱚᱣᱟ ᱡᱩᱫᱤ ᱵᱟᱯᱮ ᱴᱷᱤᱠᱟ, ᱟᱯᱮᱭᱟᱜ ᱜᱷᱟᱨᱚᱸᱡᱽ ᱥᱚᱝᱥᱟᱨ ᱛᱤᱥ ᱦᱚᱸ ᱵᱟᱝ ᱞᱟᱦᱟᱜᱼᱟ᱾ ᱟᱨ ᱪᱮᱫᱟᱜ ᱨᱮᱱᱟᱜ ᱠᱟᱨᱚᱱ ᱢᱮᱱᱟᱜᱼᱟ᱾ ᱦᱮᱸ, ᱪᱚᱞᱚ ᱚᱸᱰᱮ ᱫᱟᱜ ᱠᱟᱹᱡ ᱫᱚᱦᱚᱭ ᱵᱤᱱ᱾ ᱚᱱᱟ ᱪᱮᱛᱟᱱ ᱨᱮᱜᱮ? ᱪᱤᱠᱟᱹᱲ ᱥᱟᱺᱦᱤᱡ, ᱪᱤᱠᱟᱹᱲ ᱥᱟᱺᱦᱤᱡ᱾ ᱞᱮᱵᱮᱞ ᱛᱮ ᱮᱠᱫᱚᱢ᱾ ᱞᱮᱵᱮᱞᱚᱜᱼᱟ ᱥᱮ? ᱪᱤᱠᱟᱹᱲ ᱥᱟᱺᱦᱤᱡ᱾ ᱱᱚᱜᱼᱚᱭ ᱱᱚᱰᱮ ᱧᱮᱞ ᱯᱮ ᱚᱲᱟᱜ ᱦᱚᱲ ᱠᱚ, ᱦᱮᱸᱥᱮ, ᱢᱟᱹᱭ ᱠᱚ, ᱵᱟᱹᱵᱩ ᱠᱚ, ᱡᱟᱦᱟᱸᱭ ᱟᱹᱵᱤᱱ ᱦᱟᱱᱛᱮ ᱱᱟᱛᱮ ᱢᱤᱫ ᱫᱷᱟᱣ ᱠᱟᱛᱮ᱾ ᱴᱷᱤᱠ ᱜᱮᱭᱟ᱾ ᱱᱚᱜᱼᱚᱭ ᱱᱚᱰᱮ ᱜᱮᱡ ᱜᱩᱨᱤᱡ ᱮᱱᱟ, ᱜᱮᱡ ᱜᱩᱨᱤᱡ ᱥᱚᱢᱚᱭ ᱛᱤ ᱫᱚ ᱱᱚᱝᱠᱟ ᱛᱮᱜᱮ ᱟᱹᱪᱩᱨᱚᱜᱼᱟ, ᱜᱳᱞ ᱜᱳᱞ ᱛᱮ᱾ ᱛᱮᱦᱮᱧ ᱪᱮᱫᱟᱜ ᱵᱚᱱ ᱜᱮᱡ ᱜᱩᱨᱤᱡ ᱠᱮᱜᱼᱟ ᱱᱚᱰᱮ? ᱟᱵᱚ ᱢᱟᱹᱱᱢᱤ ᱫᱚ ᱦᱟᱸᱜ ᱱᱚᱜᱼᱚᱭ ᱫᱩᱲᱩᱵ ᱞᱟᱹᱜᱤᱫ ᱯᱟᱹᱴᱭᱟᱹ ᱠᱚ ᱮᱢ ᱠᱟᱜ ᱵᱚᱱᱟ, ᱢᱟᱹᱪᱤ ᱠᱚ ᱮᱢ ᱠᱟᱜ ᱵᱚᱱᱟ, ᱢᱮᱱᱠᱷᱟᱱ ᱵᱚᱸᱜᱟ ᱵᱩᱨᱩ ᱩᱱᱠᱩ ᱡᱩᱫᱤ ᱢᱟᱱᱮ ᱦᱚᱦᱚ ᱟᱠᱚᱣᱟ ᱵᱚᱱ, ᱩᱱᱠᱩ ᱟᱥᱚᱱ ᱴᱷᱟᱶ ᱚᱠᱟ ᱞᱮᱠᱟ ᱵᱚᱱ ᱮᱢᱟ ᱠᱚᱣᱟ? ᱱᱚᱜᱼᱚᱭ ᱡᱮ ᱜᱮᱡ ᱜᱩᱨᱤᱡ ᱠᱮᱜᱼᱟ ᱵᱚᱱ, ᱱᱚᱣᱟ ᱜᱮᱡ ᱜᱩᱨᱤᱡ ᱜᱮ ᱠᱟᱱᱟ ᱵᱚᱸᱜᱟ ᱟᱥᱚᱱ ᱴᱷᱟᱶ᱾ ᱵᱚᱸᱜᱟ ᱵᱩᱨᱩ ᱜᱮᱡ ᱜᱩᱨᱤᱡ ᱟᱥᱚᱱ ᱴᱷᱟᱶ ᱵᱚᱱ ᱮᱢᱟ ᱠᱚᱣᱟ, ᱦᱮᱸ ᱥᱮ? ᱜᱮᱡ ᱜᱩᱨᱤᱡ ᱟᱥᱚᱱ ᱴᱷᱟᱶ ᱵᱚᱱ ᱮᱢᱟ ᱠᱚᱣᱟ᱾ ᱜᱮᱡ ᱜᱩᱨᱤᱡ ᱥᱚᱢᱚᱭ ᱛᱤ ᱫᱚ ᱱᱚᱝᱠᱟ ᱛᱮᱜᱮ ᱟᱹᱪᱩᱨᱚᱜᱼᱟ, ᱡᱚᱡᱚᱢ ᱛᱮᱜᱮ, ᱱᱟᱝᱠᱟ ᱛᱮᱫᱚ ᱵᱟᱝᱟ᱾ ᱱᱚᱣᱟ ᱴᱷᱤᱠ ᱦᱩᱭᱩᱜ ᱛᱟᱯᱮᱭᱟ᱾ ᱛᱮᱦᱮᱧ ᱪᱮᱫᱟᱜ ᱱᱚᱝᱠᱟ ᱛᱮᱜᱮ? ᱠᱟᱨᱚᱱ ᱱᱚᱝᱠᱟ ᱛᱮᱜᱮ ᱫᱷᱟᱹᱨᱛᱤ ᱯᱩᱨᱤ ᱦᱚᱸ ᱟᱹᱪᱩᱨᱚᱜ ᱠᱟᱱᱟ᱾ ᱫᱷᱟᱹᱨᱛᱤ ᱯᱩᱨᱤ ᱡᱟᱦᱟᱸ ᱫᱷᱚᱨᱚᱢ ᱫᱟᱲᱮ, ᱵᱚᱸᱜᱟ ᱫᱟᱲᱮ ᱛᱮ ᱟᱹᱪᱩᱨᱚᱜ ᱠᱟᱱᱟ, ᱚᱱᱟ ᱦᱚᱸ ᱱᱚᱝᱠᱟ ᱛᱮᱜᱮ ᱟᱹᱪᱩᱨᱚᱜ ᱠᱟᱱᱟ᱾ ᱚᱱᱟ ᱨᱮᱱᱟᱜ ᱯᱨᱚᱢᱟᱱ ᱚᱠᱟᱨᱮ? ᱚᱱᱟ ᱨᱮᱱᱟᱜ ᱯᱨᱚᱢᱟᱱ ᱦᱚᱸᱧ ᱞᱟᱹᱭ ᱟᱯᱮ ᱠᱟᱱᱟ᱾ ᱱᱚᱜᱼᱚᱭ ᱞᱟᱠᱟᱡ ᱞᱩᱠᱩᱡ ᱫᱟᱨᱮ ᱱᱟᱹᱲᱤ, ᱞᱟᱠᱟᱡ ᱞᱩᱠᱩᱡ ᱫᱟᱨᱮ ᱱᱟᱹᱲᱤ, ᱡᱟᱦᱟᱸ ᱵᱷᱤᱛᱤᱨ ᱨᱮ ᱠᱟᱱᱰᱚ ᱵᱟᱝ ᱛᱟᱦᱮᱱᱟ, ᱠᱮᱴᱮᱡ ᱵᱟᱝ ᱛᱟᱦᱮᱱᱟ, ᱞᱟᱠᱟᱡ ᱞᱩᱠᱩᱡ ᱫᱟᱨᱮ ᱱᱟᱹᱲᱤ ᱦᱚᱸ ᱱᱚᱝᱠᱟ ᱛᱮᱜᱮ ᱵᱮᱲ ᱫᱷᱟᱣ ᱨᱟᱠᱟᱵᱼᱟ᱾ ᱚᱠᱟ ᱞᱮᱠᱟᱛᱮ ᱫᱟᱲᱮᱭ ᱧᱟᱢᱟ, ᱚᱱᱠᱟ ᱛᱮᱜᱮ ᱵᱮᱲ ᱫᱷᱟᱣ ᱨᱟᱠᱟᱵᱼᱟ᱾ ᱱᱚᱰᱮ ᱜᱮ ᱵᱟᱲᱟᱭᱚᱜ ᱠᱟᱱᱟ, ᱯᱨᱟᱠᱨᱤᱛᱤᱠ ᱨᱮᱜᱮ ᱵᱟᱲᱟᱭᱚᱜ ᱠᱟᱱᱟ, ᱱᱚᱣᱟ ᱜᱮ ᱥᱚᱴᱷᱤᱠᱟ᱾ ᱦᱮᱸᱥᱮ? ᱞᱟᱠᱟᱡ ᱞᱩᱠᱩᱡ ᱫᱟᱨᱮ ᱱᱟᱹᱲᱤ ᱡᱚᱠᱷᱚᱱ ᱫᱟᱲᱮ ᱧᱟᱢᱮᱜᱼᱟᱭ, ᱱᱚᱝᱠᱟᱛᱮ ᱛᱚᱠᱷᱚᱱ ᱵᱮᱲ ᱫᱷᱟᱣ ᱨᱟᱠᱟᱵ ᱠᱟᱱᱟ, ᱠᱟᱨᱚᱱ ᱫᱷᱟᱹᱨᱛᱤ ᱱᱚᱝᱠᱟᱛᱮ ᱟᱹᱪᱩᱨᱚᱜ ᱠᱟᱱᱟ᱾ ᱚᱱᱟ ᱠᱷᱟᱹᱛᱤᱨ ᱚᱱᱟ ᱫᱷᱚᱨᱚᱢ ᱫᱟᱲᱮ ᱥᱟᱶ ᱵᱚᱱ ᱛᱟᱞ ᱵᱚᱱ ᱢᱤᱞᱟᱹᱣᱮᱫᱼᱟ᱾ ᱛᱮᱦᱮᱧ ᱟᱯᱮᱭᱟᱜ ᱜᱷᱟᱨᱚᱸᱡᱽ ᱥᱚᱝᱥᱟᱨ ᱨᱮᱱᱟᱜ ᱜᱷᱟᱨᱚᱸᱡᱽ ᱜᱷᱟᱹᱨᱱᱤ ᱞᱟᱦᱟ ᱥᱮᱫ ᱪᱟᱞᱟᱜ ᱢᱟ, ᱱᱚᱜᱼᱚᱭ ᱡᱮ ᱜᱟᱹᱰᱤ ᱠᱚ, ᱢᱚᱴᱚᱨ ᱥᱟᱭᱠᱮᱞ ᱠᱚ, ᱚᱱᱟ ᱦᱚᱸᱵᱚᱱ ᱧᱮᱞᱟ, ᱚᱱᱟ ᱡᱚᱠᱷᱚᱱ ᱱᱚᱝᱠᱟ ᱛᱮᱜᱮ ᱟᱹᱪᱩᱨᱚᱜᱼᱟ, ᱛᱚᱠᱷᱚᱱ ᱜᱮ ᱞᱟᱦᱟ ᱥᱮᱫ ᱮ ᱫᱟᱹᱲᱟ᱾ ᱡᱩᱫᱤ ᱱᱟᱝᱠᱟ ᱛᱮ ᱟᱹᱪᱩᱨᱚᱜᱼᱟ, ᱛᱟᱭᱚᱢ ᱥᱮᱫ ᱮ ᱫᱟᱹᱲᱟ᱾ ᱚᱱᱮ ᱡᱮ ᱟᱯᱮᱭᱟᱜ ᱜᱷᱟᱨᱚᱸᱡᱽ ᱥᱚᱝᱥᱟᱨ ᱛᱮᱦᱮᱧ ᱵᱟᱝ ᱩᱱᱱᱚᱛᱤᱜ ᱠᱟᱱᱟ, ᱵᱟᱝ ᱞᱟᱦᱟᱜ ᱠᱟᱱᱟ, ᱪᱮᱫ ᱠᱷᱟᱹᱛᱤᱨ? ᱠᱟᱨᱚᱱ ᱟᱯᱮᱭᱟᱜ ᱜᱷᱟᱨᱚᱸᱡᱽ ᱜᱷᱟᱹᱨᱱᱤ ᱞᱟᱦᱟ ᱥᱮᱫ ᱵᱟᱝ ᱪᱟᱞᱟᱜ ᱠᱟᱱᱟ᱾ ᱟᱯᱮᱭᱟᱜ ᱜᱷᱟᱨᱚᱸᱡᱽ ᱜᱷᱟᱹᱨᱱᱤ ᱞᱟᱦᱟ ᱞᱟᱹᱜᱤᱫ ᱜᱮᱡ ᱜᱩᱨᱤᱡ ᱵᱚᱸᱜᱟ ᱵᱩᱨᱩ ᱟᱥᱚᱱ ᱱᱚᱝᱠᱟ ᱵᱚᱱ ᱮᱢᱟ, ᱦᱮᱸᱥᱮ? ᱪᱚᱞᱚ, ᱜᱩᱨᱤᱡ ᱥᱟᱵ ᱵᱤᱱ, ᱦᱚᱴᱟᱛ ᱥᱟᱵ ᱵᱤᱱ᱾ ᱱᱚᱣᱟ ᱡᱟᱦᱟᱸ ᱠᱟᱹᱢᱤᱜ ᱠᱟᱱᱟ, ᱱᱚᱣᱟ ᱫᱚ ᱡᱟᱦᱮᱨ ᱟᱭᱳᱣᱟᱜ ᱮᱢ ᱪᱟᱞ ᱠᱟᱹᱢᱤ ᱠᱟᱱᱟ᱾ ᱦᱮᱸ, ᱡᱟᱦᱮᱨ ᱟᱭᱳ ᱡᱟᱦᱟᱸ ᱜᱩᱨᱤᱡ ᱫᱟᱜ ᱤᱨᱪᱤ, ᱡᱚᱜ ᱨᱟᱪᱟ, ᱜᱮᱡ ᱜᱩᱨᱤᱡ, ᱱᱚᱣᱟ ᱫᱚ ᱡᱟᱦᱮᱨ ᱟᱭᱳᱣᱟᱜ ᱮᱢ ᱪᱟᱞ ᱠᱟᱹᱢᱤ ᱠᱟᱱᱟ, ᱡᱟᱦᱮᱨ ᱟᱭᱳ ᱟᱨ ᱢᱟᱨᱟᱝ ᱵᱩᱨᱩᱣᱟᱜ ᱠᱟᱹᱢᱤ᱾ ᱚᱱᱟ ᱠᱷᱟᱹᱛᱤᱨ ᱢᱟᱨᱟᱝ ᱵᱩᱨᱩ ᱜᱚᱸᱥᱟᱭ ᱦᱚᱸ ᱥᱮᱫᱟᱭ ᱠᱚᱲᱟ ᱦᱚᱯᱚᱱ ᱜᱮ ᱱᱟᱭᱠᱮ ᱫᱚᱠᱚ ᱥᱟᱵ ᱞᱮᱫ ᱠᱚᱣᱟ᱾ ᱛᱮᱦᱮᱧ ᱱᱚᱣᱟ ᱫᱩᱣᱟᱹᱨ ᱪᱮᱫᱟᱜ ᱜᱮᱡ ᱜᱩᱨᱤᱡ ᱦᱩᱭᱱᱟ? ᱛᱮᱦᱮᱧ ᱱᱚᱣᱟ ᱪᱷᱟᱴᱠᱟ ᱵᱟᱹᱱᱩᱜ ᱛᱟᱯᱮᱭᱟ, ᱦᱮᱸᱥᱮ? ᱵᱤᱨ ᱵᱩᱨᱩ ᱡᱚᱠᱷᱚᱱ ᱥᱮᱫᱟᱭ ᱛᱟᱦᱮᱸ ᱠᱟᱱᱟ, ᱩᱱᱠᱩ ᱰᱷᱤᱝᱠᱤ ᱞᱮᱠᱟᱱ ᱵᱤᱧ ᱠᱤᱫᱤᱧ ᱠᱩᱞ ᱛᱟᱹᱨᱩᱵ ᱦᱟᱹᱛᱤ ᱵᱟᱱᱟ ᱵᱚᱞᱚ ᱠᱚᱜᱼᱟ ᱠᱚ᱾ ᱟᱫᱚ ᱩᱱ ᱥᱚᱢᱚᱭ ᱵᱚᱸᱜᱟ ᱵᱩᱨᱩ ᱠᱚ ᱞᱟᱹᱭᱟᱫ ᱠᱚ ᱛᱟᱦᱮᱸᱫ, ᱩᱱᱠᱩ ᱰᱷᱤᱝᱠᱤ ᱞᱮᱠᱟᱱ ᱵᱤᱧ ᱠᱤᱫᱤᱧ ᱠᱩᱞ ᱛᱟᱹᱨᱩᱵ ᱦᱟᱹᱛᱤ ᱵᱟᱱᱟ ᱟᱞᱚ ᱠᱚ ᱵᱚᱞᱚ ᱫᱟᱲᱮᱭᱟᱜ ᱢᱟ᱾ ᱚᱱᱟ ᱠᱷᱟᱹᱛᱤᱨ ᱡᱟᱦᱟᱸ ᱜᱩᱨᱤᱡ ᱫᱟᱜ ᱯᱮ ᱤᱨᱪᱤᱭᱟ, ᱡᱚᱜ ᱨᱟᱪᱟᱭᱟ ᱯᱮ, ᱩᱱ ᱥᱚᱢᱚᱭ ᱜᱮ ᱪᱷᱟᱴᱠᱟ ᱨᱮᱵᱚᱱ ᱜᱩᱨᱤᱡ ᱦᱚᱪᱚ ᱠᱟᱜᱼᱟ᱾ ᱱᱮᱛᱟᱨ ᱦᱚᱸ ᱟᱭᱳ ᱦᱚᱲ ᱠᱚ ᱜᱮᱡ ᱜᱩᱨᱤᱡ ᱜᱮᱭᱟ ᱠᱚ, ᱡᱟᱦᱟᱸ ᱪᱷᱟᱴᱠᱟ ᱨᱮᱠᱚ ᱜᱮᱡ ᱜᱩᱨᱤᱡᱟ᱾ ᱡᱚᱠᱷᱚᱱ ᱪᱷᱟᱴᱠᱟ ᱵᱟᱝ ᱛᱟᱦᱮᱱᱟ, ᱚᱱᱮ ᱡᱮ ᱵᱟᱹᱲᱤᱡ ᱵᱚᱸᱜᱟ ᱵᱩᱨᱩ, ᱵᱟᱹᱲᱤᱡ ᱦᱚᱭ ᱦᱤᱸᱥᱤᱫ ᱚᱲᱟᱜ ᱛᱮ ᱟᱞᱚ ᱵᱚᱞᱚᱱ ᱢᱟ, ᱚᱱᱟ ᱠᱷᱟᱹᱛᱤᱨ ᱜᱮ ᱵᱚᱞᱚ ᱜᱚᱫᱚᱜ ᱡᱚᱡᱚᱢ ᱫᱷᱟᱨᱮ ᱨᱮ ᱚᱱᱟ ᱜᱮᱡ ᱜᱩᱨᱤᱡ, ᱚᱱᱟ ᱵᱚᱸᱜᱟ ᱵᱩᱨᱩ ᱟᱥᱚᱱ ᱴᱷᱟᱶ ᱵᱚᱱ ᱮᱢᱟ ᱠᱚ ᱠᱟᱱᱟ᱾ ᱧᱩᱛ ᱨᱮ, ᱧᱤᱫᱟᱹ ᱨᱮ, ᱡᱟᱹᱯᱤᱫ ᱨᱮ, ᱡᱟᱛᱮ ᱩᱱᱠᱩ ᱵᱟᱹᱲᱤᱡ ᱟᱛᱢᱟ ᱠᱚ, ᱵᱟᱹᱲᱤᱡ ᱵᱚᱸᱜᱟ ᱵᱩᱨᱩ ᱠᱚ ᱥᱮ ᱱᱮᱜᱮᱴᱤᱵᱷ ᱡᱟᱦᱟᱸ ᱮᱱᱟᱨᱡᱤ ᱠᱟᱱᱟ, ᱚᱲᱟᱜ ᱛᱮ ᱟᱞᱚ ᱠᱚ ᱵᱚᱞᱚ ᱫᱟᱲᱮᱭᱟᱜ ᱢᱟ, ᱚᱱᱟ ᱠᱷᱟᱹᱛᱤᱨ ᱜᱮ ᱫᱩᱣᱟᱹᱨ ᱫᱚ ᱜᱮᱡ ᱜᱩᱨᱤᱡ ᱦᱩᱭᱩᱜ ᱠᱟᱱᱟ᱾ ᱡᱩᱫᱤ ᱪᱷᱟᱴᱠᱟ ᱛᱟᱦᱮᱸ ᱠᱚᱜᱼᱟ, ᱛᱟᱦᱚᱞᱮ ᱫᱩᱣᱟᱹᱨ ᱨᱮ ᱵᱟᱝ ᱜᱮᱡ ᱦᱩᱭ ᱠᱚᱜᱼᱟ, ᱪᱷᱟᱴᱠᱟ ᱨᱮ ᱜᱮᱡ ᱜᱩᱨᱤᱡ ᱠᱮᱭᱟ, ᱦᱮᱸᱥᱮ? ᱡᱟᱛᱮ ᱵᱟᱹᱲᱤᱡ ᱵᱚᱸᱜᱟ ᱵᱟᱹᱭᱨᱤ ᱵᱟᱹᱫᱤ ᱠᱚ ᱥᱮ ᱵᱟᱹᱲᱤᱡ ᱦᱚᱭ ᱦᱤᱸᱥᱤᱫ ᱠᱚ ᱵᱟᱥᱛᱩ ᱛᱮ ᱟᱞᱚ ᱵᱚᱞᱚᱱ ᱢᱟ᱾ ᱢᱟᱹᱱᱢᱤ ᱠᱚ ᱯᱮᱲᱟ ᱯᱟᱹᱲᱦᱟᱹ ᱠᱚ ᱦᱮᱡ ᱞᱮᱱᱠᱷᱟᱱ ᱟᱜᱮ ᱟᱥᱚᱱ ᱴᱷᱟᱶ ᱵᱚᱱ ᱮᱢᱟ ᱠᱚᱣᱟ, ᱛᱟᱨᱯᱚᱨᱮ ᱞᱚᱴᱟ ᱫᱟᱜ ᱮᱢ ᱠᱟᱛᱮ ᱵᱚᱱ ᱜᱚᱰ ᱡᱚᱦᱟᱨ ᱟᱠᱚᱣᱟ᱾ ᱦᱮᱸ, ᱱᱚᱣᱟ ᱦᱚᱸ ᱠᱤᱱᱛᱩ ᱵᱚᱸᱜᱟ ᱵᱩᱨᱩ ᱠᱚ ᱥᱮᱬᱟ ᱟᱠᱟᱫ ᱵᱚᱱᱟ᱾ ᱚᱱᱠᱟᱜᱮ ᱛᱮᱦᱮᱧ ᱵᱚᱸᱜᱟ ᱵᱩᱨᱩ ᱦᱚᱸ ᱡᱚᱠᱷᱚᱱ ᱜᱮᱡ ᱜᱩᱨᱤᱡ ᱟᱥᱚᱱ ᱴᱷᱟᱶ ᱵᱚᱱ ᱮᱢᱟ ᱠᱚᱣᱟ, ᱜᱮᱡ ᱜᱩᱨᱤᱡ ᱟᱥᱚᱱ ᱴᱷᱟᱶ ᱵᱚᱱ ᱮᱢᱟ ᱠᱚᱣᱟ, ᱱᱚᱰᱮ ᱫᱩᱣᱟᱹᱨ ᱨᱮ, ᱵᱷᱤᱛᱤᱨ ᱚᱲᱟᱜ ᱨᱮ, ᱦᱟᱱᱟ ᱫᱩᱣᱟᱹᱨ ᱨᱮ ᱜᱮᱡ ᱜᱩᱨᱤᱡ ᱟᱥᱚᱱ ᱴᱷᱟᱶ ᱮᱢ ᱠᱟᱛᱮ ᱢᱟᱹᱱᱢᱤ ᱚᱠᱟ ᱞᱮᱠᱟ ᱞᱚᱴᱟ ᱫᱟᱜ ᱠᱟᱛᱮ ᱵᱚᱱ ᱜᱚᱰ ᱡᱚᱦᱟᱨ ᱟᱠᱚᱣᱟ, ᱱᱤᱛᱚᱜ ᱚᱱᱠᱟ ᱜᱮ ᱟᱵᱚ ᱢᱟᱹᱱᱢᱤ ᱫᱷᱟᱹᱨᱛᱤ ᱯᱩᱨᱤ ᱨᱮ ᱢᱮᱱᱟᱜ ᱵᱚᱱᱟ ᱟᱨ ᱵᱚᱸᱜᱟ ᱵᱩᱨᱩ ᱢᱮᱱᱟᱜ ᱠᱚᱣᱟ ᱵᱚᱸᱜᱟ ᱫᱤᱥᱚᱢ ᱥᱚᱨᱚᱜᱽ ᱯᱩᱨᱤ ᱨᱮ᱾ ᱛᱚ ᱞᱚᱴᱟ ᱫᱟᱜ ᱮᱢ ᱠᱟᱛᱮ ᱫᱚ ᱩᱱᱠᱩ ᱵᱚᱱ ᱜᱚᱰ ᱡᱚᱦᱟᱨ ᱟᱠᱚᱣᱟ ᱥᱮ ᱵᱚᱸᱜᱟ ᱫᱟᱲᱮ ᱵᱚᱱ ᱠᱷᱚᱡᱚᱜᱼᱟ, ᱡᱟᱛᱮ ᱜᱷᱟᱨᱚᱸᱡᱽ ᱥᱚᱝᱥᱟᱨ ᱨᱮ ᱱᱟᱭ ᱵᱟᱲᱮ ᱱᱟᱯᱟᱭ ᱥᱩᱠ ᱟᱨ ᱥᱟᱱᱛᱤ ᱨᱮᱵᱚ ᱛᱟᱦᱮᱱ ᱢᱟ᱾ ᱵᱟᱨ ᱫᱷᱟᱣ, ᱯᱮ ᱫᱷᱟᱣ᱾ ᱜᱚᱰ ᱵᱤᱱ᱾ ᱡᱚᱦᱟᱨ ᱡᱚᱦᱟᱨ ᱥᱤᱨᱡᱚᱱᱤᱭᱟᱹ᱾ ᱟᱨ ᱟᱹᱪᱩᱨ ᱵᱤᱱ᱾ ᱵᱟᱨ ᱫᱷᱟᱣ, ᱯᱮ ᱫᱷᱟᱣ᱾ ᱜᱚᱰ ᱵᱤᱱ᱾ ᱡᱚᱦᱟᱨ ᱡᱚᱦᱟᱨ ᱵᱤᱫᱩ ᱵᱟᱵᱟ ᱪᱟᱸᱫᱟᱱ ᱟᱭᱳ᱾ ᱡᱚᱦᱟᱨ ᱡᱚᱦᱟᱨ ᱢᱟᱨᱟᱝ ᱵᱩᱨᱩ ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱜᱚᱰ ᱵᱤᱱ, ᱜᱚᱰ ᱵᱤᱱ, ᱤᱱᱟᱹᱜᱮ᱾ ᱡᱚᱦᱟᱨ ᱡᱚᱦᱟᱨ ᱥᱤᱨᱡᱚᱱᱤᱭᱟᱹ᱾ ᱡᱚᱦᱟᱨ ᱡᱚᱦᱟᱨ ᱵᱤᱫᱩ ᱵᱟᱵᱟ ᱪᱟᱸᱫᱟᱱ ᱟᱭᱳ᱾ ᱡᱚᱦᱟᱨ ᱡᱚᱦᱟᱨ ᱢᱟᱨᱟᱝ ᱵᱩᱨᱩ ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱜᱚᱰ ᱵᱤᱱ᱾ ᱱᱚᱝᱠᱟ ᱵᱤᱱ ᱫᱚᱦᱚᱭ ᱯᱮ᱾ ᱛᱤ ᱵᱚᱸᱜᱟ ᱱᱚᱝᱠᱟ᱾ ᱡᱚᱦᱟᱨ ᱡᱚᱦᱟᱨ ᱥᱤᱨᱡᱚᱱᱤᱭᱟᱹ, ᱡᱚᱦᱟᱨ ᱡᱚᱦᱟᱨ ᱵᱤᱫᱩ ᱵᱟᱵᱟ ᱪᱟᱸᱫᱟᱱ ᱟᱭᱳ, ᱡᱚᱦᱟᱨ ᱡᱚᱦᱟᱨ ᱢᱟᱨᱟᱝ ᱵᱩᱨᱩ ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱢᱟ ᱟᱯᱮ ᱥᱟᱱᱟᱢ ᱠᱚᱴᱷᱮᱱ ᱞᱮ ᱜᱚᱰ ᱡᱚᱦᱟᱨᱚᱜ ᱠᱟᱱᱟ᱾ ᱡᱚᱦᱟᱨ ᱱᱮᱦᱚᱨ ᱟᱛᱟᱝ ᱟᱸᱡᱚᱢ ᱯᱮ᱾ ᱛᱷᱩᱢ ᱟᱥᱤᱥ ᱮᱢᱟ ᱞᱮ ᱯᱮ᱾ ᱜᱷᱟᱨᱚᱸᱡᱽ ᱨᱮ ᱱᱟᱯᱟᱭ ᱨᱮᱞᱮ ᱛᱟᱦᱮᱸ ᱠᱚᱜ ᱢᱟ᱾ ᱵᱟᱹᱲᱤᱡ ᱵᱚᱸᱜᱟ ᱵᱟᱹᱭᱨᱤ ᱠᱚ ᱟᱯᱮ ᱜᱮ ᱴᱮᱠᱟᱣ ᱫᱟᱨᱟᱢ ᱠᱟᱠᱚ ᱯᱮ᱾ ᱨᱩᱣᱟᱹ ᱦᱟᱹᱥᱩ ᱫᱩᱠ ᱦᱟᱨᱠᱮᱛ ᱥᱟᱱᱟᱢᱟᱜ ᱪᱟᱵᱟ ᱠᱚᱜ ᱛᱟᱞᱮ ᱢᱟ᱾ ᱦᱳᱲᱳ ᱪᱟᱣᱞᱮ ᱴᱟᱠᱟ ᱯᱩᱭᱥᱟᱹ ᱥᱩᱠ ᱥᱟᱱᱛᱤ ᱥᱟᱦᱟᱨ ᱠᱚᱜ ᱢᱟ᱾ ᱜᱷᱟᱨᱚᱸᱡᱽ ᱨᱮᱱ ᱥᱟᱱᱟᱢ ᱦᱚᱲ ᱜᱮ ᱫᱷᱤᱨᱤ ᱢᱮᱲᱦᱮᱫ, ᱦᱚᱲᱢᱚ ᱛᱤ ᱡᱟᱸᱜᱟ᱾ ᱟᱛᱳ ᱠᱚᱨᱮᱱ ᱡᱟᱦᱟᱸᱭ ᱯᱮ ᱧᱮᱞ ᱠᱷᱟᱡ ᱦᱤᱡᱩᱜ ᱯᱮ ᱚᱲᱟᱜ ᱥᱮᱫ᱾ ᱡᱚᱛᱚ ᱜᱮ ᱧᱮᱞ ᱥᱟᱸᱜᱮ ᱯᱮ, ᱦᱮᱸ? ᱜᱚᱴ ᱠᱟᱛᱮ ᱱᱩᱭ ᱥᱟᱨ ᱦᱚᱸ ᱱᱚᱣᱟ ᱯᱟᱱᱛᱮ ᱱᱚᱰᱮ ᱤᱫᱤ ᱠᱚᱣᱟᱭ᱾ ᱦᱮᱸ? ᱜᱚᱴᱟ ᱠᱤᱱ ᱱᱚᱝᱠᱟ ᱛᱮᱜᱮ ᱤᱫᱤ ᱠᱚᱣᱟᱭ, ᱦᱮᱸ ᱥᱮ? ᱥᱟᱵᱤ, ᱥᱟᱵᱤ, ᱥᱟᱵᱤ᱾ ᱱᱚᱝᱠᱟ ᱛᱮᱜᱮ᱾ ᱫᱚ ᱜᱚᱴ ᱠᱟᱛᱮ ᱱᱚᱣᱟ ᱫᱷᱟᱨᱮ ᱜᱮᱵᱚᱱ ᱟᱹᱪᱩᱨᱟ, ᱱᱚᱣᱟ ᱫᱷᱟᱨᱮ ᱨᱮᱜᱮ, ᱦᱮᱸ ᱥᱮ? ᱟᱞᱚᱢ ᱵᱟᱡᱟᱣ ᱦᱚᱪᱚᱭᱟ ᱚᱸᱰᱮ, ᱚᱛ ᱨᱮ᱾ ᱦᱮᱸ, ᱵᱟᱠᱷᱟᱱ ᱯᱮ ᱪᱷᱩᱴᱤ ᱱᱚᱝᱠᱟ ᱫᱚᱦᱚᱭ ᱯᱮ᱾ ᱜᱚᱴ ᱠᱟᱛᱮ ᱟᱹᱪᱩᱨ ᱪᱚᱞᱚ᱾ ᱱᱚᱝᱠᱟ ᱨᱮ ᱨᱟᱠᱟᱵ ᱛᱟᱵᱮᱱ ᱪᱮᱫ? ᱵᱟᱨ ᱫᱷᱟᱣ, ᱯᱮ ᱫᱷᱟᱣ᱾ ᱜᱚᱴ ᱵᱤᱱ᱾ ᱡᱚᱦᱟᱨ ᱡᱚᱦᱟᱨ ᱥᱤᱨᱡᱚᱱᱤᱭᱟᱹ᱾ ᱡᱚᱦᱟᱨ ᱡᱚᱦᱟᱨ ᱥᱤᱨᱡᱚᱱᱤᱭᱟᱹ᱾ ᱵᱟᱨ ᱟᱹᱪᱩᱨ ᱵᱤᱱ᱾ ᱢᱤᱫ ᱫᱷᱟᱣ, ᱯᱮ ᱫᱷᱟᱣ᱾ ᱜᱚᱴ ᱵᱤᱱ᱾ ᱡᱚᱦᱟᱨ ᱡᱚᱦᱟᱨ ᱵᱤᱫᱩ ᱵᱟᱵᱟ ᱪᱟᱸᱫᱟᱱ ᱟᱭᱳ᱾ ᱡᱚᱦᱟᱨ ᱡᱚᱦᱟᱨ ᱵᱤᱫᱩ ᱵᱟᱵᱟ ᱪᱟᱸᱫᱟᱱ ᱟᱭᱳ᱾ ᱟᱨ ᱟᱹᱪᱩᱨ ᱵᱤᱱ ᱪᱚᱞᱚ᱾ ᱢᱤᱫ ᱫᱷᱟᱣ, ᱵᱟᱨ ᱫᱷᱟᱣ, ᱯᱮ ᱫᱷᱟᱣ᱾ ᱜᱚᱴ ᱵᱤᱱ᱾ ᱡᱚᱦᱟᱨ ᱡᱚᱦᱟᱨ ᱢᱟᱨᱟᱝ ᱵᱩᱨᱩ ᱡᱟᱦᱮᱨ ᱟᱭᱳ᱾ ᱡᱚᱦᱟᱨ ᱡᱚᱦᱟᱨ ᱢᱟᱨᱟᱝ ᱵᱩᱨᱩ ᱡᱟᱦᱮᱨ ᱟᱭᱳ᱾ ᱢᱚᱬᱮ ᱠᱚ ᱛᱩᱨᱩᱭ ᱠᱚ᱾ ᱢᱚᱬᱮ ᱠᱚ ᱛᱩᱨᱩᱭ ᱠᱚ᱾ ᱥᱟᱶᱛᱮ ᱵᱚᱸᱜᱟ ᱛᱟᱞᱟ ᱟᱠᱟᱱ ᱦᱟᱯᱲᱟᱢ ᱠᱚ᱾ ᱥᱟᱶᱛᱮ ᱵᱚᱸᱜᱟ ᱛᱟᱞᱟ ᱟᱠᱟᱱ ᱦᱟᱯᱲᱟᱢ ᱠᱚ᱾ ᱜᱚᱴ ᱵᱤᱱ᱾ ᱟᱥᱟᱭ ᱨᱮ ᱯᱟᱱᱛᱮ᱾ ᱡᱚᱦᱟᱨ ᱡᱚᱦᱟᱨ ᱥᱤᱨᱡᱚᱱᱤᱭᱟᱹ᱾ ᱡᱚᱦᱟᱨ ᱡᱚᱦᱟᱨ ᱥᱤᱨᱡᱚᱱᱤᱭᱟᱹ᱾ ᱡᱚᱦᱟᱨ ᱡᱚᱦᱟᱨ ᱵᱤᱫᱩ ᱵᱟᱵᱟ ᱪᱟᱸᱫᱟᱱ ᱟᱭᱳ᱾ ᱡᱚᱦᱟᱨ ᱡᱚᱦᱟᱨ ᱵᱤᱫᱩ ᱵᱟᱵᱟ ᱪᱟᱸᱫᱟᱱ ᱟᱭᱳ᱾ ᱡᱚᱦᱟᱨ ᱡᱚᱦᱟᱨ ᱢᱟᱨᱟᱝ ᱵᱩᱨᱩ ᱡᱟᱦᱮᱨ ᱟᱭᱳ᱾ ᱡᱚᱦᱟᱨ ᱡᱚᱦᱟᱨ ᱢᱟᱨᱟᱝ ᱵᱩᱨᱩ ᱡᱟᱦᱮᱨ ᱟᱭᱳ᱾ ᱢᱚᱬᱮ ᱠᱚ ᱛᱩᱨᱩᱭ ᱠᱚ᱾ ᱢᱚᱬᱮ ᱠᱚ ᱛᱩᱨᱩᱭ ᱠᱚ᱾ ᱥᱟᱶᱛᱮ ᱵᱚᱸᱜᱟ ᱛᱟᱞᱟ ᱟᱠᱟᱱ ᱦᱟᱯᱲᱟᱢ ᱠᱚ᱾ ᱥᱟᱶᱛᱮ ᱵᱚᱸᱜᱟ ᱛᱟᱞᱟ ᱟᱠᱟᱱ ᱦᱟᱯᱲᱟᱢ ᱠᱚ᱾ ᱡᱚᱦᱟᱨ ᱡᱚᱦᱟᱨ ᱥᱤᱨᱡᱚᱱᱤᱭᱟᱹ᱾ ᱡᱚᱦᱟᱨ ᱡᱚᱦᱟᱨ ᱵᱤᱫᱩ ᱵᱟᱵᱟ ᱪᱟᱸᱫᱟᱱ ᱟᱭᱳ᱾ ᱡᱚᱦᱟᱨ ᱡᱚᱦᱟᱨ ᱢᱟᱨᱟᱝ ᱵᱩᱨᱩ ᱡᱟᱦᱮᱨ ᱟᱭᱳ᱾ ᱢᱚᱬᱮ ᱠᱚ ᱛᱩᱨᱩᱭ ᱠᱚ᱾ ᱥᱟᱶᱛᱮ ᱵᱚᱸᱜᱟ ᱛᱟᱞᱟ ᱟᱠᱟᱱ ᱦᱟᱯᱲᱟᱢ ᱠᱚ᱾ ᱥᱟᱶᱛᱮ ᱵᱚᱸᱜᱟ ᱛᱟᱞᱟ ᱟᱠᱟᱱ ᱦᱟᱯᱲᱟᱢ ᱠᱚ᱾ ᱢᱟ ᱟᱯᱮ ᱥᱟᱱᱟᱢ ᱠᱚ ᱴᱷᱮᱱ ᱞᱮ ᱜᱚᱰ ᱡᱚᱦᱟᱨᱚᱜ ᱠᱟᱱᱟ᱾ ᱡᱚᱦᱟᱨ ᱱᱮᱦᱚᱨ ᱟᱛᱟᱝ ᱟᱸᱡᱚᱢ ᱯᱮ᱾ ᱛᱷᱩᱢ ᱟᱥᱤᱥ ᱮᱢᱟ ᱞᱮᱯᱮ᱾ ᱜᱷᱟᱨᱚᱸᱡᱽ ᱨᱮ ᱱᱟᱯᱟᱭ ᱨᱮᱞᱮ ᱛᱟᱦᱮᱸ ᱠᱚᱜ ᱢᱟ᱾ ᱵᱟᱹᱲᱤᱡ ᱵᱚᱸᱜᱟ ᱵᱟᱹᱭᱨᱤ ᱠᱚ ᱟᱯᱮ ᱜᱮ ᱴᱮᱠᱟᱣ ᱫᱟᱨᱟᱢ ᱠᱟᱠᱚ ᱯᱮ᱾ ᱨᱩᱣᱟᱹ ᱦᱟᱹᱥᱩ ᱫᱩᱠ ᱦᱟᱨᱠᱮᱛ ᱥᱟᱱᱟᱢᱟᱜ ᱪᱟᱵᱟ ᱠᱚᱜ ᱛᱟᱞᱮ ᱢᱟ᱾ ᱦᱳᱲᱳ ᱪᱟᱣᱞᱮ ᱴᱟᱠᱟ ᱯᱩᱭᱥᱟᱹ ᱥᱩᱠ ᱥᱟᱱᱛᱤ ᱥᱟᱦᱟᱨ ᱠᱚᱜ ᱢᱟ᱾ ᱜᱷᱟᱨᱚᱸᱡᱽ ᱨᱮ ᱥᱟᱱᱟᱢ ᱦᱚᱲ ᱜᱮ ᱫᱷᱤᱨᱤ ᱢᱮᱲᱦᱮᱫ ᱦᱚᱲᱢᱚ ᱛᱤ ᱡᱟᱸᱜᱟ ᱠᱟᱛᱮ ᱛᱮᱞᱮ ᱛᱟᱦᱮᱸ ᱠᱚᱜ ᱢᱟ᱾ ᱞᱟᱥᱟᱲᱦᱮᱫ ᱜᱮ ᱜᱚᱰ ᱡᱚᱦᱟᱨ᱾ ᱜᱚᱰ ᱜᱮ᱾ ᱡᱚᱠᱷᱚᱱ ᱜᱮ ᱟᱵᱚ ᱡᱟᱦᱮᱨ ᱵᱚᱸᱜᱟ ᱥᱟᱱᱛᱟᱲ ᱠᱚᱣᱟᱜ ᱡᱟᱦᱟᱸ ᱜᱮ ᱵᱟᱦᱟ, ᱥᱚᱨᱦᱟᱭ, ᱥᱟᱠᱨᱟᱛ ᱯᱚᱨᱚᱵᱽ ᱢᱮᱱᱟᱜ ᱛᱟᱵᱚᱱᱟ ᱥᱮ, ᱱᱚᱜᱼᱚ ᱱᱚᱰᱮ ᱜᱮ ᱚᱱᱟ ᱫᱚ ᱵᱚᱸᱜᱟᱜᱼᱟ᱾ ᱯᱤᱴᱷᱟᱹ ᱠᱚ, ᱞᱮᱴᱚ ᱠᱚ, ᱡᱟᱦᱟᱸ ᱜᱮᱵᱚᱱ ᱤᱥᱤᱱ ᱵᱟᱥᱟᱝᱟ, ᱟᱜᱮ ᱵᱚᱱ ᱵᱚᱸᱜᱟᱭᱟ, ᱛᱟᱨᱯᱚᱨᱮ ᱵᱚᱱ ᱡᱚᱢ ᱧᱩᱭᱟ᱾ ᱛᱮᱦᱮᱧ ᱫᱚ ᱪᱮᱫ ᱯᱚᱨᱚᱵᱽ ᱯᱩᱱᱟᱹᱭ ᱦᱚᱸ ᱵᱟᱝ ᱠᱟᱱᱟ, ᱚᱱᱟ ᱠᱷᱟᱹᱛᱤᱨ ᱱᱚᱣᱟ ᱡᱚ ᱵᱤᱞᱤ ᱵᱚᱸᱜᱟ ᱫᱚ ᱫᱮᱠᱷᱟᱣ ᱦᱚᱴᱚ ᱦᱩᱭᱩᱜ ᱠᱟᱱᱟ᱾ ᱦᱮᱸ ᱥᱮ? ᱡᱚ ᱵᱤᱞᱤ ᱦᱚᱸ ᱵᱷᱟᱜᱤᱭᱟᱜ ᱠᱟᱱᱟ, ᱱᱚᱣᱟ ᱫᱚ ᱮᱸᱜᱟ ᱦᱚᱯᱚᱱ ᱢᱤᱫ ᱴᱷᱮᱱ ᱫᱩᱲᱩᱵ ᱠᱟᱛᱮ ᱵᱚᱱ ᱡᱚᱢ ᱧᱩ ᱫᱟᱲᱮᱭᱟᱜᱼᱟ, ᱱᱚᱣᱟ ᱦᱚᱸ ᱫᱷᱚᱨᱚᱢ ᱨᱮᱭᱟᱜ ᱠᱟᱱ ᱜᱮᱭᱟ᱾ ᱦᱮᱸ, ᱡᱟᱦᱟᱸ ᱡᱚᱢ ᱧᱩ ᱮᱸᱜᱟ ᱦᱚᱯᱚᱱ ᱢᱤᱫ ᱴᱷᱮᱱ ᱫᱩᱲᱩᱵ ᱠᱟᱛᱮ ᱵᱚᱱ ᱡᱚᱢ ᱫᱟᱲᱮᱭᱟᱜᱼᱟ, ᱚᱱᱟ ᱜᱮ ᱫᱷᱚᱨᱚᱢ ᱨᱮᱭᱟᱜ ᱡᱚᱢ ᱧᱩ ᱠᱟᱱᱟ᱾ ᱦᱮᱸ, ᱡᱟᱦᱟᱸ ᱡᱚᱢ ᱧᱩ ᱮᱸᱜᱟ ᱦᱚᱯᱚᱱ ᱢᱤᱫ ᱴᱷᱮᱱ ᱫᱩᱲᱩᱵ ᱠᱟᱛᱮ ᱵᱟᱵᱚᱱ ᱡᱚᱢ ᱫᱟᱲᱮᱭᱟᱜᱼᱟ, ᱚᱱᱟ ᱫᱚ ᱵᱮᱫᱷᱚᱨᱚᱢ ᱡᱤᱱᱤᱥ ᱠᱟᱱᱟ, ᱡᱮᱢᱚᱱ ᱯᱟᱹᱣᱨᱟᱹ, ᱟᱹᱛᱷᱟᱹᱲᱤ, ᱦᱮᱸ ᱥᱮ, ᱯᱟᱱ ᱛᱩᱸᱜᱤ, ᱦᱮᱸ, ᱮᱸᱜᱟ ᱦᱚᱯᱚᱱ ᱦᱟᱹᱴᱤᱧ ᱠᱟᱛᱮ ᱵᱟᱢ ᱡᱚᱢ ᱫᱟᱲᱮᱭᱟᱜᱼᱟ ᱚᱱᱟ ᱠᱚᱫᱚ᱾ ᱦᱮᱸ, ᱴᱷᱤᱠ ᱜᱮ, ᱪᱚᱞᱚ ᱢᱤᱫᱴᱟᱝ ᱢᱤᱫᱴᱟᱝ ᱱᱚᱰᱮ ᱧᱮᱞ ᱥᱮᱬᱟᱭ ᱦᱩᱭᱩᱜᱼᱟ᱾ ᱦᱮᱸ, ᱜᱚᱰ ᱵᱤᱱ, ᱥᱟᱠᱟᱢ ᱦᱚᱸ ᱫᱚᱦᱚᱭ ᱵᱤᱱ᱾ ᱱᱚᱣᱟ ᱵᱚᱦᱚᱜ ᱦᱟᱱᱛᱮ, ᱚᱱᱟ ᱵᱚᱦᱚᱜ ᱚᱠᱟ ᱥᱮᱫ, ᱱᱚᱣᱟ ᱠᱚ ᱵᱟᱰᱟᱭ ᱦᱩᱭᱩᱜᱼᱟ᱾ ᱦᱳᱭ, ᱵᱚᱸᱜᱟ ᱵᱩᱨᱩ ᱚᱠᱛᱚ ᱯᱚᱨᱚᱵᱽ ᱯᱩᱱᱟᱹᱭ ᱨᱮ ᱥᱟᱠᱟᱢ ᱠᱚ ᱚᱠᱟ ᱞᱮᱠᱟ ᱫᱚᱦᱚᱜᱼᱟ, ᱚᱱᱛᱮ ᱵᱚᱦᱚᱜᱚᱜᱼᱟ᱾ ᱟᱨ ᱢᱤᱫᱴᱟᱝ ᱥᱟᱵ ᱵᱤᱱ, ᱪᱚᱞᱚ, ᱜᱚᱰ ᱵᱤᱱ᱾ ᱩᱵ ᱪᱮᱛᱟᱱ ᱨᱮ ᱛᱟᱦᱮᱱ ᱢᱟ, ᱥᱟᱵ ᱵᱤᱱ, ᱪᱚᱞᱚ᱾ ᱛᱮᱦᱮᱧ ᱢᱟᱹᱱᱢᱤ ᱚᱠᱟ ᱞᱮᱠᱟ ᱟᱵᱚ ᱫᱟᱠᱟ ᱩᱛᱩ ᱵᱚᱱ ᱡᱚᱢᱟ ᱥᱮ ᱪᱮᱫ ᱨᱮᱵᱚ ᱡᱚᱢᱟ? ᱛᱷᱟᱹᱨᱤ ᱨᱮ, ᱴᱟᱹᱴᱭᱟᱹ ᱨᱮ, ᱵᱟᱹᱴᱤ ᱨᱮ, ᱦᱮᱸ, ᱚᱱᱠᱟ ᱜᱮ ᱵᱚᱸᱜᱟ ᱵᱩᱨᱩ ᱦᱚᱸ ᱚᱛ ᱨᱮᱫᱚ ᱵᱟᱠᱚ ᱦᱟᱛᱟᱣᱟ, ᱵᱟᱠᱚ ᱡᱚᱢᱟ᱾ ᱩᱱᱠᱩ ᱦᱚᱸ ᱥᱟᱠᱟᱢ ᱵᱚᱱ ᱮᱢᱟ ᱠᱚᱣᱟ᱾ ᱥᱟᱠᱟᱢ ᱮᱢ, ᱥᱟᱠᱟᱢ ᱪᱮᱛᱟᱱ ᱨᱮᱠᱚ ᱡᱚᱢᱟ, ᱥᱟᱨᱡᱚᱢ ᱥᱟᱠᱟᱢ ᱪᱮᱛᱟᱱ ᱨᱮ ᱟᱵᱚ ᱚᱲᱟᱜ ᱵᱚᱸᱜᱟ ᱵᱩᱨᱩ ᱠᱚ, ᱥᱟᱱᱛᱟᱲ ᱵᱚᱸᱜᱟ ᱵᱩᱨᱩ ᱠᱚ᱾ ᱛᱚ ᱱᱚᱜᱼᱚᱭ ᱥᱟᱠᱟᱢ ᱵᱚᱱ ᱮᱢᱟᱜ ᱠᱚᱣᱟ, ᱮᱢ ᱛᱟᱭᱚᱢ ᱟᱵᱚ ᱦᱚᱸ ᱚᱠᱟ ᱞᱮᱠᱟ ᱫᱟᱠᱟ ᱡᱚᱢ ᱢᱟᱲᱟᱝ ᱨᱮ ᱛᱤ ᱵᱚᱱ ᱟᱹᱨᱩᱵᱚᱜᱼᱟ ᱥᱮ ᱟᱹᱨᱩᱵ ᱠᱟᱛᱮ ᱵᱚᱱ ᱡᱚᱢᱟ ᱦᱟᱸᱜ, ᱚᱱᱠᱟ ᱵᱚᱸᱜᱟ ᱵᱩᱨᱩ ᱚᱠᱟ ᱞᱮᱠᱟ ᱵᱚᱱ ᱟᱹᱨᱩᱵ ᱠᱚᱣᱟ᱾ ᱵᱚᱸᱜᱟ ᱵᱩᱨᱩ ᱡᱟᱦᱟᱸ ᱵᱚᱱ ᱟᱹᱨᱩᱵ ᱠᱚᱣᱟ, ᱱᱚᱜᱼᱚᱭ ᱱᱚᱰᱮ ᱜᱮ ᱫᱟᱜ ᱦᱟᱛᱟᱣ ᱵᱤᱱ, ᱱᱚᱝᱠᱟ ᱫᱟᱜ ᱦᱟᱛᱟᱣ ᱠᱟᱛᱮ ᱚᱱᱟ ᱫᱟᱜ ᱵᱤᱱ ᱜᱚᱰᱟᱜᱼᱟ, ᱫᱟᱜ ᱜᱚᱰ ᱠᱟᱛᱮ ᱯᱮ ᱫᱷᱟᱣ ᱵᱤᱱ ᱟᱹᱪᱩᱨᱟ, ᱚᱱᱟ ᱫᱚ ᱵᱚᱸᱜᱟ ᱵᱩᱨᱩ ᱵᱚᱱ ᱟᱹᱨᱩᱵᱮᱫ ᱠᱚᱣᱟ᱾ ᱜᱚᱰ ᱵᱤᱱ, ᱡᱚᱡᱚᱢ ᱛᱮᱜᱮ ᱟᱹᱪᱩᱨᱚᱜᱼᱟ᱾ ᱜᱚᱰ ᱵᱤᱱ, ᱜᱚᱰ ᱠᱟᱛᱮ ᱚᱱᱟ ᱯᱩᱱ ᱥᱟᱠᱟᱢ ᱨᱮ, ᱥᱟᱠᱟᱢ ᱨᱮ᱾ ᱜᱚᱰ ᱥᱮᱱ ᱟᱨ ᱵᱤᱱ ᱪᱚᱞᱚ᱾ ᱚᱱᱟ ᱠᱚ ᱥᱟᱶᱛᱮ ᱜᱚᱰ ᱠᱟᱛᱮ ᱚᱱᱟ ᱥᱟᱠᱟᱢ ᱪᱮᱛᱟᱱ ᱨᱮ᱾ ᱟᱨ ᱪᱚᱞᱚ ᱥᱟᱵ ᱵᱤᱱ᱾ ᱢᱟᱹᱱᱢᱤ ᱚᱠᱟ ᱞᱮᱠᱟ ᱫᱟᱠᱟ ᱩᱛᱩ ᱵᱚ ᱡᱚᱢᱟ, ᱟᱹᱨᱩᱵ ᱠᱟᱛᱮ, ᱵᱚᱸᱜᱟ ᱵᱩᱨᱩ ᱟᱹᱨᱩᱵ ᱠᱟᱛᱮ ᱵᱚᱸᱜᱟ ᱡᱚᱢᱟᱜ ᱵᱚᱱ ᱮᱢᱟ ᱠᱚᱣᱟ, ᱦᱮᱸ ᱥᱮ? ᱚᱱᱠᱟ ᱜᱮ ᱢᱟᱹᱱᱢᱤ ᱚᱠᱟ ᱞᱮᱠᱟ ᱡᱩᱴᱤᱡ ᱵᱚᱱ ᱦᱟᱛᱟᱣᱟ ᱥᱮ ᱵᱚᱸᱜᱟ ᱵᱩᱨᱩ ᱡᱩᱴᱤᱡ ᱠᱚ ᱦᱟᱛᱟᱣᱟ, ᱵᱚᱸᱜᱟ ᱵᱩᱨᱩ ᱡᱩᱴᱤᱡ ᱚᱠᱟ ᱞᱮᱠᱟ ᱵᱚᱱ ᱮᱢᱟ ᱠᱚᱣᱟ, ᱦᱮᱸ? ᱩᱱᱠᱩ ᱡᱟᱦᱟᱸ ᱡᱩᱴᱤᱡ ᱵᱚᱱ ᱮᱢᱟ ᱠᱚᱣᱟ, ᱥᱮ ᱵᱮᱥᱤ ᱧᱚᱜ ᱵᱤᱱ ᱥᱟᱵᱟ, ᱱᱚᱣᱟ ᱵᱮᱥᱤ ᱧᱚᱜ ᱥᱟᱵ ᱵᱤᱱ, ᱡᱚᱛᱚ ᱢᱮᱥᱟ ᱥᱟᱵ, ᱵᱮᱥᱤ ᱧᱚᱜ ᱥᱟᱵ ᱵᱤᱱ, ᱟᱞᱚᱵᱤᱱ ᱦᱤᱨᱤᱡ ᱦᱚᱪᱚᱭᱟ, ᱵᱮᱥᱤ ᱧᱚᱜ ᱥᱟᱵ ᱵᱤᱱ᱾ ᱜᱚᱰ ᱠᱟᱛᱮ ᱱᱚᱣᱟ ᱫᱚ ᱢᱤᱫ ᱫᱷᱟᱣ ᱵᱤᱱ ᱯᱩᱨᱟᱹᱣᱟ, ᱜᱚᱰ ᱠᱟᱛᱮ ᱱᱚᱣᱟ ᱨᱮ ᱠᱟᱹᱡ, ᱱᱚᱣᱟ ᱨᱮ ᱠᱟᱹᱡ, ᱱᱚᱣᱟ ᱨᱮ ᱠᱟᱹᱡ, ᱱᱚᱣᱟ ᱨᱮ ᱠᱟᱹᱡ, ᱦᱮᱸ ᱥᱮ? ᱠᱟᱹᱡ ᱠᱟᱹᱡ ᱡᱚᱛᱚ ᱯᱩᱨᱟᱹᱣ ᱫᱷᱚᱨᱮ ᱵᱤᱱ, ᱡᱩᱴᱤᱡ ᱵᱤᱱ ᱮᱢᱟ ᱠᱚ ᱠᱟᱱᱟ᱾ ᱪᱟᱵᱟᱭ ᱵᱤᱱ ᱡᱚᱛᱚ᱾ ᱞᱟᱲᱟᱭ ᱵᱤᱱ, ᱫᱚᱭ ᱞᱟᱲᱟᱭ ᱵᱤᱱ, ᱦᱟᱛᱟᱣ ᱠᱟᱛᱮ, ᱜᱚᱰ ᱠᱟᱛᱮ, ᱱᱚᱰᱮ ᱠᱟᱹᱡ ᱯᱨᱚᱛᱷᱚᱢ ᱱᱚᱰᱮ ᱮᱢ ᱵᱤᱱ᱾ ᱱᱚᱣᱟ ᱦᱟᱛᱟᱣ ᱵᱤᱱ᱾ ᱦᱟᱛᱟᱣ ᱵᱤᱱ᱾ ᱚᱱᱟ ᱟᱹᱨᱩᱵ ᱤᱫᱤ, ᱛᱤ ᱡᱚᱵᱮ ᱤᱫᱤ ᱢᱟᱲᱟᱝ᱾ ᱚᱠᱟ ᱦᱮᱱᱟᱜ ᱟᱠᱟᱫ ᱫᱚ? ᱱᱚᱣᱟ ᱛᱮᱜᱮ, ᱦᱮᱸ ᱥᱮ? ᱜᱚᱴ ᱠᱟᱛᱮ ᱱᱚᱣᱟ ᱨᱮ ᱠᱟᱹᱡ ᱠᱟᱹᱡ ᱯᱮ ᱫᱷᱟᱣ ᱵᱤᱱ ᱮᱢᱟ᱾ ᱦᱮᱸ? ᱜᱚᱴ ᱠᱟᱛᱮ ᱱᱚᱣᱟ ᱨᱮ ᱠᱟᱹᱡ ᱠᱟᱹᱡ ᱯᱮ ᱫᱷᱟᱣ ᱵᱤᱱ ᱮᱢᱟ, ᱱᱚᱣᱟ ᱨᱮ ᱠᱟᱹᱡ ᱯᱮ ᱫᱷᱟᱣ ᱵᱤᱱ ᱮᱢᱟ᱾ ᱠᱚ ᱞᱮᱴᱚ ᱠᱚ ᱟᱜᱮ ᱱᱚᱝᱠᱟ ᱵᱚᱱ ᱵᱚᱸᱜᱟᱭᱟ, ᱛᱟᱨᱯᱚᱨᱮ ᱵᱚᱱ ᱡᱚᱢ ᱧᱩᱭᱟ᱾ ᱱᱚᱜᱼᱚᱭ ᱡᱮ ᱛᱮᱦᱮᱧ ᱱᱚᱰᱮ ᱵᱚᱱ ᱵᱚᱸᱜᱟ ᱠᱮᱜᱼᱟ, ᱛᱮᱦᱮᱧ ᱫᱚ ᱟᱹᱛᱷᱟᱹᱲᱤ ᱫᱤᱱ ᱠᱷᱟᱹᱛᱤᱨ ᱜᱮ ᱱᱚᱣᱟ ᱡᱚ ᱵᱤᱞᱤ ᱠᱚᱵᱚᱱ ᱵᱚᱸᱜᱟ ᱟᱠᱟᱜᱼᱟ, ᱦᱮᱸ ᱥᱮ? ᱱᱚᱜᱼᱚᱭ ᱵᱚᱱ ᱵᱚᱸᱜᱟ ᱠᱮᱜᱼᱟ, ᱚᱱᱟ ᱥᱟᱨᱮᱡ ᱜᱮᱵᱚᱱ ᱡᱚᱢ ᱧᱩᱭᱟ᱾ ᱚᱱᱮ ᱡᱮ ᱵᱚᱸᱜᱟ ᱥᱟᱨᱮᱡ ᱵᱚᱱ ᱡᱚᱢ ᱧᱩᱭᱟ ᱥᱮ, ᱛᱚᱵᱮᱭᱮᱱᱟ ᱵᱚᱸᱜᱟ ᱵᱩᱨᱩ ᱵᱚᱱ ᱮᱢᱟᱜ ᱠᱚᱣᱟ ᱢᱟᱲᱟᱝ, ᱛᱟᱨᱯᱚᱨᱮ ᱟᱵᱚ ᱚᱱᱟ ᱵᱚᱱ ᱡᱚᱢᱟ ᱥᱮ, ᱵᱚᱸᱜᱟ ᱫᱟᱲᱮ ᱦᱚᱸᱵᱚᱱ ᱧᱟᱢᱟ, ᱞᱟᱡ ᱦᱟᱹᱥᱩ ᱵᱚᱦᱚᱜ ᱦᱟᱹᱥᱩ ᱦᱚᱸ ᱵᱟᱝ ᱦᱩᱭᱩᱜᱼᱟ᱾ ᱦᱮᱸ, ᱚᱱᱟ ᱠᱷᱟᱹᱛᱤᱨ ᱡᱟᱦᱟᱱᱟᱜ ᱜᱮᱯᱮ ᱤᱥᱤᱱ ᱵᱟᱥᱟᱝᱟ, ᱯᱤᱴᱷᱟᱹ ᱞᱮᱴᱚ ᱠᱚ ᱯᱚᱨᱚᱵᱽ ᱯᱩᱱᱟᱹᱭ ᱠᱚᱨᱮ, ᱟᱜᱮ ᱯᱮ ᱵᱚᱸᱜᱟᱭᱟ, ᱚᱱᱟ ᱥᱟᱨᱮᱡ ᱜᱮᱯᱮ ᱡᱚᱢᱟ᱾ ᱮᱸᱰᱮᱠᱷᱟᱱ ᱦᱚᱲᱢᱚ ᱨᱮ ᱠᱟᱰᱟ ᱞᱮᱠᱟᱱ ᱫᱤᱞ ᱫᱟᱲᱮ ᱥᱟᱨᱥᱟᱜᱼᱟ, ᱨᱩᱣᱟᱹ ᱦᱟᱹᱥᱩ ᱪᱟᱵᱟᱜᱼᱟ, ᱞᱟᱡ ᱦᱟᱹᱥᱩ, ᱵᱚᱦᱚᱜ ᱦᱟᱹᱥᱩ, ᱰᱟᱸᱰᱟ ᱦᱟᱹᱥᱩ, ᱜᱚᱱᱴᱷᱮ ᱦᱟᱹᱥᱩ ᱵᱟᱝ ᱦᱩᱭᱩᱜᱼᱟ᱾ ᱮᱵᱚᱝ ᱯᱚᱨᱚᱵᱽ ᱯᱩᱱᱟᱹᱭ ᱨᱮ ᱥᱮ ᱡᱟᱦᱟᱸ ᱜᱮ ᱯᱮᱲᱟ ᱯᱟᱹᱲᱦᱟᱹ ᱞᱟᱹᱰᱩ ᱢᱤᱴᱷᱟᱹᱭ ᱠᱚᱠᱚ ᱟᱹᱜᱩᱭᱟ, ᱟᱜᱮ ᱯᱮ ᱵᱚᱸᱜᱟᱭᱟ ᱱᱚᱰᱮ ᱜᱮ, ᱛᱟᱨᱯᱚᱨᱮ ᱯᱮ ᱡᱚᱢᱟ᱾ ᱜᱚᱴᱟ ᱴᱷᱟᱹᱣᱠᱟᱹ ᱡᱟᱭᱜᱟ ᱠᱟᱱᱟ᱾ ᱦᱮᱸ, ᱟᱨ ᱯᱟᱹᱣᱨᱟᱹ ᱠᱚᱫᱚ ᱟᱞᱚ ᱯᱮ ᱪᱚᱰᱚᱨᱟ᱾ ᱡᱟᱦᱟᱸ ᱦᱟᱺᱰᱤ ᱡᱩᱫᱤ ᱪᱚᱰᱚᱨᱚᱜᱼᱟ, ᱚᱱᱟ ᱦᱚᱸ ᱰᱮᱞᱤ ᱫᱚ ᱵᱟᱝ ᱪᱚᱰᱚᱨᱚᱜᱼᱟ᱾ ᱥᱮᱨᱢᱟ ᱨᱮ ᱢᱤᱫ ᱫᱷᱟᱣ ᱛᱷᱮᱠᱮ ᱵᱟᱨ ᱫᱷᱟᱣ ᱪᱚᱰᱚᱨᱚᱜᱼᱟ᱾ ᱦᱮᱸ, ᱵᱟᱦᱟ, ᱥᱚᱨᱦᱟᱭ, ᱥᱟᱠᱨᱟᱛ, ᱯᱮ ᱫᱷᱟᱣ᱾ ᱵᱟᱦᱟ, ᱥᱚᱨᱦᱟᱭ, ᱥᱟᱠᱨᱟᱛ ᱫᱚ ᱵᱚᱸᱜᱟ ᱵᱩᱨᱩᱣᱟᱜ ᱮᱢ ᱪᱟᱞ ᱫᱤᱱ ᱠᱟᱱᱟ᱾ ᱟᱨ ᱚᱱᱟ ᱦᱚᱸ ᱱᱚᱰᱮ ᱜᱮ ᱪᱚᱰᱚᱨᱚᱜᱼᱟ᱾ ᱡᱟᱦᱟᱸ ᱦᱟᱺᱰᱤ ᱫᱷᱚᱨᱚᱢ ᱦᱟᱺᱰᱤ, ᱫᱷᱚᱨᱚᱢ ᱨᱮᱭᱟᱜ ᱟᱹᱨᱤ ᱛᱮ ᱡᱟᱦᱟᱸ ᱦᱟᱺᱰᱤ ᱵᱮᱱᱟᱜᱼᱟ, ᱛᱳᱯᱳ ᱩᱢ ᱱᱟᱲᱠᱟ ᱯᱷᱟᱨᱪᱟ ᱠᱟᱛᱮ, ᱦᱮᱸ ᱥᱮ, ᱦᱟᱥᱟ ᱛᱮ ᱱᱟᱲᱠᱟ ᱦᱩᱭᱩᱜᱼᱟ, ᱡᱮ ᱦᱤᱞᱳᱜ ᱚᱱᱟ ᱵᱚᱸᱜᱟ ᱦᱟᱺᱰᱤ ᱵᱚᱱ ᱵᱮᱱᱟᱣᱟ᱾ ᱦᱟᱥᱟ ᱛᱮ ᱩᱢ ᱱᱟᱲᱠᱟ ᱯᱷᱟᱨᱪᱟ ᱦᱩᱭᱩᱜᱼᱟ, ᱡᱟᱦᱟᱸ ᱵᱚᱸᱜᱟ ᱯᱟᱹᱴᱭᱟᱹ ᱠᱟᱱᱟ, ᱦᱚᱯᱚᱱ ᱧᱚᱜ ᱯᱟᱹᱴᱭᱟᱹ ᱵᱮᱱᱟᱣ ᱦᱩᱭᱩᱜᱼᱟ᱾ ᱟᱨ ᱯᱟᱹᱴᱭᱟᱹ ᱡᱩᱫᱤ ᱵᱟᱝ ᱛᱟᱦᱮᱱᱟ, ᱛᱟᱦᱚᱞᱮ ᱡᱟᱦᱟᱸ ᱞᱩᱜᱽᱲᱤ, ᱱᱟᱣᱟ ᱫᱷᱩᱛᱤ, ᱚᱱᱟᱨᱮ ᱱᱟᱣᱟ ᱴᱩᱠᱩᱡ ᱨᱮ ᱤᱥᱤᱱᱚᱜᱼᱟ, ᱵᱟᱥᱟᱝᱚᱜᱼᱟ ᱱᱟᱣᱟ ᱪᱩᱞᱦᱟᱹ ᱨᱮ᱾ ᱦᱮᱸ, ᱡᱚᱠᱷᱚᱱ ᱚᱱᱟ ᱦᱟᱺᱰᱤ ᱵᱚᱱ ᱤᱥᱤᱱ ᱵᱟᱥᱟᱝᱟ, ᱚᱱᱟ ᱦᱟᱺᱰᱤ ᱦᱚᱸ ᱤᱥᱤᱱ ᱵᱟᱥᱟᱝ ᱮᱱᱟ, ᱡᱚᱠᱷᱚᱱ ᱠᱟᱹᱢᱤ ᱵᱚᱱ ᱟᱬᱜᱚᱱᱟ, ᱚᱠᱚᱭ ᱥᱟᱞᱟᱜ ᱨᱚᱯᱚᱲ ᱵᱟᱝ ᱜᱟᱱᱚᱜᱼᱟ, ᱵᱚᱵᱟᱭᱤᱡ ᱞᱮᱠᱟ ᱠᱟᱹᱢᱤ ᱦᱩᱭᱩᱜᱼᱟ᱾ ᱵᱚᱵᱟᱭᱤᱡ ᱞᱮᱠᱟ ᱚᱱᱟ ᱦᱟᱺᱰᱤ ᱤᱥᱤᱱ ᱦᱩᱭᱩᱜᱼᱟ, ᱟᱬᱜᱚᱭ ᱦᱩᱭᱩᱜᱼᱟ, ᱛᱟᱥᱮᱭ ᱦᱩᱭᱩᱜᱼᱟ, ᱦᱟᱹᱨ ᱦᱩᱭᱩᱜᱼᱟ᱾ ᱦᱟᱹᱨ ᱛᱟᱭᱚᱢ ᱡᱚᱠᱷᱚᱱ ᱚᱲᱟᱜ ᱨᱮᱵᱚᱱ ᱵᱟᱭ ᱯᱳᱸᱪᱷᱟᱹᱣᱟ, ᱤᱱᱟᱹ ᱯᱚᱨᱮ ᱨᱚᱲ ᱦᱩᱭᱩᱜᱼᱟ, ᱚᱱᱟ ᱯᱚᱨᱮ ᱨᱚᱲ ᱵᱟᱝ ᱜᱟᱱᱚᱜᱼᱟ᱾ ᱱᱚᱝᱠᱟᱱ ᱚᱲᱟᱜ ᱦᱚᱲ ᱥᱟᱞᱟᱜ ᱦᱚᱸ ᱵᱟᱝ, ᱚᱠᱚᱭ ᱥᱟᱞᱟᱜ ᱦᱚᱸ ᱵᱟᱝ, ᱢᱤᱫ ᱢᱚᱱᱮ ᱛᱮ ᱫᱚᱦᱚᱭ ᱦᱩᱭᱩᱜᱼᱟ᱾ ᱵᱚᱸᱜᱟ ᱦᱟᱺᱰᱤ ᱫᱚ ᱚᱱᱠᱟ ᱠᱚ ᱫᱚᱦᱚᱭᱟ᱾ ᱡᱩᱫᱤ ᱵᱚᱱ ᱪᱚᱰᱚᱨ ᱠᱷᱟᱱ ᱚᱱᱟ ᱦᱟᱺᱰᱤ ᱵᱚᱱ ᱪᱚᱰᱚᱨᱟ᱾ ᱢᱮᱱᱠᱷᱟᱱ ᱟᱹᱛᱷᱟᱹᱲᱤ ᱡᱟᱦᱟᱸ ᱴᱩᱠᱩᱡ ᱵᱟᱝ ᱛᱩᱯᱩ ᱠᱟᱛᱮ ᱥᱮᱭᱟ ᱢᱚᱪᱟᱛᱮ ᱦᱟᱺᱰᱤ ᱥᱟᱞᱟᱜ ᱵᱚᱱ ᱨᱚᱲ ᱞᱟᱸᱫᱟᱭᱮᱜᱼᱟ, ᱵᱟᱹᱥᱤ ᱨᱚᱲ ᱡᱟᱦᱟᱸ ᱦᱟᱺᱰᱤ ᱵᱚᱱ ᱵᱮᱱᱟᱣᱮᱜᱼᱟ, ᱚᱱᱠᱟ ᱫᱚ ᱵᱟᱝᱟ᱾ ᱦᱮᱸ, ᱡᱮ ᱠᱤᱨᱤᱧ ᱟᱹᱠᱷᱨᱤᱧᱟ ᱚᱱᱟ ᱦᱟᱺᱰᱤ ᱠᱚᱫᱚ ᱵᱟᱵᱚᱱ ᱪᱚᱰᱚᱨᱟ ᱥᱮ ᱯᱟᱹᱣᱨᱟᱹ ᱵᱟᱵᱚᱱ ᱪᱚᱰᱚᱨᱟ᱾ ᱦᱮᱸ, ᱡᱟᱦᱟᱸ ᱫᱷᱟᱹᱨᱛᱤ ᱫᱚ ᱡᱟᱦᱟᱸᱭ ᱯᱤᱞᱪᱩ ᱵᱟᱵᱟ ᱯᱤᱞᱪᱩ ᱟᱭᱳ ᱡᱟᱦᱟᱸ ᱠᱤᱱ ᱵᱮᱵᱚᱦᱟᱨ ᱞᱮᱜᱼᱟ, ᱩᱱᱠᱤᱱ ᱦᱚᱸ ᱠᱷᱩᱫ ᱠᱤᱱ ᱵᱮᱱᱟᱣ ᱞᱮᱜᱼᱟ, ᱚᱱᱟ ᱫᱚ ᱵᱚᱸᱜᱟ ᱵᱩᱨᱩ ᱠᱚ ᱞᱟᱹᱭ ᱦᱚᱴᱚ ᱟᱫ ᱠᱤᱱ ᱛᱟᱦᱮᱸᱫ, ᱱᱚᱝᱠᱟ ᱩᱢ ᱱᱟᱲᱠᱟ ᱯᱷᱟᱨᱪᱟ ᱠᱟᱛᱮ ᱫᱚᱦᱚ, ᱚᱱᱟᱜᱮ ᱫᱷᱚᱨᱚᱢ ᱦᱟᱺᱰᱤ ᱥᱮ ᱵᱚᱸᱜᱟ ᱦᱟᱺᱰᱤ᱾ ᱚᱱᱟ ᱫᱚ ᱰᱮᱞᱤ ᱫᱚ ᱵᱟᱝ ᱪᱚᱰᱚᱨᱚᱜᱼᱟ᱾ ᱦᱮᱸ, ᱧᱩ ᱦᱚᱸ ᱵᱟᱝᱟ, ᱧᱩ ᱦᱚᱸ ᱢᱟᱱᱟ ᱜᱮ ᱛᱟᱵᱚᱱᱟ᱾ ᱦᱮᱸ ᱥᱮ? ᱟᱹᱛᱷᱟᱹᱲᱤ ᱧᱩ ᱫᱚ ᱢᱟᱱᱟ ᱜᱮᱭᱟ᱾ ᱨᱚᱜᱷᱩᱱᱟᱛᱷ ᱢᱩᱨᱢᱩ ᱦᱚᱸᱭ ᱞᱟᱹᱭ ᱟᱠᱟᱫᱼᱟ ᱨᱟᱱ ᱞᱮᱠᱟ᱾ ᱨᱟᱱ ᱫᱚ ᱛᱤᱱ ᱥᱚᱢᱚᱭ? ᱠᱟᱨᱚᱱ ᱯᱤᱞᱪᱩ ᱵᱟᱵᱟ ᱯᱤᱞᱪᱩ ᱟᱭᱳ ᱨᱟᱱ ᱞᱮᱠᱟ ᱠᱤᱱ ᱧᱩ ᱞᱮᱜᱼᱟ᱾ ᱛᱤᱱ ᱥᱚᱢᱚᱭ ᱠᱤᱱ ᱧᱩ ᱞᱮᱜᱼᱟ? ᱡᱟᱹᱯᱤᱫ ᱞᱟᱦᱟ ᱨᱮᱠᱤᱱ ᱧᱩ ᱞᱮᱜᱼᱟ᱾ ᱠᱚᱯ ᱥᱤᱨᱟᱯ ᱚᱠᱟ ᱞᱮᱠᱟ ᱵᱚᱱ ᱧᱩᱭᱟ, ᱡᱟᱹᱯᱤᱫ ᱞᱟᱦᱟ ᱨᱮ ᱵᱟᱨ ᱥᱤᱯᱤ, ᱛᱟᱨᱯᱚᱨ ᱵᱚᱱ ᱡᱟᱹᱯᱤᱫᱟ᱾ ᱯᱤᱞᱪᱩ ᱵᱟᱵᱟ ᱯᱤᱞᱪᱩ ᱟᱭᱳ ᱫᱚ ᱚᱱᱠᱟ ᱠᱤᱱ ᱧᱩ ᱞᱮᱜᱼᱟ᱾ ᱯᱤᱞᱪᱩ ᱵᱟᱵᱟ ᱵᱟᱨ ᱯᱷᱩᱲᱩᱜ, ᱵᱟᱵᱟ ᱦᱚᱲ ᱫᱚ ᱵᱟᱨ ᱯᱷᱩᱲᱩᱜ, ᱟᱭᱳ ᱦᱚᱲ ᱫᱚ ᱢᱤᱫ ᱯᱷᱩᱲᱩᱜ, ᱛᱟᱨᱯᱚᱨᱮ ᱠᱚ ᱡᱟᱹᱯᱤᱫ ᱞᱮᱜᱼᱟ᱾ ᱚᱱᱠᱟ ᱜᱮ ᱚᱱᱟ ᱯᱮᱭᱟ ᱯᱷᱩᱲᱩᱜ ᱨᱮᱜᱮ ᱦᱟᱺᱰᱤ ᱫᱚ ᱪᱚᱰᱚᱨᱚᱜᱼᱟ, ᱵᱟᱨ ᱯᱷᱩᱲᱩᱜ ᱟᱨ ᱢᱤᱫ ᱯᱷᱩᱲᱩᱜ᱾ ᱟᱨ ᱚᱱᱟ ᱥᱟᱨᱮᱡ ᱫᱚ ᱵᱟᱵᱚᱱ ᱧᱩᱭᱟ᱾ ᱪᱮᱫᱟᱜ ᱵᱟᱵᱚᱱ ᱧᱩᱭᱟ? ᱠᱟᱨᱚᱱ ᱫᱚ ᱵᱚᱸᱜᱟ ᱵᱩᱨᱩ ᱨᱮ ᱠᱚ ᱞᱟᱹᱭ ᱦᱚᱴᱚ ᱟᱠᱟᱫᱼᱟ, ᱩᱱᱠᱤᱱ ᱫᱚ ᱵᱚᱭᱦᱟ ᱵᱚᱭᱦᱟ ᱠᱤᱱ ᱛᱟᱦᱮᱸ ᱞᱮᱱᱟ, ᱵᱚᱭᱦᱟ ᱵᱚᱭᱦᱟ ᱠᱤᱱ ᱫᱚᱯᱚᱦᱚ ᱞᱮᱱᱟ, ᱵᱚᱸᱜᱟ ᱵᱩᱨᱩ ᱠᱚ ᱫᱚᱯᱚᱦᱚ ᱦᱚᱪᱚ ᱞᱮᱫ ᱠᱤᱱᱟ ᱢᱟᱹᱱᱢᱤ ᱵᱟᱹᱲ ᱥᱟᱸᱜᱮ ᱠᱷᱟᱹᱛᱤᱨ, ᱚᱱᱟ ᱠᱷᱟᱹᱛᱤᱨ ᱩᱱᱠᱩ ᱫᱚᱠᱚ ᱧᱩ ᱦᱚᱪᱚ ᱞᱮᱫ ᱠᱤᱱᱟ ᱠᱚ᱾ ᱢᱮᱱᱠᱷᱟᱱ ᱛᱮᱦᱮᱧ ᱫᱚ ᱵᱚᱭᱦᱟ ᱵᱚᱭᱦᱟ ᱵᱚᱱ ᱵᱟᱯᱞᱟᱜ ᱠᱟᱱᱟ ᱠᱤ? ᱵᱟᱝᱟ ᱦᱟᱸᱜ, ᱚᱱᱟ ᱠᱷᱟᱹᱛᱤᱨ ᱚᱱᱟ ᱫᱚ ᱢᱟᱱᱟ ᱜᱮ ᱛᱟᱵᱚᱱᱟ, ᱵᱚᱸᱜᱟ ᱵᱩᱨᱩ ᱦᱚᱸᱠᱚ ᱢᱟᱱᱟ ᱟᱠᱟᱫ ᱵᱚᱱᱟ᱾ ᱦᱮᱸ ᱥᱮ? ᱟᱫᱚ ᱵᱷᱟᱜᱮ ᱵᱷᱟᱜᱮ ᱚᱠᱟ ᱞᱮᱠᱟ ᱡᱚᱢ ᱧᱩ ᱵᱚᱸᱜᱟᱭᱮᱱᱟ, ᱚᱱᱟ ᱥᱟᱨᱮᱡ ᱜᱮᱵᱚ ᱡᱚᱢ ᱧᱩᱭᱟ, ᱵᱷᱟᱜᱮ ᱵᱚ ᱛᱟᱦᱮᱱᱟ, ᱱᱟᱯᱟᱭ ᱵᱚ ᱛᱟᱦᱮᱱᱟ᱾ ᱛᱚᱵᱮ ᱪᱚᱞᱚ ᱡᱚᱛᱚ ᱱᱚᱝᱠᱟ ᱛᱤᱸᱜᱩᱱ ᱯᱮ, ᱥᱮᱴᱮᱨ ᱧᱚᱜᱚᱜ ᱵᱤᱱ᱾ ᱟᱵᱚ ᱡᱟᱦᱮᱨ ᱵᱚᱸᱜᱟ ᱥᱟᱱᱛᱟᱲ ᱫᱚ, ᱟᱵᱚ ᱡᱟᱦᱟᱸᱭ ᱥᱟᱱᱛᱟᱲ ᱵᱚᱸᱜᱟ ᱵᱩᱨᱩ ᱠᱟᱱ ᱛᱟᱵᱚᱱᱟ ᱠᱚ, ᱟᱵᱚ ᱫᱚ ᱥᱟᱠᱣᱟ ᱚᱨᱚᱝ ᱠᱟᱛᱮ ᱵᱚᱱ ᱪᱮᱸᱜᱷᱟᱣ ᱠᱚᱣᱟ ᱥᱮ ᱵᱚᱱ ᱦᱚᱦᱚ ᱟᱠᱚᱣᱟ᱾ ᱫᱤᱠᱩ ᱯᱩᱥᱤ ᱫᱚ ᱚᱠᱟ ᱞᱮᱠᱟ ᱴᱤᱲᱤᱝ ᱴᱤᱯᱤᱝ ᱜᱷᱟᱱᱴᱤ ᱞᱟᱲᱟᱣ ᱟᱛᱮ, ᱥᱟᱸᱠ ᱚᱨᱚᱝ ᱠᱟᱛᱮ ᱟᱠᱚᱨᱮᱱ ᱵᱚᱸᱜᱟ ᱠᱚ ᱦᱚᱦᱚ ᱟᱠᱚᱣᱟ, ᱫᱤᱠᱩ ᱵᱚᱸᱜᱟ ᱡᱟᱦᱟᱸᱭ ᱢᱚᱱᱥᱟ ᱠᱟᱹᱞᱤ ᱥᱤᱵ ᱫᱩᱨᱜᱟᱹ᱾ ᱛᱩᱲᱩᱠ ᱚᱠᱟ ᱞᱮᱠᱟ ᱮᱱᱟᱝ ᱠᱟᱹᱡ ᱢᱟᱲᱟᱝ ᱜᱮ ᱟᱞᱞᱟ ᱟᱞᱞᱟ ᱮᱱᱟ ᱠᱚ, ᱢᱟᱭᱤᱠ ᱛᱮᱠᱚ ᱦᱚᱦᱚ ᱟᱠᱚ ᱠᱟᱱᱟ᱾ ᱦᱮᱸ ᱥᱮ? ᱟᱵᱚ ᱫᱚ ᱟᱵᱚᱨᱮᱱ ᱵᱚᱸᱜᱟ ᱵᱩᱨᱩ ᱡᱚᱦᱟᱨ ᱱᱮᱦᱚᱨ ᱵᱟᱠᱷᱮᱲ ᱛᱟᱞᱟ ᱛᱮᱵᱚᱱ ᱦᱚᱦᱚ ᱟᱠᱚᱣᱟ, ᱥᱟᱶᱛᱮ ᱥᱟᱠᱣᱟ ᱚᱨᱚᱝ ᱠᱟᱛᱮ ᱵᱚᱱ ᱪᱮᱸᱜᱷᱟᱣ ᱠᱚᱣᱟ᱾ ᱦᱮᱸ ᱥᱮ? ᱥᱟᱸᱠ ᱫᱚ ᱵᱟᱵᱚᱱ ᱚᱨᱚᱝᱟ, ᱥᱟᱠᱣᱟ᱾ ᱥᱟᱠᱣᱟ ᱵᱚᱱ ᱚᱨᱚᱝ ᱠᱮᱫᱟ, ᱚᱱᱠᱟ ᱛᱤᱱ ᱜᱷᱟᱹᱲᱤᱡ᱾ ᱱᱤᱛᱚᱜ ᱫᱚ ᱜᱷᱟᱨᱚᱸᱡᱽ ᱥᱚᱝᱥᱟᱨ ᱨᱮ ᱱᱟᱯᱟᱭ ᱛᱟᱦᱮᱱ ᱠᱷᱟᱹᱛᱤᱨ, ᱦᱮᱸ ᱥᱮ, ᱟᱯᱮ ᱮᱸᱜᱟ ᱦᱚᱯᱚᱱᱟᱜ ᱠᱟᱛᱷᱟ ᱠᱚ ᱛᱟᱞ ᱢᱮᱞ ᱠᱚ ᱴᱷᱤᱠ ᱛᱟᱦᱮᱱ ᱢᱟ, ᱚᱱᱟ ᱠᱷᱟᱹᱛᱤᱨ ᱚᱠᱟ ᱞᱮᱠᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱠᱷᱚᱱᱟᱜ ᱪᱮᱫ ᱫᱟᱲᱮ ᱵᱚᱱ ᱧᱟᱢᱟ? ᱪᱮᱫ ᱵᱚᱸᱜᱟ ᱫᱟᱲᱮ ᱵᱚᱱ ᱧᱟᱢᱟ? ᱥᱟᱦᱚᱥ ᱫᱟᱲᱮ, ᱫᱤᱞ ᱫᱟᱲᱮ ᱵᱚᱱ ᱧᱟᱢᱟ᱾ ᱢᱮᱱᱠᱷᱟᱱ ᱚᱱᱟ ᱠᱷᱚᱱᱟᱜ ᱦᱚᱸ ᱟᱨᱚ ᱢᱤᱫᱴᱟᱝ ᱡᱟᱦᱟᱸ ᱫᱟᱲᱮ ᱢᱟᱨᱟᱝ, ᱚᱱᱟ ᱫᱚ ᱟᱹᱠᱤᱞ ᱫᱤᱥᱟᱹ ᱵᱩᱫᱽᱫᱷᱤ ᱜᱮᱭᱟᱱ ᱵᱚᱸᱜᱟ ᱫᱟᱲᱮ᱾ ᱚᱱᱟ ᱫᱚ ᱚᱠᱚᱭ ᱴᱷᱮᱱ ᱠᱷᱚᱱᱟᱜ ᱵᱚᱱ ᱧᱟᱢᱟ? ᱟᱹᱠᱤᱞ ᱫᱤᱥᱟᱹ ᱵᱩᱫᱽᱫᱷᱤ ᱜᱮᱭᱟᱱ ᱵᱚᱸᱜᱟ ᱫᱟᱲᱮ, ᱚᱱᱟ ᱫᱚ ᱵᱤᱫᱩ ᱪᱟᱸᱫᱟᱱ᱾ ᱡᱟᱦᱟᱸ ᱫᱚ ᱚᱱᱚᱞ ᱵᱚᱸᱜᱟ ᱠᱟᱱᱟ ᱠᱤᱱ, ᱡᱟᱦᱟᱸ ᱫᱚ ᱢᱤᱫ ᱥᱚᱢᱚᱭ ᱯᱚᱱᱰᱤᱛ ᱨᱚᱜᱷᱩᱱᱟᱛᱷ ᱢᱩᱨᱢᱩ ᱦᱚᱸᱭ ᱫᱮᱵᱟ ᱥᱮᱵᱟ ᱞᱮᱫ ᱠᱤᱱᱟ, ᱩᱱᱠᱤᱱ ᱵᱚᱱ ᱟᱹᱠᱤᱞ ᱫᱤᱥᱟᱹ ᱧᱟᱢ ᱞᱮᱫ ᱠᱷᱟᱹᱛᱤᱨ ᱛᱮ ᱚᱞ ᱪᱤᱠᱤ ᱧᱟᱢ ᱟᱠᱟᱫ ᱵᱚᱱᱟᱭ᱾ ᱦᱮᱸᱥᱮ? ᱛᱚ ᱜᱷᱟᱨᱚᱸᱡᱽ ᱥᱚᱝᱥᱟᱨ ᱨᱮ ᱱᱟᱭ ᱵᱟᱲᱮ ᱱᱟᱯᱟᱭ ᱨᱮ ᱥᱩᱠ ᱥᱟᱱᱛᱤ ᱨᱮ ᱛᱟᱦᱮᱱ ᱞᱟᱹᱜᱤᱫ ᱟᱵᱚ ᱦᱚᱸ ᱟᱹᱠᱤᱞ ᱫᱤᱥᱟᱹ ᱵᱩᱫᱽᱫᱷᱤ ᱜᱮᱭᱟᱱ ᱫᱟᱲᱮ ᱵᱚᱱ ᱠᱷᱚᱡᱚᱜᱼᱟ ᱱᱮᱦᱚᱨ ᱥᱮᱨᱮᱧ ᱛᱟᱞᱟᱛᱮ᱾ ᱛᱮᱦᱮᱧ ᱟᱹᱠᱤᱞ ᱫᱤᱥᱟᱹ ᱵᱩᱫᱽᱫᱷᱤ ᱜᱮᱭᱟᱱ ᱡᱩᱫᱤ ᱠᱷᱟᱴᱚ ᱛᱟᱦᱮᱱᱟ, ᱠᱚᱢ ᱛᱟᱦᱮᱱᱟ, ᱵᱩᱜᱤ ᱵᱟᱹᱲᱤᱡ ᱵᱟᱵᱚᱱ ᱵᱤᱪᱟᱹᱨ ᱫᱟᱲᱮᱭᱟᱜᱼᱟ᱾ ᱦᱟᱺᱰᱤ ᱯᱟᱹᱣᱨᱟᱹ ᱠᱚ, ᱚᱱᱟ ᱦᱚᱸ ᱵᱷᱟᱜᱮ ᱢᱚᱱᱮ ᱠᱟᱛᱮ ᱵᱚᱱ ᱡᱚᱢ ᱧᱩᱭᱟ, ᱵᱷᱟᱜᱮ ᱡᱚᱢ ᱧᱩ ᱛᱮᱵᱚᱱ ᱠᱚᱞᱥᱟ ᱜᱤᱰᱤᱭᱟ᱾ ᱥᱮ ᱵᱩᱫᱽᱫᱷᱤ ᱜᱮᱭᱟᱱ ᱡᱩᱫᱤ ᱠᱷᱟᱴᱚ ᱛᱟᱦᱮᱱᱟ, ᱠᱚᱢ ᱛᱟᱦᱮᱱᱟ, ᱛᱟᱦᱚᱞᱮ ᱠᱷᱮᱧ ᱠᱷᱮᱧ ᱥᱮᱛᱟ ᱞᱮᱠᱟ ᱵᱚᱱ ᱠᱟᱹᱭᱡᱟᱹ ᱠᱷᱟᱹᱯᱟᱹᱨᱤᱜᱼᱟ, ᱚᱥᱟᱱᱛᱤ ᱨᱮ ᱛᱟᱦᱮᱱᱟ, ᱥᱩᱠ ᱪᱤᱠᱟᱹ ᱵᱚ ᱛᱟᱦᱮᱱᱟ᱾ ᱟᱨ ᱛᱚᱵᱮ ᱪᱚᱞᱚ, ᱚᱞᱪᱤᱠᱤ ᱥᱠᱩᱞ ᱠᱚᱨᱮ ᱦᱚᱸ ᱛᱮᱦᱮᱧ ᱱᱚᱣᱟ ᱱᱮᱦᱚᱨ ᱥᱮᱨᱮᱧ ᱵᱟᱠᱚ ᱱᱮᱦᱚᱨ ᱞᱮᱠᱷᱟᱱ ᱚᱞᱪᱤᱠᱤ ᱥᱠᱩᱞ ᱯᱟᱲᱦᱟᱣ ᱵᱟᱠᱚ ᱟᱨᱟᱢᱵᱷᱚᱭᱟ᱾ ᱪᱮᱫᱟᱜ? ᱠᱟᱨᱚᱱ ᱩᱱᱠᱩ ᱜᱤᱫᱽᱨᱟᱹ ᱟᱹᱠᱤᱞ ᱫᱤᱥᱟᱹ ᱵᱩᱫᱽᱫᱷᱤ ᱜᱮᱭᱟᱱ ᱚᱱᱟ ᱫᱟᱲᱮ ᱠᱚ ᱧᱟᱢ ᱢᱟ᱾ ᱟᱫᱚ ᱟᱵᱚ ᱦᱚᱸ ᱜᱷᱟᱨᱚᱸᱡᱽ ᱥᱚᱝᱥᱟᱨ ᱨᱮ ᱟᱹᱠᱤᱞ ᱫᱤᱥᱟᱹ ᱵᱩᱫᱽᱫᱷᱤ ᱜᱮᱭᱟᱱ ᱫᱟᱲᱮ ᱵᱚᱱ ᱧᱟᱢ ᱢᱟ, ᱡᱚᱛᱚ ᱜᱮ ᱵᱚᱱ ᱱᱮᱦᱚᱨᱟ᱾ ᱪᱚᱞᱚ, ᱚᱱᱚᱞ ᱵᱚᱸᱜᱟ ᱴᱷᱮᱱ᱾ ᱠᱚᱭᱚᱜ ᱠᱟᱛᱮ ᱜᱮ, ᱦᱮᱸ? ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱤᱫ ᱡᱟᱨᱜᱤ, ᱚᱞ ᱵᱤᱨᱤᱫ ᱜᱮᱭᱟᱱ ᱡᱟᱞᱟᱜᱤ᱾ ᱚᱞ ᱵᱤᱨᱤᱫ ᱜᱮᱭᱟᱱ ᱡᱟᱞᱟᱜᱤ᱾ ᱵᱩᱨᱩᱫᱤ ᱜᱮᱭᱟᱱ ᱠᱷᱟᱴᱚ ᱜᱮᱛᱤ, ᱫᱤᱱ ᱫᱟᱲᱮ ᱵᱟᱲᱮ ᱜᱮᱛᱤ᱾ ᱫᱮᱱ ᱥᱮ ᱤᱧ ᱦᱚᱸ ᱟᱹᱠᱤᱞ ᱮᱢᱟᱹᱧ ᱵᱤᱱ᱾ ᱫᱮᱱ ᱥᱮ ᱤᱧ ᱦᱚᱸ ᱟᱹᱠᱤᱞ ᱮᱢᱟᱹᱧ ᱵᱤᱱ᱾ ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱤᱫ ᱡᱟᱨᱜᱤ, ᱚᱞ ᱵᱤᱨᱤᱫ ᱜᱮᱭᱟᱱ ᱡᱟᱞᱟᱜᱤ᱾ ᱤᱧ ᱚᱞ ᱵᱤᱨᱤᱫ ᱜᱮᱭᱟᱱ ᱦᱟᱱᱛᱮ ᱞᱟᱜᱟᱣ ᱠᱟᱛᱮ ᱤᱭᱟᱹ ᱡᱟᱭᱜᱟ ᱠᱷᱚᱱᱟᱜ ᱜᱮ᱾ ᱚᱱᱮ ᱡᱮᱵᱚᱱ ᱠᱚᱭᱮᱱᱟ, ᱱᱮᱦᱚᱨ ᱥᱮᱨᱮᱧ ᱛᱟᱞᱟ ᱛᱮᱦᱚᱸ, ᱵᱩᱫᱽᱫᱷᱤ ᱜᱮᱭᱟᱱ ᱠᱷᱟᱴᱚ ᱜᱮᱛᱤᱧ, ᱫᱤᱞ ᱫᱟᱲᱮ ᱵᱟᱞᱮ ᱜᱮᱛᱤᱧ, ᱫᱮᱱ ᱥᱮ ᱤᱧ ᱦᱚᱸ ᱟᱹᱠᱤᱞ ᱤᱢᱟᱹᱧ ᱵᱤᱱ᱾ ᱚᱱᱮ ᱡᱮ ᱟᱹᱠᱤᱞ, ᱫᱤᱥᱟᱹ, ᱵᱩᱫᱽᱫᱷᱤ, ᱜᱮᱭᱟᱱ, ᱱᱮᱦᱚᱨ ᱥᱮᱨᱮᱧ ᱛᱟᱞᱟ ᱛᱮᱦᱚᱸ ᱵᱚᱱ ᱠᱚᱭᱮᱱᱟ᱾ ᱛᱮᱦᱮᱧ ᱡᱟᱦᱟᱸ ᱵᱚᱸᱜᱟ ᱫᱟᱲᱮ, ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱚᱠᱟ ᱞᱮᱠᱟ ᱩᱱᱤ ᱜᱤᱫᱽᱨᱟᱹ ᱛᱤᱱ ᱵᱷᱳᱨ ᱚᱣᱟ ᱚᱣᱟ ᱵᱟᱭ ᱨᱟᱜᱟ, ᱡᱟᱱᱟᱢ ᱮᱸᱜᱟᱛ ᱩᱱ ᱵᱷᱳᱨ ᱵᱟᱭ ᱢᱟᱢᱟᱭᱟ ᱥᱮ ᱛᱚᱣᱟ ᱵᱟᱭ ᱮᱢᱟᱭᱟ, ᱡᱚᱢᱟᱜ ᱵᱟᱭ ᱮᱢᱟᱭᱟ᱾ ᱚᱱᱠᱟᱜᱮ ᱟᱵᱚ ᱦᱚᱸ ᱡᱟᱦᱟᱸ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱛᱤᱱ ᱵᱷᱳᱨ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱵᱟᱠᱷᱮᱲ ᱛᱟᱞᱟᱛᱮ ᱵᱚᱸᱜᱟ ᱫᱟᱲᱮ ᱵᱟᱵᱚᱱ ᱠᱷᱚᱡᱚᱜᱼᱟ, ᱩᱱ ᱵᱷᱳᱨ ᱵᱚᱸᱜᱟ ᱫᱟᱲᱮ ᱵᱟᱠᱚ ᱮᱢᱟ ᱵᱚᱱᱟ᱾ ᱵᱟᱹᱲᱤᱡ ᱛᱟᱞᱟ ᱨᱮᱜᱮ ᱵᱚ ᱛᱟᱦᱮᱱᱟ᱾ ᱦᱮᱸᱥᱮ? ᱟᱵᱚ ᱦᱚᱸ ᱠᱷᱚᱡᱚᱜ ᱦᱩᱭᱩᱜ ᱛᱟᱵᱚᱱᱟ, ᱠᱟᱨᱚᱱ ᱟᱹᱠᱤᱞ ᱫᱤᱥᱟᱹ ᱵᱩᱫᱽᱫᱷᱤ ᱜᱮᱭᱟᱱ ᱮᱢ ᱠᱟᱛᱮ ᱫᱷᱟᱹᱨᱛᱤ ᱯᱩᱨᱤ ᱛᱮ ᱢᱟᱹᱱᱢᱤ ᱡᱚᱱᱚᱢ ᱠᱚ ᱮᱢ ᱠᱟᱜ ᱵᱚᱱᱟ, ᱠᱩᱞ ᱟᱠᱟᱫ ᱵᱚᱱᱟ ᱠᱚ᱾ ᱦᱮᱸ? ᱪᱮᱫ ᱚᱱᱠᱟ ᱠᱟᱱ ᱵᱤᱱ? ᱜᱷᱟᱨᱚᱸᱡᱽ ᱥᱚᱝᱥᱟᱨ ᱱᱟᱯᱟᱭ ᱛᱟᱦᱮᱱ ᱞᱟᱹᱜᱤᱫ ᱛᱮᱦᱮᱧ ᱡᱷᱚᱛᱚ ᱦᱚᱲ ᱮᱸᱜᱟ ᱦᱚᱯᱚᱱ ᱧᱩᱭ ᱵᱤᱱ ᱫᱟᱜ᱾ ᱡᱷᱚᱛᱚ ᱦᱚᱲ ᱢᱤᱫ ᱨᱟᱦᱟᱛᱮ ᱟᱯᱮ ᱛᱟᱞᱟᱨᱮ ᱛᱟᱞᱢᱮᱞ ᱴᱷᱤᱠ ᱛᱟᱦᱮᱱ ᱢᱟ, ᱥᱩᱠ ᱥᱟᱱᱛᱤ ᱨᱮᱯᱮ ᱛᱟᱦᱮᱱ ᱢᱟ᱾ ᱢᱤᱫ ᱨᱟᱦᱟᱛᱮ ᱵᱚᱸᱜᱟ ᱟᱲᱟᱝ, ᱨᱟᱦᱟ ᱟᱲᱟᱝ, ᱱᱮᱦᱚᱨ ᱥᱮᱨᱮᱧ ᱛᱟᱞᱟᱛᱮ ᱵᱚᱸᱜᱟ ᱫᱟᱲᱮ ᱯᱮ ᱠᱚᱭᱮᱱᱟ᱾ ᱥᱟᱯᱟᱵ ᱠᱟᱱᱟ, ᱡᱟᱦᱮᱨ ᱟᱭᱳᱣᱟᱜ ᱥᱟᱯᱟᱵ ᱠᱟᱱᱟ᱾ ᱱᱚᱰᱮ ᱫᱚ ᱥᱟᱱᱛᱟᱲ ᱵᱚᱸᱜᱟ ᱵᱩᱨᱩᱣᱟᱜ ᱥᱟᱯᱟᱵ ᱜᱮ ᱢᱮᱱᱟᱜᱼᱟ, ᱦᱮᱸ ᱥᱮ? ᱟᱨ ᱡᱟᱦᱟᱸ ᱜᱮᱡ ᱜᱩᱨᱤᱡ ᱦᱟᱸᱜ ᱟᱥᱚᱱ ᱴᱷᱟᱶ ᱵᱚᱱ ᱮᱢ ᱠᱟᱱ ᱫᱚ, ᱵᱚᱸᱜᱟ ᱵᱩᱨᱩ ᱜᱮ ᱟᱥᱚᱱ ᱴᱷᱟᱶ ᱵᱚᱱ ᱮᱢᱟᱜ ᱠᱚᱣᱟ᱾ ᱚᱱᱮ ᱡᱮ ᱫᱩᱣᱟᱹᱨ ᱠᱚᱨᱮ ᱦᱚᱸ ᱢᱮᱱᱟᱜᱼᱟ, ᱡᱟᱛᱮ ᱵᱟᱹᱭᱨᱤ ᱵᱟᱹᱫᱤ ᱠᱚ, ᱵᱟᱹᱲᱤᱡ ᱦᱚᱭ ᱦᱤᱸᱥᱤᱫ ᱠᱚ ᱚᱲᱟᱜ ᱛᱮ ᱟᱞᱚ ᱵᱚᱞᱚᱱ ᱢᱟ, ᱦᱮᱸ, ᱟᱞᱚ ᱠᱚ ᱵᱟᱹᱲᱤᱡ ᱫᱟᱲᱮᱭᱟᱵᱚᱱ ᱢᱟ᱾ ᱚᱱᱟ ᱠᱷᱟᱹᱛᱤᱨ ᱜᱮ ᱟᱥᱚᱱ ᱴᱷᱟᱶ ᱫᱩᱣᱟᱹᱨ ᱠᱚᱨᱮ ᱮᱢ ᱟᱠᱟᱱᱟ᱾ ᱟᱨ ᱱᱚᱰᱮ ᱦᱚᱸ ᱮᱢ ᱞᱮᱱᱟ ᱦᱟᱸᱜ᱾ ᱟᱨ ᱱᱚᱰᱮ ᱡᱟᱦᱟᱸ ᱞᱚᱴᱟ ᱫᱟᱜ ᱵᱚᱱ ᱧᱮᱞᱮᱫᱼᱟ ᱦᱟᱸᱜ, ᱡᱟᱦᱟᱸ ᱫᱚᱦᱚ ᱟᱠᱟᱱᱟ, ᱡᱟᱦᱟᱸ ᱚᱲᱟᱜ ᱵᱚᱸᱜᱟ ᱵᱩᱨᱩ ᱥᱮ ᱥᱟᱱᱛᱟᱲ ᱵᱚᱸᱜᱟ ᱵᱩᱨᱩ, ᱩᱱᱠᱩ ᱧᱩᱛᱩᱢ ᱛᱮᱜᱮ ᱱᱚᱰᱮ ᱫᱚᱦᱚ ᱢᱮᱱᱟᱜᱼᱟ ᱞᱚᱴᱟ ᱫᱟᱜ ᱦᱚᱸ᱾ ᱦᱮᱸ, ᱟᱨ ᱱᱚᱰᱮ ᱡᱟᱦᱟᱸ ᱪᱤᱛᱟᱹᱨ ᱵᱚᱱ ᱧᱮᱞᱮᱫᱼᱟ ᱦᱟᱸᱜ, ᱱᱩᱭ ᱫᱚ ᱠᱤᱪᱷᱩ ᱛᱟᱞᱟ ᱦᱚᱯᱚᱱ ᱢᱟᱱᱰᱤ ᱠᱤᱥᱟᱹᱬ ᱠᱟᱱᱟᱭ᱾ ᱡᱟᱦᱟᱸ ᱢᱟᱱᱰᱤ ᱠᱤᱥᱟᱹᱬ, ᱢᱟᱱᱰᱤ ᱵᱚᱝᱥᱚ ᱠᱟᱱᱟ ᱯᱮ? ᱦᱮᱸ, ᱢᱟᱱᱰᱤ ᱠᱤᱥᱟᱹᱬ ᱥᱮᱫᱟᱭ ᱡᱟᱦᱟᱸ ᱱᱚᱝᱠᱟ ᱱᱩᱠᱩ ᱵᱚᱸᱜᱟ ᱵᱩᱨᱩ ᱫᱮᱵᱟ ᱥᱮᱵᱟ ᱠᱟᱛᱮ ᱜᱮ ᱢᱟᱱᱰᱤ ᱨᱟᱴᱟᱴ ᱠᱤᱥᱟᱹᱬ ᱮ ᱛᱟᱦᱮᱸ ᱠᱟᱱᱟ᱾ ᱦᱮᱸ, ᱩᱱᱤ ᱢᱟᱱᱰᱤ ᱠᱷᱚᱱᱟᱜ ᱜᱮ ᱛᱮᱦᱮᱧ ᱢᱟᱱᱰᱤ ᱠᱚ ᱦᱮᱡ ᱟᱹᱜᱩ ᱟᱠᱟᱫᱟ, ᱡᱟᱦᱟᱸ ᱯᱤᱞᱪᱩ ᱛᱟᱞᱟ ᱦᱚᱯᱚᱱ ᱮ ᱛᱟᱦᱮᱸ ᱠᱟᱱᱟ᱾ ᱟᱨ ᱱᱚᱰᱮ ᱫᱚ ᱦᱟᱸᱜ ᱛᱩᱨᱩᱭ ᱠᱩᱲᱤ ᱵᱚᱸᱜᱟ ᱞᱟᱜᱽᱲᱮ ᱠᱚ ᱮᱱᱮᱡ ᱠᱟᱱᱟ, ᱞᱟᱜᱽᱲᱮ ᱠᱚ ᱮᱱᱮᱡ ᱠᱟᱱᱟ, ᱥᱟᱯᱟᱵ ᱛᱤ ᱠᱟᱛᱮ ᱠᱚ ᱮᱱᱮᱡ ᱠᱟᱱᱟ, ᱚᱱᱟ ᱪᱤᱛᱟᱹᱨ ᱠᱟᱱᱟ᱾ ᱦᱮᱸ, ᱮᱭᱟᱭ ᱠᱚᱲᱟ ᱮᱭᱟᱭ ᱠᱩᱲᱤ ᱡᱟᱦᱟᱸ ᱟᱵᱚ ᱢᱮᱱᱟᱜ ᱛᱟᱵᱚᱱᱟ, ᱚᱱᱮ ᱩᱱᱠᱩᱣᱟᱜ ᱪᱤᱛᱟᱹᱨ ᱠᱟᱱᱟ, ᱞᱟᱜᱽᱲᱮ ᱠᱚ ᱮᱱᱮᱡ ᱠᱟᱱᱟ, ᱵᱚᱸᱜᱟ ᱞᱟᱜᱽᱲᱮ ᱮᱱᱮᱡ᱾ ᱟᱨ ᱱᱚᱰᱮ ᱡᱟᱦᱟᱸ ᱵᱚᱸᱜᱟ ᱵᱩᱨᱩ ᱠᱟᱱᱟ, ᱚᱸᱰᱮ ᱵᱚᱱ ᱧᱮᱞ ᱠᱮᱜᱼᱟ ᱦᱟᱸᱜ, ᱱᱚᱣᱟ ᱫᱚ ᱯᱚᱨᱚᱵᱽ ᱯᱩᱱᱟᱹᱭ ᱨᱮ ᱡᱟᱦᱟᱸ ᱜᱮ ᱵᱟᱦᱟ, ᱥᱚᱨᱦᱟᱭ, ᱥᱟᱠᱨᱟᱛ, ᱥᱟᱱᱛᱟᱲᱟᱜ ᱯᱚᱨᱚᱵᱽ ᱠᱚ ᱢᱮᱱᱟᱜ ᱛᱟᱵᱚᱱᱟ, ᱚᱱᱟ ᱱᱚᱰᱮ ᱜᱮ ᱦᱟᱸᱜ ᱱᱚᱝᱠᱟ ᱠᱚ ᱵᱚᱸᱜᱟ ᱵᱩᱨᱩᱭᱟ᱾ ᱛᱚ ᱛᱮᱦᱮᱧ ᱫᱚ ᱦᱟᱸᱜ ᱪᱮᱫ ᱯᱚᱨᱚᱵᱽ ᱯᱩᱱᱟᱹᱭ ᱦᱚᱸ ᱵᱟᱝ ᱠᱟᱱᱟ, ᱟᱹᱛᱷᱟᱹᱲᱤ ᱫᱤᱱ ᱠᱟᱱ ᱠᱷᱟᱹᱛᱤᱨ ᱜᱮ ᱦᱟᱸᱜ ᱡᱚ ᱵᱤᱞᱤ ᱫᱮᱠᱷᱟᱣ ᱠᱟᱛᱮ ᱜᱮ ᱩᱫᱩᱜ ᱴᱷᱟᱹᱣᱠᱟᱹ ᱦᱚᱴᱚ ᱦᱩᱭᱩᱜ ᱠᱟᱱᱟ ᱚᱠᱟ ᱞᱮᱠᱟ ᱠᱚ ᱵᱚᱸᱜᱟ ᱵᱩᱨᱩᱭᱟ ᱯᱚᱨᱚᱵᱽ ᱯᱩᱱᱟᱹᱭ ᱨᱮ᱾ ᱦᱮᱸ ᱥᱮ? ᱵᱟᱦᱟ, ᱥᱚᱨᱦᱟᱭ, ᱥᱟᱠᱨᱟᱛ ᱨᱮ ᱚᱱᱠᱟ ᱠᱚ ᱵᱚᱸᱜᱟ ᱵᱩᱨᱩᱭᱟ᱾ ᱱᱚᱰᱮ ᱫᱚ ᱦᱟᱸᱜ ᱪᱷᱟᱹᱛᱤᱠᱟᱜ ᱮᱴᱟᱜ ᱠᱚᱫᱚ ᱪᱮᱫ ᱦᱚᱸ ᱵᱟᱹᱱᱩᱜᱼᱟ᱾ ᱟᱨ ᱱᱚᱰᱮ ᱱᱚᱣᱟ ᱥᱟᱨ ᱡᱟᱦᱟᱸ ᱵᱤᱫ ᱢᱮᱱᱟᱜᱼᱟ, ᱪᱮᱫᱟᱜ ᱱᱚᱰᱮ ᱥᱟᱨ ᱱᱚᱣᱟ ᱵᱤᱫ ᱢᱮᱱᱟᱜᱼᱟ? ᱫᱷᱚᱨᱚᱢ ᱧᱩᱛᱩᱢ ᱛᱮ ᱱᱚᱰᱮ ᱥᱟᱨᱵᱷᱤᱠ ᱢᱮᱱᱟᱜᱼᱟ᱾ ᱱᱩᱭ ᱥᱟᱨ ᱦᱚᱸ ᱥᱮ ᱞᱚᱴᱟ ᱫᱟᱜ ᱦᱚᱸ᱾ ᱦᱮᱸ, ᱱᱚᱜᱼᱚᱭ ᱡᱮ ᱟᱵᱚ ᱵᱚᱱ ᱵᱟᱲᱟᱭ ᱜᱮᱭᱟ, ᱥᱮᱫᱟᱭ ᱟᱵᱚ ᱵᱚᱱ ᱟᱸᱡᱚᱢ ᱟᱠᱟᱫ ᱜᱮᱭᱟ, ᱥᱮᱫᱟᱭ ᱡᱚᱠᱷᱚᱱ ᱱᱟᱨᱥ ᱰᱟᱠᱛᱟᱨ ᱵᱟᱠᱚ ᱛᱟᱦᱮᱸ ᱠᱟᱱᱟ, ᱱᱚᱣᱟ ᱠᱟᱹᱱᱟᱹᱨᱤ ᱥᱟᱨ ᱛᱮᱜᱮ ᱡᱟᱦᱟᱸᱭ ᱫᱷᱟᱹᱭ ᱵᱩᱲᱦᱤ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ, ᱩᱱᱤ ᱜᱤᱫᱽᱨᱟᱹ ᱵᱩᱠᱟᱹ ᱨᱮᱱᱟᱜ ᱱᱟᱹᱨ ᱫᱚ ᱥᱮᱫᱟᱭ ᱠᱟᱹᱱᱟᱹᱨᱤ ᱥᱟᱨ ᱛᱮ ᱜᱮᱫ ᱠᱮᱭᱟ ᱠᱚ, ᱜᱮᱫ ᱠᱮᱭᱟ ᱠᱚ ᱥᱮ, ᱟᱨᱦᱚᱸ ᱚᱱᱟ ᱠᱟᱹᱱᱟᱹᱨᱤ ᱥᱟᱨ ᱛᱮᱜᱮ ᱜᱟᱨᱞᱟ ᱵᱷᱩᱜᱟᱹᱜ ᱠᱟᱛᱮ ᱵᱩᱠᱟᱹ ᱠᱚ ᱛᱚᱯᱟ ᱠᱮᱭᱟ, ᱡᱟᱦᱟᱸ 5 ᱢᱟᱦᱟ ᱨᱮ ᱡᱚᱠᱷᱚᱱ ᱵᱩᱠᱟᱹ ᱧᱩᱨᱦᱟᱹᱜᱼᱟ, ᱦᱮᱸ ᱥᱮ, ᱱᱤᱢ ᱫᱟᱜ ᱢᱟᱹᱲᱤ ᱠᱟᱛᱮ ᱜᱤᱫᱽᱨᱟᱹ ᱠᱚ ᱪᱷᱟᱹᱴᱭᱟᱹᱨ ᱠᱚᱣᱟ, ᱦᱮᱸ, ᱟᱨ ᱚᱱᱟ ᱠᱟᱹᱱᱟᱹᱨᱤ ᱥᱟᱨ ᱜᱮ ᱟᱹᱨᱩᱵ ᱯᱷᱟᱨᱪᱟ ᱠᱟᱛᱮ ᱫᱷᱚᱨᱚᱢ ᱧᱩᱛᱩᱢ ᱛᱮ ᱩᱱᱤ ᱠᱟᱹᱱᱟᱹᱨᱤ ᱥᱟᱨ ᱚᱠᱟ ᱨᱮᱠᱚ ᱨᱮᱵᱮᱫ ᱦᱚᱴᱚ ᱠᱟᱠᱚᱣᱟ? ᱯᱟᱨᱠᱚᱢ ᱨᱮ᱾ ᱪᱮᱫᱟᱜ ᱠᱚ ᱨᱮᱵᱮᱫ ᱦᱚᱴᱚ ᱠᱟᱠᱚᱣᱟ ᱯᱟᱨᱠᱚᱢ ᱨᱮ? ᱡᱟᱛᱮ ᱩᱱᱤ ᱵᱟᱞᱮ ᱵᱮᱠᱮᱨ ᱵᱮᱠᱮᱨ ᱜᱤᱫᱽᱨᱟᱹ ᱵᱟᱹᱲᱤᱡ ᱦᱚᱭ ᱦᱤᱸᱥᱤᱫ, ᱟᱦᱟ ᱱᱚᱡᱚᱨ, ᱵᱟᱹᱲᱤᱡ ᱵᱚᱸᱜᱟ ᱟᱞᱚ ᱠᱚ ᱵᱟᱹᱲᱤᱡ ᱫᱟᱲᱮᱭᱟᱭ ᱢᱟ, ᱡᱟᱦᱟᱸ ᱱᱮᱜᱮᱴᱤᱵᱷ ᱮᱱᱟᱨᱡᱤ ᱥᱮ ᱵᱟᱹᱲᱤᱡ ᱵᱚᱸᱜᱟ ᱫᱟᱲᱮ ᱟᱞᱚᱭ ᱵᱟᱹᱲᱤᱡ ᱫᱟᱲᱮᱭᱟᱭ ᱢᱟ, ᱚᱱᱟ ᱠᱷᱟᱹᱛᱤᱨ ᱫᱷᱚᱨᱚᱢ ᱧᱩᱛᱩᱢ ᱛᱮᱜᱮ ᱚᱱᱟ ᱠᱟᱹᱱᱟᱹᱨᱤ ᱥᱟᱨ ᱫᱷᱚᱨᱚᱢ ᱯᱟᱨᱠᱚᱢ ᱨᱮ ᱵᱚᱦᱚᱜ ᱥᱮᱫ ᱨᱮ ᱩᱱᱤ ᱜᱤᱫᱽᱨᱟᱹ ᱠᱚ ᱨᱮᱵᱮᱫ ᱦᱚᱴᱚ ᱟᱭᱟ᱾ ᱦᱮᱸ ᱥᱮ? ᱟᱫᱚ ᱚᱱᱠᱟ ᱜᱮ ᱱᱚᱰᱮ ᱱᱚᱣᱟ ᱥᱟᱨ ᱡᱟᱦᱟᱸ ᱵᱤᱫ ᱢᱮᱱᱟᱜᱼᱟ, ᱪᱮᱫᱟᱜ ᱵᱤᱫ ᱢᱮᱱᱟᱜᱼᱟ? ᱱᱩᱠᱩ ᱜᱷᱟᱨᱚᱸᱡᱽ ᱨᱮᱱ ᱚᱲᱟᱜ ᱦᱚᱲ ᱡᱟᱦᱟᱸᱭ ᱠᱚ ᱢᱮᱱᱟᱜ ᱠᱚᱣᱟ, ᱱᱩᱠᱩ ᱚᱲᱟᱜ ᱦᱚᱲ ᱫᱷᱚᱨᱚᱢ ᱧᱩᱛᱩᱢ ᱛᱮᱜᱮ ᱵᱤᱫ ᱟᱠᱟᱱᱟᱭ, ᱡᱟᱛᱮ ᱱᱩᱠᱩ ᱚᱲᱟᱜ ᱦᱚᱲ ᱠᱚ ᱵᱟᱹᱲᱤᱡ ᱦᱚᱭ ᱦᱤᱸᱥᱤᱫ ᱟᱦᱟ ᱱᱚᱡᱚᱨ ᱟᱞᱚ ᱞᱟᱜᱟᱣ ᱟᱠᱚ ᱢᱟ, ᱥᱮ ᱵᱟᱹᱲᱤᱡ ᱵᱚᱸᱜᱟ ᱵᱩᱨᱩ ᱟᱞᱚ ᱠᱚ ᱵᱟᱹᱲᱤᱡ ᱫᱟᱲᱮᱭᱟᱠᱚ ᱢᱟ᱾ ᱚᱱᱟ ᱠᱷᱟᱹᱛᱤᱨ ᱜᱮ ᱱᱚᱣᱟ ᱥᱟᱨ ᱱᱚᱰᱮ ᱵᱤᱫ ᱢᱮᱱᱟᱜᱼᱟ, ᱥᱮ ᱚᱲᱟᱜ ᱵᱚᱸᱜᱟ ᱵᱩᱨᱩ ᱧᱩᱛᱩᱢ ᱛᱮᱜᱮ ᱞᱚᱴᱟ ᱫᱟᱜ ᱮᱢ ᱠᱟᱛᱮ ᱚᱲᱟᱜ ᱵᱚᱸᱜᱟ ᱵᱩᱨᱩ ᱠᱚ ᱦᱚᱦᱚ ᱟᱠᱚ ᱠᱟᱱᱟ, ᱡᱟᱦᱟᱸ ᱥᱟᱱᱛᱟᱲ ᱵᱚᱸᱜᱟ ᱵᱩᱨᱩ ᱠᱚ᱾ ᱦᱮᱸ, ᱟᱫᱚ ᱵᱚᱱ ᱧᱮᱞ ᱥᱟᱸᱜᱮ ᱠᱮᱜᱼᱟ, ᱟᱭᱳ ᱵᱟᱵᱟ ᱠᱟᱱᱟ ᱠᱤᱱ ᱛᱚ? ᱦᱮᱸ ᱥᱮ? ᱟᱭᱳ ᱵᱟᱵᱟ ᱠᱟᱱᱟ ᱠᱤᱱ ᱛᱚ? ᱦᱮᱸ᱾ ᱵᱚᱛᱚᱨ ᱨᱮᱱᱟᱜ ᱪᱮᱫ ᱦᱚᱸ ᱵᱟᱹᱱᱩᱜᱼᱟ᱾ ᱦᱮᱸ, ᱛᱮᱦᱮᱧ ᱥᱟᱦᱚᱥ ᱠᱟᱛᱮ ᱥᱟᱱᱛᱟᱲ ᱠᱟᱱᱟ ᱵᱚᱱ, ᱥᱟᱱᱛᱟᱲ ᱵᱚᱸᱜᱟ ᱵᱩᱨᱩ ᱦᱚᱦᱚ ᱟᱠᱚ ᱦᱩᱭᱩᱜᱼᱟ᱾ ᱛᱮᱦᱮᱧ ᱫᱤᱠᱩ ᱯᱩᱥᱤ ᱵᱤᱱ ᱧᱮᱞᱮᱫ ᱠᱚᱣᱟ ᱥᱮ? ᱢᱚᱱᱫᱤᱨ ᱪᱤᱞᱤ ᱵᱚᱸᱜᱟ ᱠᱚ ᱥᱮᱵᱟᱭᱮᱫ ᱠᱚᱣᱟ, ᱚᱲᱟᱜ ᱨᱮᱦᱚᱸ ᱰᱷᱟᱝ ᱰᱷᱤᱝ ᱴᱤᱲᱤᱝ ᱴᱤᱯᱤᱝ ᱛᱮ ᱩᱱᱠᱩ ᱵᱚᱸᱜᱟ ᱠᱚ ᱥᱮᱵᱟᱭᱮᱫ ᱠᱚᱣᱟ᱾ ᱥᱮᱵᱟᱭᱮᱫ ᱠᱚᱣᱟ ᱠᱚ ᱥᱮ ᱵᱟᱝᱟ? ᱱᱟᱯᱟᱭ ᱢᱮᱱᱟᱜ ᱠᱚᱣᱟ, ᱞᱟᱦᱟ ᱪᱟᱞᱟᱜ ᱠᱟᱱᱟ ᱠᱚ᱾ ᱜᱩᱨᱩ ᱠᱚᱦᱚᱸ ᱮᱱᱟᱝ ᱠᱟᱹᱡ ᱢᱟᱲᱟᱝ ᱠᱚ ᱟᱞᱞᱟ ᱟᱞᱞᱟ ᱠᱮᱜᱼᱟ, ᱢᱚᱱᱫᱤᱨ ᱪᱤᱞᱤ ᱵᱚᱸᱜᱟ ᱠᱚ ᱥᱮᱵᱟᱭᱮ ᱠᱟᱱᱟ, ᱚᱲᱟᱜ ᱨᱮ ᱩᱱᱤ ᱠᱚ ᱥᱮᱵᱟᱭᱮ ᱠᱟᱱᱟ᱾ ᱢᱤᱫᱴᱟᱝ ᱛᱩᱲᱩᱠ ᱫᱤᱠᱩ ᱵᱚᱸᱜᱟ ᱵᱟᱭ ᱥᱮᱵᱟ, ᱢᱤᱫᱴᱟᱝ ᱛᱩᱲᱩᱠ ᱥᱟᱱᱛᱟᱲ ᱵᱚᱸᱜᱟ ᱵᱟᱭ ᱥᱮᱵᱟ, ᱚᱱᱟᱛᱮ ᱩᱱᱠᱩ ᱡᱟᱹᱛ ᱫᱚ ᱱᱟᱯᱟᱭ ᱢᱮᱱᱟᱜ ᱠᱚᱣᱟ, ᱞᱟᱦᱟ ᱪᱟᱞᱟᱜ ᱠᱟᱱᱟ᱾ ᱚᱱᱠᱟᱜᱮ ᱟᱵᱚᱨᱮᱱ ᱵᱚᱸᱜᱟ ᱵᱩᱨᱩ ᱢᱮᱱᱟᱜ ᱠᱚᱣᱟ, ᱥᱟᱱᱛᱟᱲ ᱵᱚᱸᱜᱟ ᱵᱩᱨᱩ, ᱩᱱᱠᱩ ᱡᱩᱫᱤ ᱵᱚᱱ ᱫᱮᱵᱟ ᱥᱮᱵᱟ ᱠᱚᱣᱟ, ᱟᱵᱚ ᱱᱟᱯᱟᱭ ᱵᱚ ᱛᱟᱦᱮᱱᱟ, ᱵᱮᱥ ᱵᱚ ᱛᱟᱦᱮᱱᱟ, ᱞᱟᱦᱟ ᱪᱟᱞᱟᱜ ᱟᱵᱚ᱾ ᱦᱮᱸ ᱥᱮ? ᱚᱱᱟ ᱠᱷᱟᱹᱛᱤᱨ ᱮᱴᱟᱜ ᱡᱟᱹᱛ ᱨᱮᱱ ᱵᱚᱸᱜᱟ ᱵᱩᱨᱩ ᱫᱚ ᱵᱟᱵᱚᱱ ᱥᱮᱵᱟ ᱠᱚᱣᱟ, ᱥᱟᱱᱛᱟᱲ ᱵᱚᱸᱜᱟ ᱜᱮᱵᱚᱱ ᱥᱮᱵᱟ ᱠᱚᱣᱟ᱾ ᱦᱮᱸ, ᱚᱱᱠᱟᱜᱮ ᱵᱚᱸᱜᱟ ᱵᱩᱨᱩ ᱢᱟᱵᱚᱱ ᱥᱮᱵᱟ ᱠᱚᱣᱟ, ᱥᱟᱱᱛᱟᱲ ᱠᱟᱱᱟ ᱵᱚᱱ, ᱥᱟᱱᱛᱟᱲ ᱵᱚᱸᱜᱟ ᱵᱩᱨᱩ ᱜᱮ ᱡᱟᱱᱟᱢ ᱟᱭᱳ ᱵᱟᱵᱟ ᱞᱮᱠᱟ᱾ ᱟᱨ ᱡᱟᱦᱟᱸ ᱡᱟᱱᱟᱢ ᱟᱭᱳ ᱵᱟᱵᱟ ᱢᱮᱱᱟᱜ ᱠᱤᱱᱟ, ᱩᱱᱠᱤᱱ ᱫᱚ ᱡᱮᱣᱮᱫ ᱵᱚᱸᱜᱟ ᱵᱩᱨᱩ ᱞᱮᱠᱟ᱾ ᱦᱮᱸᱥᱮ? ᱡᱮᱣᱮᱫ ᱵᱚᱸᱜᱟ ᱵᱩᱨᱩ ᱞᱮᱠᱟ᱾ ᱡᱟᱦᱟᱸ ᱡᱟᱱᱟᱢ ᱟᱭᱳ ᱠᱟᱱᱟᱭ, ᱡᱟᱦᱟᱸ ᱡᱟᱱᱟᱢ ᱟᱭᱳ 9 ᱢᱟᱥ 9 ᱫᱤᱱ ᱟᱭᱟᱜ ᱠᱚᱞᱮ ᱨᱮ ᱫᱚᱦᱚ ᱞᱮᱫ ᱠᱟᱛᱮ, ᱦᱮᱸ, ᱟᱭᱟᱜ ᱦᱚᱲᱢᱚ ᱢᱟᱭᱟᱢ ᱟᱯᱮ ᱦᱟᱹᱴᱤᱧ ᱠᱟᱜ ᱯᱮᱭᱟ᱾ ᱱᱤᱛᱚᱜ ᱱᱩᱠᱤᱱ ᱠᱤᱱ ᱵᱚᱭᱚᱥ ᱤᱫᱤᱜ ᱠᱟᱱᱟ, ᱦᱮᱸ, ᱟᱯᱮ ᱯᱮ ᱡᱩᱣᱟᱹᱱᱚᱜ ᱠᱟᱱᱟ, ᱱᱤᱛᱚᱜ ᱟᱭᱳ ᱵᱟᱵᱟ ᱧᱮᱞ ᱠᱤᱱ ᱦᱩᱭᱩᱜᱼᱟ᱾ ᱦᱚᱲᱢᱚ ᱨᱮ ᱠᱟᱰᱟ ᱞᱮᱠᱟᱱ ᱫᱤᱞ ᱫᱟᱲᱮ ᱥᱟᱨᱥᱟᱣ ᱦᱩᱭᱩᱜᱼᱟ, ᱯᱟᱹᱣᱨᱟᱹ ᱦᱟᱺᱰᱤ ᱧᱩ ᱠᱷᱚᱱᱟᱜ ᱥᱟᱦᱟ ᱨᱮ ᱛᱟᱦᱮᱱ ᱦᱩᱭᱩᱜᱼᱟ᱾ ᱥᱟᱦᱟ ᱨᱮᱵᱤᱱ ᱛᱟᱦᱮᱱᱟ ᱛᱚ? ᱵᱟᱵᱚᱱ ᱧᱩᱭ ᱜᱮᱭᱟ? ᱦᱮᱸ, ᱥᱟᱦᱟᱭ ᱢᱮ, ᱟᱢᱟᱜ ᱫᱳᱥ ᱫᱚ ᱵᱟᱹᱱᱩᱜᱼᱟ᱾ ᱠᱟᱨᱚᱱ ᱱᱚᱝᱠᱟᱱ ᱠᱟᱛᱷᱟ ᱵᱟᱠᱚ ᱞᱟᱹᱭ ᱠᱟᱫ ᱯᱮᱭᱟ ᱚᱠᱚᱭ ᱦᱚᱸ, ᱦᱮᱸ ᱥᱮ? ᱯᱟᱹᱣᱨᱟᱹ ᱦᱟᱺᱰᱤ ᱠᱷᱚᱱᱟᱜ ᱵᱟᱹᱲᱤᱡ ᱚᱨᱥᱚᱝ ᱡᱚᱠᱷᱚᱱ ᱦᱚᱲᱢᱚ ᱨᱮ ᱞᱟᱜᱟᱜᱼᱟ, ᱛᱚᱠᱷᱚᱱ ᱜᱮ ᱵᱟᱹᱲᱤᱡᱟᱜ ᱵᱚᱱ ᱵᱮᱵᱚᱦᱟᱨ ᱡᱚᱢ ᱧᱩᱭᱟ᱾ ᱛᱮᱦᱮᱧ ᱚᱠᱚᱭ ᱜᱤᱫᱽᱨᱟᱹ ᱦᱚᱸ ᱫᱚᱠᱛᱟ ᱠᱟᱯᱚᱴ ᱠᱟᱛᱮ ᱵᱟᱭ ᱡᱟᱱᱟᱢ ᱟᱠᱟᱱᱟ, ᱯᱟᱹᱣᱨᱟᱹ ᱦᱟᱺᱰᱤ ᱧᱩ ᱠᱟᱛᱮ ᱦᱚᱸ ᱵᱟᱭ ᱡᱟᱱᱟᱢ ᱟᱠᱟᱱᱟ᱾ ᱡᱟᱱᱟᱢ ᱟᱠᱟᱱᱟᱢ ᱠᱤ? ᱵᱟᱝᱟ ᱦᱟᱸᱜ᱾ ᱢᱮᱱᱠᱷᱟᱱ ᱪᱤᱠᱟᱹᱛᱮ ᱚᱱᱟ ᱨᱮᱵᱚᱱ ᱡᱚᱵᱮᱜ ᱠᱟᱱᱟ ᱱᱮᱥᱟ ᱨᱮ? ᱠᱟᱨᱚᱱ ᱵᱟᱹᱲᱤᱡ ᱵᱚᱸᱜᱟ ᱠᱚᱣᱟᱜ ᱵᱟᱹᱲᱤᱡ ᱚᱨᱥᱚᱝ ᱛᱮ ᱟᱵᱚ ᱵᱚᱱ ᱵᱟᱹᱲᱤᱡ ᱤᱫᱤᱜ ᱠᱟᱱᱟ᱾ ᱟᱨ ᱛᱮᱦᱮᱧ ᱵᱷᱟᱜᱮ ᱵᱚᱸᱜᱟ ᱯᱮ ᱴᱷᱟᱹᱣᱠᱟᱹ ᱠᱮᱫ ᱠᱚᱣᱟ, ᱩᱱᱠᱩ ᱫᱮᱵᱟ ᱥᱮᱵᱟ ᱠᱚ ᱦᱩᱭᱩᱜᱼᱟ᱾ ᱵᱚᱸᱜᱟ ᱫᱤᱥᱚᱢ ᱨᱮ ᱵᱚᱸᱜᱟ ᱵᱩᱨᱩ ᱢᱮᱱᱟᱜ ᱠᱚᱣᱟ, ᱧᱮᱧᱮᱞ ᱠᱟᱱᱟ ᱠᱚ᱾ ᱡᱩᱫᱤ ᱛᱮᱦᱮᱧ ᱵᱟᱲᱟᱭ ᱛᱩᱞᱩᱡ, ᱵᱩᱡᱷᱟᱹᱣ ᱛᱩᱞᱩᱡ ᱵᱟᱹᱲᱤᱡᱟᱜ ᱵᱚᱱ ᱡᱚᱢ ᱧᱩᱭᱟ, ᱯᱟᱹᱣᱨᱟᱹ ᱦᱟᱺᱰᱤ ᱠᱚ, ᱦᱮᱸ ᱥᱮ, ᱥᱮᱛᱟ ᱥᱤᱢ ᱥᱩᱠᱨᱤ ᱡᱟᱱᱟᱢ ᱵᱚᱱ ᱧᱟᱢᱟ᱾ ᱡᱚᱱᱚᱢ ᱡᱚᱱᱚᱢ ᱮᱭᱟᱭ ᱡᱚᱱᱚᱢ, ᱡᱚᱱᱚᱢ ᱡᱚᱱᱚᱢ 100 ᱡᱚᱱᱚᱢ, ᱢᱟᱹᱱᱢᱤ ᱠᱟᱱᱟ ᱵᱚᱱ, ᱢᱟᱹᱱᱢᱤ ᱞᱮᱠᱟ ᱵᱚ ᱛᱟᱦᱮᱱᱟ᱾ ᱢᱟᱹᱱᱢᱤ ᱫᱚ ᱚᱠᱚᱭ ᱠᱚ ᱢᱮᱛᱟᱭ ᱠᱟᱱᱟ? ᱡᱟᱦᱟᱸᱭᱟᱜ ᱢᱟᱹᱱ ᱛᱟᱦᱮᱱᱟ, ᱢᱟᱱᱟᱣ ᱜᱩᱱᱟᱹᱣ ᱛᱟᱦᱮᱱᱟ, ᱵᱩᱜᱤ ᱵᱟᱹᱲᱤᱡ ᱵᱤᱪᱟᱹᱨ ᱠᱷᱚᱢᱚᱛᱟ ᱛᱟᱦᱮᱱᱟ, ᱩᱱᱤ ᱜᱮ ᱠᱟᱱᱟᱭ ᱢᱟᱹᱱᱢᱤ᱾ ᱦᱮᱸ, ᱚᱱᱟ ᱠᱷᱟᱹᱛᱤᱨ ᱵᱟᱹᱲᱤᱡ ᱡᱤᱱᱤᱥ ᱡᱚᱢ ᱧᱩ ᱠᱚᱫᱚ ᱵᱟᱹᱲᱤᱡ ᱢᱚᱱᱮ ᱠᱟᱛᱮ ᱛᱮᱜ ᱜᱤᱰᱤ ᱦᱩᱭᱩᱜᱼᱟ᱾ ᱡᱮᱢᱚᱱ ᱤᱡ ᱟᱹᱰᱩ ᱚᱠᱟ ᱞᱮᱠᱟ ᱵᱚᱱ ᱛᱮᱜ ᱜᱤᱰᱤᱭᱮᱫᱼᱟ ᱥᱮ, ᱯᱟᱹᱣᱨᱟᱹ ᱦᱟᱺᱰᱤ ᱦᱚᱸ ᱚᱱᱟ ᱢᱚᱱᱮ ᱠᱟᱛᱮ ᱛᱮᱜ ᱜᱤᱰᱤ ᱦᱩᱭᱩᱜᱼᱟ᱾ ᱟᱵᱚ ᱞᱟᱹᱜᱤᱫ ᱫᱚ, ᱢᱟᱹᱱᱢᱤ ᱞᱟᱹᱜᱤᱫ ᱫᱚ ᱱᱟᱯᱟᱭ ᱱᱟᱯᱟᱭ ᱫᱟᱠᱟ ᱩᱛᱩ, ᱡᱚ ᱵᱤᱞᱤ, ᱛᱚᱣᱟ ᱛᱟᱵᱮᱱ ᱢᱮᱱᱟᱜᱼᱟ, ᱵᱷᱟᱜᱮᱭᱟᱜ ᱵᱚ ᱡᱚᱢ ᱧᱩᱭᱟ, ᱵᱷᱟᱜᱮ ᱨᱮᱵᱚ ᱛᱟᱦᱮᱱᱟ, ᱦᱮᱸ ᱥᱮ? ᱟᱫᱚ ᱚᱱᱟᱴᱟᱜ ᱜᱤᱧ ᱞᱟᱹᱭᱮᱜᱼᱟ, ᱡᱟᱦᱟᱸᱭ ᱡᱟᱱᱟᱢ ᱟᱭᱳ ᱵᱟᱵᱟ, ᱡᱟᱱᱟᱢ ᱟᱭᱳ ᱡᱟᱦᱟᱸᱭ ᱠᱟᱱᱟᱭ, 9 ᱢᱟᱥ 9 ᱫᱤᱱ ᱟᱭᱟᱜ ᱠᱚᱲᱮ ᱨᱮ ᱫᱚᱦᱚ ᱞᱮᱫ ᱯᱮᱭᱟᱭ, ᱫᱚᱦᱚ ᱠᱟᱛᱮ ᱟᱭᱟᱜ ᱦᱚᱲᱢᱚ ᱢᱟᱭᱟᱢᱮ ᱦᱟᱹᱴᱤᱧ ᱠᱟᱫ ᱯᱮᱭᱟ, ᱦᱮᱸ ᱥᱮ? ᱚᱱᱟ ᱠᱷᱟᱹᱛᱤᱨ ᱫᱷᱟᱹᱨᱛᱤ ᱨᱮᱱᱟᱜ ᱢᱟᱨᱥᱟᱞ ᱟᱞᱚ ᱵᱚᱱ ᱧᱮᱞ ᱟᱠᱟᱫᱼᱟ᱾ ᱟᱨ ᱡᱟᱦᱟᱸᱭ ᱡᱟᱱᱟᱢ ᱵᱟᱵᱟ ᱠᱟᱱᱟᱭ, ᱟᱭᱟᱜ ᱵᱚᱦᱚᱜ ᱨᱮᱱᱟᱜ ᱩᱫᱽᱜᱟᱹᱨ ᱫᱟᱜ ᱡᱟᱸᱜᱟ ᱨᱮ ᱡᱚᱨᱚ ᱠᱟᱛᱮ ᱟᱯᱮ ᱛᱮᱦᱮᱧ ᱩᱱᱟᱹᱜ ᱢᱟᱨᱟᱝ ᱦᱟᱨᱟ ᱵᱩᱨᱩ ᱟᱠᱟᱫ ᱵᱮᱱᱟ ᱠᱚ᱾ ᱛᱚ ᱚᱱᱟ ᱠᱷᱟᱹᱛᱤᱨ ᱟᱭᱳ ᱵᱟᱵᱟ ᱢᱚᱦᱟᱱ, ᱥᱚᱨᱚᱜ ᱫᱷᱟᱹᱨᱛᱤ ᱯᱩᱨᱤ ᱥᱚᱢᱟᱱ, ᱥᱤᱧ ᱥᱮᱨᱢᱟ ᱪᱟᱸᱫᱚ ᱵᱟᱝᱠᱷᱟᱱ ᱫᱷᱟᱹᱨᱛᱤ ᱪᱤᱠᱟᱹᱭ ᱢᱟᱨᱥᱟᱞ ᱠᱮ, ᱟᱨ ᱟᱭᱳ ᱵᱟᱵᱟ ᱵᱟᱝᱠᱷᱟᱱ ᱫᱷᱟᱹᱨᱛᱤ ᱨᱮᱱᱟᱜ ᱢᱟᱨᱥᱟᱞ ᱟᱞᱚ ᱪᱤᱠᱟᱹᱢ ᱧᱮᱞ ᱠᱮ᱾ ᱟᱢᱟᱜ ᱨᱩᱣᱟᱹ ᱦᱟᱹᱥᱩ ᱨᱮ ᱟᱹᱠᱤᱱ ᱜᱮ ᱦᱟᱹᱥᱩ ᱠᱤᱱ, ᱡᱟᱦᱟᱸ ᱛᱤᱱᱟᱹᱜ ᱨᱮᱸᱜᱮᱡ ᱱᱟᱪᱟᱨ ᱨᱮᱦᱚᱸ ᱩᱱᱠᱤᱱ ᱜᱮ ᱦᱟᱨᱟ ᱢᱮᱭᱟ ᱠᱤᱱ᱾ ᱥᱟᱱᱛᱟᱲ ᱵᱚᱸᱜᱟ ᱵᱩᱨᱩ ᱜᱮ ᱡᱟᱱᱟᱢ ᱟᱭᱳ ᱵᱟᱵᱟ ᱞᱮᱠᱟ, ᱟᱨ ᱡᱟᱱᱟᱢ ᱟᱭᱳ ᱵᱟᱵᱟ ᱜᱮ ᱡᱮᱣᱮᱫ ᱵᱚᱸᱜᱟ ᱵᱩᱨᱩ ᱞᱮᱠᱟ᱾ ᱡᱮᱣᱮᱫ ᱵᱚᱸᱜᱟ ᱵᱩᱨᱩ ᱞᱮᱠᱟ᱾ ᱛᱮᱦᱮᱧ ᱥᱟᱱᱟᱢ ᱠᱟᱹᱢᱤ ᱨᱮ ᱡᱩᱫᱤ ᱥᱟᱨ ᱥᱟᱹᱜᱩᱱᱚᱜ, ᱡᱤᱛᱠᱟᱹᱨᱚᱜ ᱥᱟᱱᱟᱭᱮᱫ ᱢᱮᱭᱟ, ᱥᱟᱱᱛᱟᱲ ᱠᱟᱱᱟᱢ, ᱥᱟᱱᱛᱟᱲ ᱵᱚᱸᱜᱟ ᱥᱮᱵᱟ ᱠᱚᱢᱮ, ᱟᱨ ᱡᱟᱱᱟᱢ ᱟᱭᱳ ᱵᱟᱵᱟ ᱢᱟᱱᱟᱣ ᱜᱩᱱᱟᱹᱣ ᱠᱤᱱ ᱢᱮ᱾ ᱧᱮᱞᱟᱢ, ᱥᱟᱱᱟᱢ ᱠᱟᱹᱢᱤ ᱨᱮᱢ ᱥᱟᱨ ᱥᱟᱹᱜᱩᱱᱚᱜ ᱟᱢ, ᱡᱤᱛᱠᱟᱹᱨ ᱟᱠᱟ ᱜᱮᱢ ᱛᱟᱦᱮᱱᱟᱢ, ᱡᱤᱛᱠᱟᱹᱨ ᱢᱟᱹᱱᱢᱤᱢ ᱵᱮᱱᱟᱜ ᱜᱮᱭᱟᱢ, ᱞᱟᱦᱟ ᱟᱠᱟ ᱜᱮᱢ ᱛᱟᱦᱮᱱᱟᱢ᱾ ᱦᱮᱸᱥᱮ? ᱟᱫᱚ ᱡᱤᱛᱠᱟᱹᱨ ᱢᱟᱹᱱᱢᱤ ᱵᱮᱱᱟᱜ ᱞᱟᱹᱜᱤᱫ, ᱡᱤᱛᱠᱟᱹᱨ ᱢᱟᱹᱱᱢᱤ ᱫᱚ ᱚᱠᱚᱭ ᱠᱚ ᱢᱮᱛᱟᱭ ᱠᱟᱱᱟ? ᱡᱟᱦᱟᱸᱭ ᱱᱤᱨᱳᱜᱮ ᱛᱟᱦᱮᱱᱟ, ᱥᱩᱥᱛᱷᱚ ᱥᱚᱵᱚᱞᱮ ᱛᱟᱦᱮᱱᱟ, ᱡᱟᱦᱟᱸᱭᱟᱜ ᱜᱟᱹᱰᱤ ᱜᱷᱚᱲᱟ ᱛᱟᱦᱮᱱᱟ, ᱚᱲᱟᱜ ᱫᱩᱣᱟᱹᱨ ᱯᱟᱠᱟ ᱫᱚᱞᱟᱱ ᱛᱟᱦᱮᱱᱟ, ᱨᱟᱹᱯᱩᱫ ᱨᱟᱹᱯᱩᱫ ᱫᱚ ᱵᱟᱝᱟ, ᱦᱮᱸ, ᱡᱷᱚᱛᱚᱣᱟᱜ ᱛᱮ ᱯᱚᱨᱤᱯᱩᱨᱱᱚ ᱵᱚᱱ ᱛᱟᱦᱮᱱᱟ, ᱩᱱᱤ ᱜᱮ ᱡᱤᱛᱠᱟᱹᱨ ᱢᱟᱹᱱᱢᱤ᱾ ᱛᱮᱦᱮᱧ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱪᱮᱫ ᱵᱚᱱ ᱞᱟᱹᱭ ᱠᱮᱭᱟ? ᱡᱟᱱᱟᱢ ᱟᱭᱳ ᱵᱟᱵᱟ ᱞᱮᱠᱟ᱾ ᱛᱮᱦᱮᱧ ᱵᱟᱞᱮ ᱵᱮᱠᱮᱨ ᱵᱮᱠᱮᱨ ᱠᱷᱚᱱᱟᱜ ᱟᱵᱚ ᱠᱚ ᱧᱮᱞ ᱟᱠᱟᱫ ᱵᱚᱱᱟ᱾ ᱚᱱᱮ ᱡᱮ ᱜᱩᱨᱤᱡ ᱫᱟᱜ ᱤᱨᱪᱤ ᱡᱚᱜ ᱨᱟᱪᱟ, ᱛᱟᱨᱯᱚᱨ ᱢᱤᱫᱴᱟᱝ ᱜᱤᱫᱽᱨᱟᱹ ᱡᱟᱱᱟᱢ ᱞᱮᱱᱠᱷᱟᱱᱮ ᱚᱠᱟ ᱞᱮᱠᱟ ᱦᱚᱞᱚᱝ ᱠᱚ ᱤᱨᱪᱤ ᱟᱠᱚᱣᱟ, ᱪᱷᱩᱛ ᱯᱷᱮᱲᱟᱣ, ᱱᱤᱢ ᱫᱟᱜ ᱦᱚᱲ ᱢᱟᱞᱟ ᱠᱚ ᱦᱚᱨᱚᱜ ᱟᱠᱚᱣᱟ, ᱛᱟᱨᱯᱚᱨᱮ ᱱᱤᱢ ᱫᱟᱜ ᱢᱟᱹᱲᱤ ᱵᱚᱸᱜᱟ ᱠᱟᱛᱮ ᱧᱩᱛᱩᱢ ᱠᱚ ᱪᱷᱟᱹᱴᱭᱟᱹᱨ ᱛᱟᱠᱚᱣᱟ, ᱛᱟᱨᱯᱚᱨᱮ ᱡᱚᱠᱷᱚᱱ ᱯᱟᱨᱠᱚᱢ ᱨᱮ ᱵᱟᱞᱮ ᱵᱮᱠᱮᱨ ᱵᱮᱠᱮᱨ ᱠᱚ ᱜᱤᱛᱤᱡ ᱵᱚᱱᱟ, ᱡᱟᱦᱟᱸ ᱫᱷᱚᱨᱚᱢ ᱥᱟᱨ ᱠᱟᱹᱲᱟᱹᱨ ᱥᱟᱨᱮ ᱦᱚᱨᱚᱜ ᱞᱮᱫ ᱵᱚᱱᱟ, ᱵᱚᱸᱜᱟ ᱵᱩᱨᱩ ᱠᱚ ᱦᱚᱨᱚᱜ ᱞᱮᱫ ᱵᱚᱱᱟ ᱩᱱ ᱦᱚᱸ, ᱛᱟᱦᱞᱮ ᱵᱟᱞᱮ ᱵᱮᱠᱮᱨ ᱵᱮᱠᱮᱨ ᱠᱷᱚᱱᱟᱜ ᱥᱟᱱᱛᱟᱲ ᱵᱚᱸᱜᱟ ᱵᱩᱨᱩ ᱠᱚ ᱧᱮᱞ ᱟᱠᱟᱫ ᱵᱚᱱᱟ᱾ ᱦᱮᱸᱥᱮ? ᱟᱫᱚ ᱦᱟᱨᱟ ᱵᱩᱨᱩ ᱠᱟᱛᱮ ᱩᱱᱠᱩ ᱫᱚᱵᱚᱱ ᱠᱚᱞᱥᱟ ᱜᱤᱰᱤ ᱠᱚᱣᱟ ᱫᱤᱠᱩ ᱵᱚᱸᱜᱟ᱾ ᱫᱤᱠᱩ ᱵᱚᱸᱜᱟ ᱫᱚ ᱪᱷᱩᱴᱠᱤ ᱮᱸᱜᱟᱛ ᱟᱯᱟᱛ ᱞᱮᱠᱟ, ᱪᱷᱩᱴᱠᱤ ᱟᱯᱟᱛ ᱫᱚ ᱵᱟᱭ ᱧᱮᱞ ᱢᱮᱭᱟ᱾ ᱦᱮᱸᱥᱮ? ᱚᱱᱟ ᱠᱷᱟᱹᱛᱤᱨ ᱥᱟᱱᱛᱟᱲ ᱵᱚᱸᱜᱟ ᱜᱮᱵᱚᱱ ᱫᱮᱵᱟ ᱥᱮᱵᱟ ᱠᱚᱢᱟ᱾ ᱟᱨ ᱡᱟᱦᱟᱸ ᱥᱮᱫ ᱜᱮᱵᱚᱱ ᱪᱟᱞᱟᱜ, ᱟᱭᱳ ᱵᱟᱵᱟ ᱞᱟᱹᱭ ᱠᱟᱛᱮ, ᱜᱚᱰ ᱡᱚᱦᱟᱨ ᱠᱟᱛᱮ, ᱵᱟᱦᱨᱮ ᱛᱷᱟᱱ, ᱵᱷᱤᱛᱤᱨ ᱛᱷᱟᱱ, ᱚᱸᱰᱮ ᱵᱚᱱ ᱜᱚᱰ ᱡᱚᱦᱟᱨ ᱦᱚᱴᱚ ᱠᱟᱜᱼᱟ, ᱟᱭᱳ ᱵᱟᱵᱟ ᱵᱚᱱ ᱜᱚᱰ ᱡᱚᱦᱟᱨ ᱦᱚᱴᱚ ᱟᱹᱠᱤᱱᱟ᱾ ᱱᱚᱜᱼᱚ ᱱᱚᱣᱟ ᱜᱮ ᱠᱟᱱᱟ ᱵᱷᱟᱜᱮ ᱥᱚᱝᱥᱠᱟᱨ᱾ ᱦᱮᱸᱥᱮ? ᱚᱠᱟ ᱞᱮᱠᱟ ᱠᱩᱥᱚᱝᱥᱠᱟᱨ ᱢᱮᱱᱟᱜ ᱫᱚ, ᱵᱟᱹᱲᱤᱡ ᱟᱹᱨᱤᱪᱟᱹᱞᱤ, ᱜᱤᱫᱽᱨᱟᱹ ᱟᱭᱳ ᱵᱟᱵᱟᱣᱟᱜ ᱠᱟᱛᱷᱟ ᱵᱟᱠᱚ ᱟᱸᱡᱚᱢᱟ᱾ ᱛᱚ ᱥᱟᱱᱟᱢ ᱫᱤᱥᱚᱢ ᱦᱚᱲ ᱠᱚ, ᱱᱚᱰᱮ ᱵᱚᱱ ᱧᱮᱞᱮᱫ ᱠᱚᱣᱟ ᱦᱟᱸᱜ, ᱵᱟᱦᱟᱜᱟᱲ ᱨᱮᱱ ᱢᱟᱨᱟᱝ ᱱᱟᱭᱠᱮ ᱵᱟᱵᱟ, ᱥᱟᱶᱛᱮ ᱢᱟᱹᱡᱷᱤ ᱵᱟᱵᱟ ᱦᱚᱸ ᱢᱮᱱᱟᱭᱟ, ᱥᱟᱶᱛᱮ ᱵᱟᱦᱟᱜᱟᱲ ᱨᱮᱱ ᱠᱟᱹᱢᱤᱭᱟᱹ ᱠᱚ ᱢᱮᱱᱟᱜ ᱠᱚᱣᱟ᱾ ᱟᱫᱚ ᱛᱮᱦᱮᱧ ᱢᱤᱫ ᱟᱹᱛᱩ ᱦᱮᱡ ᱦᱩᱭ ᱠᱟᱱᱟ ᱵᱟᱦᱟᱜᱟᱲ ᱥᱟᱞᱟᱜ ᱛᱮ, ᱟᱹᱞᱤᱧ ᱠᱚ ᱱᱮᱣᱛᱟ ᱞᱮᱫ ᱞᱤᱧᱟᱹ᱾ ᱛᱮᱦᱮᱧ ᱪᱮᱫ ᱵᱟᱵᱚᱫ ᱵᱚᱱ ᱦᱮᱡ ᱟᱠᱟᱱᱟ, ᱪᱮᱫ ᱵᱤᱥᱚᱭ ᱛᱮ, ᱠᱟᱹᱴᱤᱡ ᱱᱚᱣᱟ ᱤᱫᱤ ᱠᱟᱛᱮ ᱵᱚᱱ ᱠᱩᱞᱤ ᱠᱚᱣᱟ, ᱠᱟᱹᱴᱤᱡ ᱵᱚᱱ ᱛᱩᱱᱠᱷᱤ ᱛᱚᱞᱟᱥᱟ᱾ ᱟᱪᱪᱷᱟ ᱜᱚᱢᱠᱮ, ᱢᱟ ᱡᱚᱦᱟᱨ ᱜᱮ᱾ ᱡᱚᱦᱟᱨ ᱜᱮ᱾ ᱦᱳᱭ, ᱟᱫᱚ ᱢᱟᱥᱮ, ᱛᱮᱦᱮᱧ ᱪᱮᱫ ᱞᱮᱠᱟᱱ ᱠᱟᱹᱢᱤ ᱛᱟᱦᱮᱸ ᱠᱟᱱᱟ, ᱡᱟᱦᱟᱸ ᱠᱷᱟᱹᱛᱤᱨ ᱟᱹᱞᱤᱧ ᱵᱮᱱ ᱱᱮᱣᱛᱟ ᱞᱮᱫ ᱞᱤᱧᱟᱹ, ᱟᱨ ᱱᱚᱣᱟ ᱡᱟᱦᱟᱸ ᱟᱛᱳ ᱵᱚᱱ ᱦᱮᱡ ᱟᱠᱟᱱᱟ, ᱪᱮᱫ ᱟᱛᱳ ᱨᱮᱱᱟᱜ ᱧᱩᱛᱩᱢ ᱠᱟᱱᱟ ᱟᱨ ᱪᱮᱫ ᱞᱟᱹᱜᱤᱫ ᱵᱚᱱ ᱦᱮᱡ ᱞᱮᱱᱟ? ᱱᱚᱰᱮ ᱫᱚ ᱦᱟᱸᱜ, ᱡᱟᱦᱟᱸ ᱟᱵᱚ ᱡᱷᱚᱛᱚ ᱜᱮᱠᱚ ᱱᱮᱣᱛᱟ ᱞᱮᱫ ᱵᱚᱱᱟ, ᱟᱹᱞᱤᱧ ᱦᱚᱸᱠᱚ ᱱᱮᱣᱛᱟ ᱞᱮᱫ ᱞᱤᱧᱟᱹ ᱦᱟᱸᱜ, ᱟᱨ ᱡᱷᱚᱛᱚ ᱜᱮᱠᱚ ᱱᱮᱣᱛᱟ ᱞᱮᱫ ᱵᱚᱱᱟ ᱦᱟᱸᱜ᱾ ᱟᱨ ᱱᱚᱣᱟ ᱫᱚ ᱪᱮᱫ, ᱥᱚᱛᱠᱩᱧ? ᱥᱚᱛᱠᱩᱧ ᱟᱛᱳ ᱠᱟᱱᱟ᱾ ᱟᱨ ᱢᱟᱹᱡᱷᱤ ᱵᱟᱵᱟ ᱠᱟᱱᱟ ᱵᱤᱱ? ᱪᱮᱫ ᱛᱟᱵᱤᱱ ᱧᱩᱛᱩᱢ? ᱫᱩᱨᱜᱟᱹ ᱢᱟᱱᱰᱤ᱾ ᱫᱩᱨᱜᱟᱹ ᱢᱟᱱᱰᱤ᱾ ᱥᱚᱛᱠᱩᱧ, ᱦᱳᱭ, ᱱᱚᱰᱮ ᱡᱟᱦᱟᱸ ᱫᱩᱨᱜᱟᱹ ᱢᱟᱱᱰᱤ ᱥᱟᱶᱛᱮ ᱟᱠᱚᱨᱮᱱ ᱡᱟᱦᱟᱸ ᱦᱚᱱ ᱦᱚᱯᱚᱱ ᱠᱚ, ᱩᱱᱠᱩ ᱠᱚ ᱱᱮᱣᱛᱟ ᱞᱮᱫ ᱵᱚᱱᱟ ᱦᱟᱸᱜ᱾ ᱱᱚᱰᱮ ᱫᱚ ᱦᱟᱸᱜ ᱡᱟᱦᱟᱸ ᱫᱮᱠᱷᱟᱣ ᱦᱚᱴᱚ ᱦᱩᱭᱱᱟ ᱜᱷᱟᱨᱚᱸᱡᱽ ᱛᱷᱟᱱ, ᱜᱷᱟᱨᱚᱸᱡᱽ ᱠᱷᱚᱱᱟᱜ ᱥᱮ ᱜᱷᱟᱨᱚᱸᱡᱽ ᱚᱲᱟᱜ ᱠᱷᱚᱱᱟᱜ ᱥᱟᱱᱛᱟᱲ ᱵᱚᱸᱜᱟ ᱵᱩᱨᱩ ᱚᱠᱟ ᱞᱮᱠᱟ ᱵᱚᱱ ᱫᱮᱵᱟ ᱥᱮᱵᱟ ᱠᱚᱣᱟ, ᱚᱱᱟ ᱜᱷᱟᱨᱚᱸᱡᱽ ᱛᱷᱟᱱ ᱜᱮ, ᱜᱷᱟᱨᱚᱸᱡᱽ ᱥᱚᱝᱥᱟᱨ ᱱᱟᱯᱟᱭ ᱛᱮᱠᱚ ᱛᱟᱦᱮᱱ ᱢᱟ, ᱥᱩᱠ ᱥᱟᱱᱛᱤ ᱨᱮᱠᱚ ᱛᱟᱦᱮᱱ ᱢᱟ, ᱥᱟᱱᱛᱟᱲ ᱵᱚᱸᱜᱟ ᱵᱩᱨᱩ ᱚᱠᱟ ᱞᱮᱠᱟ ᱠᱚ ᱫᱮᱵᱟ ᱥᱮᱵᱟ ᱠᱚᱣᱟ ᱜᱷᱟᱨᱚᱸᱡᱽ ᱚᱲᱟᱜ ᱠᱷᱚᱱᱟᱜ, ᱚᱱᱟᱜᱮ ᱱᱚᱰᱮ ᱵᱮᱱᱟᱣ ᱦᱚᱴᱚ ᱦᱩᱭᱱᱟ ᱟᱨ ᱚᱱᱟᱜᱮ ᱫᱮᱠᱷᱟᱣ ᱦᱚᱴᱚ ᱦᱩᱭᱱᱟ᱾ ᱜᱷᱟᱨᱚᱸᱡᱽ ᱛᱷᱟᱱ᱾ ᱜᱷᱟᱨᱚᱸᱡᱽ ᱛᱷᱟᱱ᱾ ᱟᱪᱪᱷᱟ ᱜᱚᱢᱠᱮ, ᱢᱟ ᱡᱚᱦᱟᱨ ᱜᱮ᱾ ᱟᱵᱮᱱᱟᱜ ᱧᱩᱛᱩᱢ ᱪᱮᱫ ᱵᱮᱱ ᱞᱟᱹᱭ ᱠᱮᱜᱼᱟ? ᱫᱩᱨᱜᱟᱹ ᱢᱟᱱᱰᱤ᱾ ᱟᱪᱪᱷᱟ, ᱟᱵᱮᱱ ᱫᱚ ᱱᱚᱣᱟ ᱟᱛᱳ ᱨᱮᱱ ᱢᱟᱹᱡᱷᱤ ᱵᱟᱵᱟ? ᱢᱟᱹᱡᱷᱤ ᱵᱟᱵᱟ᱾ ᱟᱪᱪᱷᱟ, ᱟᱵᱮᱱ ᱜᱮ ᱛᱟᱦᱚᱞᱮ ᱵᱟᱦᱟ ᱜᱟᱲ ᱱᱮᱣᱛᱟ ᱞᱮᱫᱮᱭᱟ ᱵᱮᱱ? ᱱᱮᱣᱛᱟ ᱞᱮᱫᱮᱭᱟ᱾ ᱟᱫᱚ ᱪᱮᱫ ᱞᱮᱠᱟᱱᱟᱜ ᱯᱚᱨᱤᱥᱛᱷᱤᱛᱤ ᱨᱮᱵᱮᱱ ᱱᱮᱣᱛᱟ ᱞᱮᱫᱮᱭᱟ? ᱪᱮᱫᱟᱜ ᱜᱷᱟᱨᱚᱸᱡᱽ ᱛᱷᱟᱱ ᱵᱮᱱᱟᱣ ᱦᱩᱭᱱᱟ, ᱪᱮᱫ ᱠᱟᱨᱚᱱ ᱛᱮ? ᱟᱹᱞᱤᱧ ᱮᱠᱷᱚᱱ ᱱᱚᱣᱟ ᱚᱲᱟᱜ ᱞᱤᱧ ᱵᱮᱱᱟᱣ ᱟᱠᱟᱫᱼᱟ, ᱱᱚᱣᱟ ᱚᱲᱟᱜ ᱢᱟᱱᱮ ᱱᱟᱭᱠᱮ ᱵᱟᱵᱟ ᱫᱤᱭᱮ ᱞᱤᱧ ᱯᱨᱚᱛᱤᱥᱴᱷᱟ ᱠᱮᱫᱟ ᱡᱮ ᱱᱚᱣᱟ ᱚᱲᱟᱜ ᱞᱤᱧ ᱩᱪᱟᱹᱲᱚᱜ ᱠᱟᱱᱟ ᱟᱨᱠᱤ, ᱱᱟᱣᱟ ᱛᱮ ᱟᱨᱠᱤ᱾ ᱚᱵᱷᱟᱵ ᱛᱮ ᱱᱟᱭᱠᱮ ᱵᱟᱵᱟ ᱞᱤᱧ ᱱᱮᱣᱛᱟ ᱠᱮᱫᱮᱭᱟ᱾ ᱵᱟᱝ, ᱜᱷᱟᱨᱚᱸᱡᱽ ᱛᱷᱟᱱ ᱵᱮᱱᱟᱣ ᱨᱮᱱᱟᱜ ᱠᱟᱨᱚᱱ ᱪᱮᱫ ᱠᱟᱱᱟ, ᱪᱮᱫ ᱵᱮᱱ ᱵᱩᱡᱽ ᱠᱮᱫᱟ? ᱡᱮ ᱵᱚᱸᱜᱟ ᱵᱩᱨᱩ ᱥᱟᱱᱛᱟᱲ ᱦᱚᱯᱚᱱ ᱠᱟᱱᱟᱞᱤᱧ, ᱡᱮ ᱥᱟᱱᱛᱟᱲ ᱵᱚᱸᱜᱟ ᱵᱩᱨᱩ ᱛᱮ ᱱᱮ ᱱᱟᱯᱟᱭ ᱛᱮ ᱥᱟᱱᱛᱟᱲ ᱨᱳᱜᱽ ᱡᱟᱞᱟ ᱠᱚ ᱡᱟᱦᱟᱸ ᱢᱤᱫᱴᱟᱝ ᱵᱩᱡᱽ ᱧᱟᱢ ᱮᱱᱟ, ᱡᱮ ᱛᱟᱭᱛᱮ ᱵᱩᱡᱷᱟᱹᱣ ᱧᱟᱢ ᱮᱱᱟ, ᱡᱚᱠᱷᱚᱱ ᱟᱫᱚᱞᱤᱧ ᱵᱟᱝᱟ ᱛᱟᱦᱚᱞᱮ ᱥᱟᱱᱛᱟᱲ ᱴᱷᱮᱱ ᱜᱮ ᱪᱟᱞᱟᱣ ᱦᱩᱭᱩᱜᱼᱟ᱾ ᱟᱫᱚ ᱵᱚᱸᱜᱟ ᱵᱩᱨᱩ ᱥᱟᱱᱛᱟᱲ ᱦᱚᱯᱚᱱ, ᱥᱟᱱᱛᱟᱲ ᱵᱚᱸᱜᱟ ᱜᱮ ᱫᱚᱨᱠᱟᱨ᱾ ᱛᱚᱵᱮ ᱚᱱᱟ ᱛᱚᱵᱮ ᱚᱲᱟᱜ ᱠᱚᱞᱤᱧ ᱴᱷᱤᱠ ᱴᱷᱟᱠ ᱠᱮᱫᱟ, ᱫᱤᱭᱮ ᱟᱫᱚ ᱚᱱᱟ ᱛᱮᱞᱤᱧ ᱛᱚᱞ ᱦᱚᱪᱚ ᱠᱮᱫᱟ ᱚᱲᱟᱜ ᱠᱚ ᱠᱟᱹᱴᱤᱡ᱾ ᱴᱷᱤᱠ᱾ ᱛᱚ ᱛᱮᱦᱮᱧᱟᱜ ᱡᱟᱦᱟᱸ ᱠᱟᱹᱢᱤ ᱦᱚᱨᱟ ᱦᱩᱭᱱᱟ, ᱱᱚᱣᱟ ᱨᱮ ᱟᱵᱮᱱ ᱵᱮᱱ ᱥᱚᱱᱛᱩᱥᱴᱚ ᱜᱮᱭᱟ ᱛᱚ? ᱦᱮᱸ, ᱥᱚᱱᱛᱩᱥᱴᱚ᱾ ᱡᱟᱦᱟᱱᱟᱜ ᱮᱴᱟᱜ ᱫᱷᱚᱨᱚᱢ, ᱮᱴᱟᱜ ᱵᱚᱸᱜᱟ ᱵᱩᱨᱩ ᱥᱮᱫ ᱥᱚᱲᱚᱜ ᱠᱟᱱ ᱞᱮᱠᱟ ᱵᱮᱱ ᱵᱩᱡᱷᱟᱹᱣᱮᱫᱼᱟ ᱠᱤ? ᱵᱟᱝ, ᱵᱟᱝ᱾ ᱟᱪᱪᱷᱟ, ᱟᱫᱚ ᱪᱮᱫ ᱵᱮᱱ ᱠᱷᱚᱡᱚᱜ ᱠᱟᱱᱟ? ᱱᱚᱝᱠᱟ ᱜᱮ ᱡᱩᱫᱤ ᱟᱵᱚ ᱥᱟᱱᱟᱢ ᱯᱚᱨᱤᱵᱟᱨ ᱱᱚᱝᱠᱟ ᱵᱚᱱ ᱵᱚᱸᱜᱟ ᱵᱩᱨᱩ ᱦᱚᱪᱚᱭᱟ ᱥᱮ ᱱᱚᱝᱠᱟᱱᱟᱜ ᱜᱷᱟᱨᱚᱸᱡᱽ ᱛᱷᱟᱱ ᱵᱚᱱ ᱵᱮᱱᱟᱣᱟ, ᱱᱚᱣᱟ ᱛᱤᱱᱟᱹᱜ ᱵᱮᱥᱚᱜᱼᱟ ᱟᱵᱮᱱᱟᱜ ᱢᱮᱱ ᱨᱮ? ᱱᱚᱣᱟ ᱱᱚᱝᱠᱟᱱ ᱜᱷᱟᱨᱚᱸᱡᱽ ᱵᱮᱱᱟᱣ ᱞᱮᱠᱷᱟᱱ ᱟᱹᱰᱤ ᱱᱟᱯᱟᱭᱚᱜᱼᱟ᱾ ᱥᱟᱱᱛᱟᱲ ᱦᱚᱲ ᱠᱟᱹᱴᱤᱡ ᱥᱟᱱᱛᱟᱲ ᱛᱮᱠᱚ ᱜᱚᱲ ᱦᱤᱡᱩᱜᱼᱟ᱾ ᱟᱨ ᱱᱮᱛᱟᱨ ᱢᱟ ᱡᱟᱦᱟᱸ ᱧᱮᱞᱚᱜ ᱠᱟᱱᱟ, ᱢᱟᱱᱮ ᱥᱟᱱᱛᱟᱲ ᱫᱤᱠᱮ ᱫᱚ ᱠᱚᱪᱚᱜ ᱠᱟᱱᱟ ᱠᱚ, ᱠᱤᱱᱛᱩ ᱫᱤᱠᱩ ᱥᱮᱫ ᱠᱚ ᱵᱟᱹᱲᱤᱡᱚᱜ, ᱢᱟᱱᱮ ᱪᱟᱞᱟᱣ ᱤᱫᱤᱜ ᱠᱟᱱᱟ ᱠᱚ, ᱞᱟᱦᱟ ᱤᱫᱤᱜ ᱠᱟᱱᱟ ᱠᱚ᱾ ᱥᱟᱱᱛᱟᱲ ᱜᱷᱟᱨᱚᱸᱡᱽ ᱴᱟᱜ ᱠᱚ ᱦᱤᱲᱤᱧ ᱵᱟᱹᱜᱤᱭᱟᱜ ᱠᱟᱱᱟ᱾ ᱟᱭᱢᱟ ᱥᱟᱨᱦᱟᱣ᱾ ᱪᱮᱫ ᱟᱫᱚ ᱧᱩᱛᱩᱢ ᱵᱮᱱ ᱞᱟᱹᱭ ᱠᱮᱜᱼᱟ? ᱥᱚᱛᱠᱩᱧ᱾ ᱥᱚᱛᱠᱩᱧ᱾ ᱛᱚ ᱛᱮᱦᱮᱧ ᱥᱟᱱᱟᱢ ᱫᱤᱥᱚᱢ ᱦᱚᱲ ᱵᱚᱱ ᱧᱮᱞ ᱥᱟᱸᱜᱮᱭᱮᱫ ᱠᱚᱣᱟ ᱵᱚᱱ ᱱᱚᱰᱮ ᱦᱟᱸᱜ, ᱡᱟᱦᱟᱸᱭ ᱱᱩᱭ ᱢᱟᱹᱡᱷᱤ ᱵᱟᱵᱟ ᱠᱟᱱᱟᱭ ᱱᱚᱣᱟ ᱟᱛᱳ ᱨᱮᱱ, ᱥᱚᱛᱠᱩᱧ ᱟᱛᱳ ᱨᱮᱱ, ᱥᱟᱶᱛᱮ ᱟᱭᱟᱜ ᱚᱲᱟᱜ ᱨᱮᱜᱮ ᱢᱟᱹᱡᱷᱤ ᱵᱟᱵᱟ ᱦᱩᱭ ᱠᱟᱛᱮᱫ ᱟᱭᱟᱜ ᱚᱲᱟᱜ ᱨᱮᱜᱮ ᱜᱷᱟᱨᱚᱸᱡᱽ ᱛᱷᱟᱱᱮ ᱵᱮᱱᱟᱣ ᱠᱮᱜᱼᱟ᱾ ᱱᱚᱜᱼᱚᱭ ᱵᱚᱱ ᱧᱮᱞ ᱧᱟᱢᱮᱜᱼᱟ ᱛᱟᱭᱱᱚᱢ ᱱᱟᱠᱷᱟ ᱨᱮ᱾ ᱥᱟᱱᱟᱢᱟᱜ ᱱᱚᱰᱮ ᱦᱟᱸᱜ ᱤᱧ ᱩᱫᱩᱜ ᱥᱚᱫᱚᱨ ᱟᱠᱟᱫ ᱵᱚᱱᱟ ᱵᱷᱤᱰᱤᱭᱳ ᱛᱟᱞᱟᱛᱮ᱾ ᱟᱫᱚ ᱛᱮᱦᱮᱧ ᱜᱷᱟᱨᱚᱸᱡᱽ ᱛᱷᱟᱱ ᱡᱟᱦᱟᱸ ᱵᱮᱱᱟᱣ ᱮᱱᱟ, ᱚᱱᱟ ᱪᱮᱫᱟᱜ ᱵᱮᱱᱟᱣ ᱮᱱᱟ, ᱪᱮᱫᱟᱜ ᱫᱚᱨᱠᱟᱨ ᱠᱟᱱ ᱛᱟᱵᱚᱱᱟ, ᱱᱚᱣᱟ ᱦᱟᱸᱜ ᱵᱷᱤᱰᱤᱭᱳᱥ ᱨᱮᱜᱮ ᱢᱮᱱᱟᱜᱼᱟ᱾ ᱥᱟᱱᱟᱢ ᱫᱤᱥᱚᱢ ᱦᱚᱲ ᱵᱚᱱ ᱧᱮᱞ ᱥᱟᱸᱜᱮ ᱢᱟ᱾ ᱟᱨ ᱱᱚᱣᱟ ᱫᱚ ᱟᱭᱟᱜ ᱯᱚᱨᱤᱵᱟᱨ ᱠᱟᱱᱟ, ᱟᱡᱨᱮᱱ ᱚᱲᱟᱜ ᱜᱚᱢᱠᱮ ᱥᱟᱶᱛᱮ ᱟᱡᱨᱮᱱ ᱱᱩᱠᱩ ᱜᱤᱫᱟᱹᱨ ᱯᱤᱫᱟᱹᱨ ᱠᱚ ᱢᱮᱱᱟᱜ ᱠᱚᱣᱟ᱾ ᱱᱟᱭᱛᱮ ᱱᱟᱯᱟᱭ ᱛᱮᱠᱚ ᱛᱟᱦᱮᱱ ᱢᱟ, ᱟᱵᱚᱨᱮᱱ ᱵᱚᱸᱜᱟ ᱵᱩᱨᱩ ᱥᱟᱶ ᱨᱮᱠᱚ ᱛᱟᱦᱮᱱ ᱢᱟ, ᱟᱨ ᱟᱵᱚ ᱟᱠᱚᱣᱟᱜ ᱛᱟᱲᱟᱢ ᱰᱟᱦᱟᱨ ᱟᱜᱟᱢ ᱡᱟᱛᱮ ᱢᱟᱨᱥᱟᱞᱚᱜ ᱛᱟᱠᱚ ᱢᱟ, ᱱᱚᱣᱟ ᱞᱟᱹᱜᱤᱫ ᱜᱮ ᱱᱚᱣᱟ ᱠᱟᱹᱢᱤ ᱦᱚᱨᱟ᱾ ᱟᱨ ᱛᱮᱦᱮᱧ ᱱᱟᱭᱠᱮ ᱵᱟᱵᱟ ᱱᱚᱝᱠᱟ ᱫᱤᱥᱚᱢ ᱫᱤᱥᱚᱢᱮ ᱫᱟᱬᱟᱱ ᱠᱟᱱᱟ ᱟᱨ ᱱᱚᱝᱠᱟ ᱜᱷᱟᱨᱚᱸᱡᱽ ᱛᱷᱟᱱᱮ ᱵᱮᱱᱟᱣ ᱟᱠᱚ ᱠᱟᱱᱟ᱾ ᱱᱚᱰᱮ ᱟᱵᱚᱨᱮᱱ ᱵᱚᱸᱜᱟ ᱵᱩᱨᱩ ᱠᱚ ᱚᱠᱟ ᱞᱮᱠᱟ ᱛᱮᱠᱚ ᱫᱮᱵᱟ ᱥᱮᱵᱟ ᱫᱟᱲᱮᱭᱟᱠᱚᱣᱟ ᱟᱨ ᱟᱠᱚᱣᱟᱜ ᱚᱥᱛᱤᱛᱛᱚ ᱠᱚ ᱵᱟᱧᱪᱟᱣ ᱫᱟᱲᱮᱭᱟᱜᱼᱟ, ᱱᱚᱣᱟ ᱤᱫᱤ ᱠᱟᱛᱮᱫ ᱟᱹᱰᱤᱜᱟᱱ ᱜᱟᱱ ᱦᱚᱲᱟᱜ ᱢᱮᱫ ᱮ ᱵᱷᱩᱥᱟᱹᱲᱮᱜᱼᱟ᱾ ᱟᱨ ᱮᱴᱟᱜ ᱫᱷᱚᱨᱚᱢ ᱵᱚᱸᱜᱟ ᱟᱞᱚ ᱠᱚ ᱥᱮᱵᱟ ᱠᱚᱢᱟ, ᱱᱚᱣᱟ ᱨᱮᱱᱟᱜ ᱢᱤᱫᱴᱮᱡ ᱯᱷᱟᱥᱴ ᱯᱚᱭᱮᱱᱴ ᱦᱚᱸ ᱠᱟᱱᱟ᱾ ᱜᱷᱟᱨᱚᱸᱡᱽ ᱨᱮ ᱟᱵᱚ ᱵᱚᱱ ᱧᱮᱞ ᱟᱠᱟᱫ ᱠᱚᱣᱟ ᱥᱤᱵ ᱛᱷᱟᱱ, ᱦᱚᱨᱤ ᱛᱷᱟᱱ, ᱦᱚᱨᱤ ᱢᱚᱧᱪᱚ, ᱠᱟᱹᱞᱤ ᱵᱚᱸᱜᱟ, ᱵᱚᱦᱩ ᱠᱤᱪᱷᱩ ᱠᱚ ᱫᱚᱦᱚ ᱠᱟᱠᱚᱣᱟ᱾ ᱢᱮᱱᱠᱷᱟᱱ ᱱᱚᱣᱟ ᱥᱟᱱᱟᱢᱟᱜ ᱥᱟᱦᱟ ᱠᱟᱛᱮ ᱱᱚᱰᱮ ᱦᱟᱸᱜ ᱥᱟᱶᱛᱟ ᱮᱵᱷᱮᱱ ᱦᱚᱸᱭ ᱧᱮᱞ ᱠᱮᱜᱼᱟ, ᱡᱟᱦᱟᱸ ᱛᱤᱱᱟᱹᱜ ᱱᱚᱰᱮ ᱟᱵᱚᱨᱮᱱ ᱵᱚᱸᱜᱟ ᱵᱩᱨᱩ ᱠᱚᱣᱟᱜ ᱱᱚᱣᱟ ᱜᱷᱟᱨᱚᱸᱡᱽ ᱨᱮ ᱛᱟᱦᱮᱱ ᱞᱟᱹᱜᱤᱫ ᱥᱮ ᱵᱚᱸᱜᱟ ᱵᱩᱨᱩ ᱠᱚᱣᱟᱜ ᱩᱢᱩᱞ ᱟᱫᱮᱨ ᱛᱟᱦᱮᱱ ᱢᱟ, ᱱᱚᱣᱟ ᱞᱟᱹᱜᱤᱫ ᱡᱟᱦᱟᱸ ᱡᱟᱦᱟᱸ ᱯᱨᱚᱭᱳᱡᱚᱱ ᱚᱲᱟᱜ, ᱚᱱᱟ ᱠᱚᱜᱮ ᱱᱚᱣᱟ ᱵᱟᱥᱛᱩ ᱵᱷᱤᱴ ᱨᱮ ᱛᱟᱦᱮᱱᱟ᱾ ᱵᱟᱹᱠᱤ ᱥᱟᱱᱟᱢᱟᱜ ᱠᱚ ᱛᱩᱫ ᱯᱷᱟᱨᱪᱟ ᱠᱮᱜᱼᱟ ᱠᱚ, ᱥᱟᱯᱷᱟ ᱥᱟᱹᱯᱷᱤ ᱠᱮᱜᱼᱟ ᱠᱚ, ᱟᱨ ᱱᱟᱣᱟ ᱢᱤᱫᱴᱮᱡ ᱵᱟᱥᱛᱩ ᱵᱷᱤᱴᱟᱹ ᱟᱛᱮ ᱱᱟᱣᱟ ᱛᱟᱲᱟᱢ ᱰᱟᱦᱟᱨ ᱥᱮ ᱱᱟᱣᱟ ᱡᱤᱭᱚᱱ ᱠᱚ ᱠᱷᱟᱸᱰᱟᱣ ᱫᱟᱲᱮᱭᱟᱜ ᱢᱟ, ᱱᱚᱝᱠᱟ ᱢᱤᱫᱴᱮᱱ ᱱᱟᱯᱟᱭ ᱨᱤᱞᱟᱹᱢᱟᱞᱟ ᱢᱤᱫᱴᱮᱱ ᱵᱚᱸᱜᱟ ᱩᱢᱩᱞ ᱟᱛᱮ ᱠᱚ ᱛᱟᱦᱮᱱ ᱢᱟ ᱢᱮᱱᱛᱮ ᱱᱚᱣᱟ ᱜᱷᱟᱨᱚᱸᱡᱽ ᱵᱮᱱᱟᱣ ᱥᱟᱹᱛ ᱮᱱᱟ᱾ ᱛᱮᱦᱮᱧ ᱠᱷᱚᱱ ᱟᱠᱚᱣᱟᱜ ᱟᱜᱟᱢ ᱯᱟᱹᱭᱲᱤ ᱱᱟᱯᱟᱭᱚᱜ ᱛᱟᱠᱚᱣᱟ ᱟᱨ ᱥᱩᱞᱩᱠᱚᱜ ᱛᱟᱠᱚᱣᱟ ᱟᱨ ᱥᱩᱞᱩᱠ ᱜᱷᱟᱨᱚᱸᱡᱽ ᱞᱟᱦᱟ ᱥᱮᱫ ᱠᱚ ᱵᱮᱱᱟᱣ ᱫᱟᱲᱮᱭᱟᱜᱼᱟ᱾ ᱛᱚ ᱴᱷᱤᱠ ᱜᱮᱭᱟ, ᱢᱟ ᱢᱩᱪᱟᱹᱫ ᱨᱮ ᱱᱟᱭᱠᱮ ᱵᱟᱵᱟ, ᱟᱵᱮᱱ ᱪᱮᱫ ᱠᱟᱛᱷᱟ ᱵᱮᱱ ᱞᱟᱹᱭᱟ? ᱢᱩᱪᱟᱹᱫ ᱨᱮ ᱱᱚᱣᱟ ᱜᱮᱞᱤᱧ ᱞᱟᱹᱭᱟ, ᱡᱟᱦᱟᱸ ᱛᱤᱱᱟᱹᱜ ᱫᱤᱥᱚᱢ ᱡᱟᱠᱟᱛ ᱥᱟᱱᱛᱟᱲ ᱢᱟᱹᱱᱢᱤ ᱢᱮᱱᱟᱜ ᱠᱚᱣᱟ, ᱡᱷᱚᱛᱚ ᱜᱮ ᱡᱟᱦᱟᱸ ᱛᱤᱱᱟᱹᱜ ᱡᱟᱦᱮᱨ ᱵᱚᱸᱜᱟ ᱥᱟᱱᱛᱟᱲ ᱡᱟᱦᱟᱸ ᱨᱮᱜᱮ ᱢᱮᱱᱟᱜ ᱵᱚᱱ, ᱛᱮᱦᱮᱧ ᱜᱷᱟᱨᱚᱸᱡᱽ ᱨᱮᱦᱚᱸ ᱟᱵᱚ ᱥᱟᱱᱛᱟᱲ ᱵᱚᱸᱜᱟ ᱵᱩᱨᱩ ᱵᱚᱱ ᱫᱮᱵᱟ ᱥᱮᱵᱟ ᱠᱚᱢᱟ, ᱮᱴᱟᱜ ᱵᱚᱸᱜᱟ ᱪᱷᱟᱹᱛᱤᱠ ᱵᱚᱸᱜᱟ ᱟᱞᱚ ᱵᱚᱱ ᱥᱮᱵᱟ ᱠᱚᱢᱟ᱾ ᱡᱟᱦᱟᱸ ᱨᱚᱜᱷᱩᱱᱟᱛᱷ ᱢᱩᱨᱢᱩ ᱡᱟᱦᱟᱸᱭ ᱞᱟᱹᱭ ᱟᱠᱟᱫ, ᱟᱵᱚᱨᱮᱱ ᱵᱚᱸᱜᱟ ᱵᱩᱨᱩ ᱨᱮᱜᱮ ᱢᱚᱱ ᱵᱚ ᱫᱚᱦᱚᱭ ᱢᱟ, ᱟᱵᱚᱣᱟᱜ ᱯᱚᱨᱚᱵᱽ ᱯᱩᱱᱟᱹᱭ, ᱟᱵᱚᱣᱟᱜ ᱡᱟᱦᱟᱸ ᱟᱹᱨᱤᱪᱟᱹᱞᱤ, ᱟᱵᱚᱣᱟᱜ ᱞᱟᱭᱼᱞᱟᱠᱪᱟᱨ, ᱚᱱᱟ ᱜᱮᱵᱚᱱ ᱢᱟᱱᱟᱣ ᱢᱟ᱾ ᱟᱨ ᱥᱟᱶᱛᱮ ᱡᱟᱦᱟᱸ ᱜᱮ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱡᱟᱦᱟᱸᱭ ᱫᱷᱚᱨᱚᱢ ᱠᱟᱹᱢᱤᱭᱟᱹ ᱠᱟᱱᱟ ᱠᱚ, ᱡᱟᱦᱟᱸ ᱢᱟᱹᱡᱷᱤ ᱠᱚ, ᱱᱟᱭᱠᱮ ᱠᱚ, ᱡᱚᱜᱽ ᱢᱟᱹᱡᱷᱤ ᱠᱚ, ᱯᱟᱨᱟᱱᱤᱠ ᱠᱚ, ᱠᱩᱰᱟᱹᱢ ᱱᱟᱭᱠᱮ ᱠᱚ, ᱩᱱᱠᱩ ᱢᱟᱱᱟᱣ ᱜᱩᱱᱟᱹᱣ ᱠᱟᱛᱮ ᱜᱮᱵᱚᱱ ᱛᱟᱦᱮᱱ ᱢᱟ᱾ ᱟᱨ ᱡᱚᱜᱽ ᱢᱟᱹᱡᱷᱤ, ᱯᱟᱨᱟᱱᱤᱠ, ᱠᱩᱰᱟᱹᱢ ᱱᱟᱭᱠᱮ, ᱡᱟᱦᱟᱸ ᱟᱛᱳ ᱨᱮᱱ ᱡᱟᱦᱟᱸᱭ ᱢᱩᱫᱩᱱ ᱠᱷᱩᱱᱴᱤ ᱠᱟᱱᱟ ᱠᱚ, ᱩᱱᱠᱩ ᱦᱚᱸ ᱥᱚᱛᱭᱚ ᱠᱚ ᱛᱟᱦᱮᱱ ᱢᱟ, ᱥᱚᱵᱵᱚ ᱧᱚᱜ ᱠᱚ ᱛᱟᱦᱮᱱ ᱢᱟ, ᱱᱮᱥᱟ ᱠᱷᱚᱱ ᱥᱟᱦᱟ ᱨᱮᱠᱚ ᱛᱟᱦᱮᱱ ᱢᱟ, ᱥᱮ ᱟᱵᱚᱨᱮᱱ ᱥᱟᱱᱟᱢ ᱦᱚᱱ ᱦᱚᱯᱚᱱ ᱠᱚᱦᱚᱸ ᱚᱞᱚᱜ ᱯᱟᱲᱦᱟᱣ ᱵᱚᱱ ᱥᱮᱬᱟ ᱟᱠᱚ ᱢᱟ, ᱧᱩᱛᱟᱹᱛ ᱥᱟᱶᱛᱟ ᱴᱷᱤᱠ ᱴᱷᱤᱠ ᱵᱚᱱ ᱢᱟᱨᱥᱟᱞ ᱢᱟ, ᱱᱚᱣᱟ ᱜᱮᱞᱤᱧ ᱞᱟᱹᱭᱟ᱾ ᱟᱪᱪᱷᱟ, ᱱᱟᱭᱠᱮ ᱵᱟᱵᱟ, ᱱᱚᱰᱮ ᱦᱟᱸᱜ ᱡᱟᱦᱟᱸ ᱜᱷᱟᱨᱚᱸᱡᱽ ᱛᱷᱟᱱ ᱱᱚᱣᱟ ᱡᱟᱦᱟᱸ ᱵᱚᱱ ᱵᱮᱱᱟᱣ ᱠᱮᱜᱼᱟ, ᱱᱚᱰᱮ ᱟᱹᱰᱤ ᱵᱮᱥ, ᱟᱹᱰᱤ ᱱᱟᱯᱟᱭ ᱵᱩᱡᱷᱟᱹᱣ ᱮᱱᱟ᱾ ᱱᱚᱰᱮ ᱟᱵᱚ ᱡᱟᱦᱟᱸ ᱥᱟᱨᱡᱚᱢ ᱫᱟᱨᱮ ᱵᱚᱱ ᱨᱚᱦᱚᱭ ᱠᱮᱜᱼᱟ ᱟᱨ ᱱᱚᱰᱮ ᱡᱟᱦᱟᱸ ᱛᱟᱢᱵᱟ ᱛᱩᱞᱥᱤ ᱠᱚ ᱢᱮᱛᱟᱜ ᱠᱟᱱᱟ, ᱱᱚᱣᱟ ᱦᱚᱸ ᱱᱚᱰᱮ ᱟᱵᱮᱱᱟᱜ ᱛᱤ ᱛᱮᱜᱮ ᱞᱤᱧ ᱧᱮᱞ ᱠᱮᱫ ᱵᱮᱱᱟ, ᱱᱚᱰᱮ ᱵᱤᱫ ᱦᱩᱭᱱᱟ, ᱱᱚᱰᱮ ᱨᱚᱦᱚᱭ ᱦᱩᱭᱱᱟ᱾ ᱟᱫᱚ ᱱᱚᱣᱟ ᱜᱷᱟᱨᱚᱸᱡᱽ ᱛᱷᱟᱱ ᱥᱟᱶᱛᱟ ᱨᱮ ᱥᱮᱫᱟᱭ ᱠᱷᱚᱱ ᱛᱟᱦᱮᱸ ᱠᱟᱱᱟ ᱥᱮ ᱱᱟᱣᱟ ᱞᱮᱠᱟᱛᱮ ᱱᱚᱣᱟ ᱫᱚ ᱟᱵᱮᱱ ᱱᱟᱣᱟ ᱢᱤᱫᱴᱮᱱ ᱰᱟᱦᱟᱨ ᱵᱮᱱ ᱵᱟᱪᱷᱟᱣᱮᱜᱼᱟ ᱥᱟᱶᱛᱟ ᱩᱫᱽᱜᱟᱹᱣ ᱞᱟᱹᱜᱤᱫ, ᱥᱮ ᱱᱚᱣᱟ ᱫᱚ ᱢᱟᱲᱟᱝ ᱠᱷᱚᱱ ᱜᱮ ᱛᱟᱦᱮᱸ ᱠᱟᱱᱟ? ᱢᱟᱲᱟᱝ ᱠᱷᱚᱱ ᱜᱮ ᱛᱟᱦᱮᱸ ᱠᱟᱱ ᱛᱟᱵᱚᱱᱟ᱾ ᱛᱮᱦᱮᱧ ᱯᱩᱭᱞᱩ ᱯᱤᱞᱪᱩ ᱵᱟᱵᱟ ᱯᱤᱞᱪᱩ ᱟᱭᱳ ᱛᱟᱞᱟ ᱨᱮᱫᱚ ᱟᱛᱳ ᱛᱷᱟᱱ ᱫᱚ ᱵᱟᱝ ᱵᱮᱱᱟᱣ ᱠᱟᱱᱟ, ᱡᱟᱦᱮᱨ ᱛᱷᱟᱱ ᱫᱚ ᱵᱟᱝ ᱵᱮᱱᱟᱣ ᱠᱟᱱᱟ, ᱯᱩᱭᱞᱩ ᱜᱷᱟᱨᱚᱸᱡᱽ ᱵᱮᱱᱟᱣ ᱞᱮᱱᱟ᱾ ᱟᱨ ᱜᱷᱟᱨᱚᱸᱡᱽ ᱨᱮᱜᱮ ᱜᱷᱟᱨᱚᱸᱡᱽ ᱛᱷᱟᱱ ᱡᱟᱦᱟᱸ ᱵᱮᱱᱟᱣ ᱠᱟᱛᱮ ᱜᱮ ᱟᱵᱚ ᱥᱟᱱᱛᱟᱲ ᱵᱚᱸᱜᱟ ᱠᱚ ᱫᱮᱵᱟ ᱥᱮᱵᱟ ᱞᱮᱫ ᱠᱚᱣᱟ᱾ ᱛᱮᱦᱮᱧ ᱡᱚᱠᱷᱚᱱ ᱟᱹᱠᱤᱱ ᱨᱮᱱ ᱦᱚᱱ ᱦᱚᱯᱚᱱ ᱠᱚ ᱡᱚᱠᱷᱚᱱ ᱛᱟᱭᱚᱢ ᱵᱤᱫᱟᱹᱞ ᱠᱚ ᱥᱟᱸᱜᱮ ᱪᱟᱞᱟᱣ ᱠᱟᱱᱟ, ᱵᱟᱹᱲ ᱪᱟᱞᱟᱣ ᱠᱟᱱᱟ ᱠᱚ, ᱵᱟᱹᱲ ᱠᱟᱛᱮ ᱡᱚᱠᱷᱚᱱ ᱠᱚ ᱵᱷᱮᱜᱟᱨᱚᱜ ᱠᱟᱱ ᱛᱟᱦᱮᱸᱫ, ᱵᱷᱮᱜᱟᱨ ᱵᱷᱮᱜᱟᱨ ᱠᱟᱛᱮ ᱡᱚᱠᱷᱚᱱ ᱟᱠᱚ ᱠᱚ ᱦᱟᱹᱴᱤᱧᱚᱜ ᱠᱟᱱ ᱛᱟᱦᱮᱸᱫ, ᱛᱚᱠᱷᱚᱱ ᱜᱮ ᱯᱤᱞᱪᱩ ᱵᱟᱵᱟ ᱯᱤᱞᱪᱩ ᱟᱭᱳ ᱟᱨᱚ ᱠᱤᱱ ᱩᱭᱦᱟᱹᱨ ᱞᱮᱜᱼᱟ ᱡᱮ ᱵᱷᱮᱜᱟᱨ ᱵᱷᱮᱜᱟᱨ ᱠᱚ ᱛᱟᱦᱮᱱ ᱨᱮᱦᱚᱸ ᱟᱛᱳ ᱡᱟᱦᱟᱸᱭ ᱢᱟᱹᱡᱷᱤ ᱢᱚᱬᱮ ᱦᱚᱲ ᱠᱚ, ᱢᱟᱹᱡᱷᱤ ᱦᱚᱯᱚᱱ ᱠᱚ ᱢᱤᱫ ᱚᱲᱟᱜ ᱦᱚᱲ ᱞᱮᱠᱟ ᱠᱚ ᱛᱟᱦᱮᱱ ᱢᱟ, ᱛᱮᱨᱚᱢ ᱞᱮᱠᱟ ᱠᱚ ᱡᱩᱢᱤᱫᱚᱜ ᱢᱟ, ᱛᱟᱨᱯᱚᱨᱮ ᱛᱚᱵᱮᱭᱮᱱᱟ ᱛᱟᱭᱚᱢ ᱛᱮ ᱡᱟᱦᱮᱨ ᱛᱷᱟᱱ ᱫᱚ ᱵᱮᱱᱟᱣ ᱠᱟᱱᱟ᱾ ᱢᱮᱱᱠᱷᱟᱱ ᱫᱚ ᱯᱩᱭᱞᱩ ᱜᱷᱟᱨᱚᱸᱡᱽ ᱛᱷᱟᱱ ᱡᱟᱦᱟᱸ, ᱚᱱᱟᱜᱮ ᱛᱟᱦᱮᱸ ᱠᱟᱱ ᱛᱟᱵᱚᱱᱟ ᱦᱟᱸᱜ᱾ ᱢᱮᱱᱠᱷᱟᱱ ᱡᱟᱦᱟᱸ ᱤᱝᱨᱮᱡᱽ ᱯᱷᱤᱝᱨᱮᱡᱽ ᱠᱚ ᱦᱮᱡ ᱞᱮᱱᱟ, ᱡᱟᱛᱮ ᱟᱵᱚ ᱟᱵᱚᱣᱟᱜ ᱡᱷᱚᱛᱚ ᱵᱚᱱ ᱦᱤᱲᱤᱧ ᱟᱫ ᱛᱟᱵᱚᱱ ᱢᱟ, ᱟᱵᱚᱣᱟᱜ ᱞᱟᱠᱪᱟᱨ ᱟᱹᱨᱤᱪᱟᱹᱞᱤ, ᱚᱱᱟ ᱠᱷᱟᱹᱛᱤᱨ ᱛᱮ ᱱᱚᱣᱟ ᱜᱷᱟᱨᱚᱸᱡᱽ ᱛᱷᱟᱱ ᱫᱚᱠᱚ ᱦᱤᱲᱤᱧ ᱟᱫ ᱦᱚᱪᱚ ᱞᱮᱫ ᱵᱚᱱᱟ, ᱡᱟᱦᱟᱸᱭ ᱤᱝᱨᱮᱡᱽ ᱠᱚ, ᱡᱟᱦᱟᱸᱭ ᱵᱟᱹᱭᱨᱤ ᱠᱚᱠᱚ ᱛᱟᱦᱮᱸ ᱠᱟᱱᱟ᱾ ᱴᱷᱤᱠ᱾ ᱛᱚ ᱥᱟᱱᱟᱢ ᱫᱤᱥᱚᱢ ᱦᱚᱲ ᱧᱮᱞ ᱥᱟᱸᱜᱮᱭᱮᱫᱼᱟ ᱵᱚᱱ ᱛᱮᱦᱮᱧ ᱱᱚᱣᱟ ᱢᱟᱹᱡᱷᱤ ᱚᱲᱟᱜ ᱨᱮᱜᱮ, ᱛᱮᱦᱮᱧ ᱢᱟᱹᱡᱷᱤᱭᱟᱜ ᱜᱷᱟᱨᱚᱸᱡᱽ ᱨᱮᱜᱮ ᱯᱩᱭᱞᱩ ᱱᱚᱣᱟ ᱟᱛᱳ ᱨᱮ ᱜᱷᱟᱨᱚᱸᱡᱽ ᱛᱷᱟᱱ ᱵᱮᱱᱟᱣ ᱮᱱᱟ᱾ ᱱᱚᱰᱮ ᱠᱚ ᱠᱟᱹᱢᱤ ᱦᱚᱨᱟ ᱠᱮᱜᱼᱟ, ᱥᱟᱱᱟᱢ ᱵᱷᱤᱰᱤᱭᱳ ᱠᱮ ᱛᱟᱞᱟ ᱟᱵᱚ ᱵᱚᱱ ᱧᱮᱞ ᱧᱟᱢᱟ᱾ ᱟᱨ ᱱᱚᱰᱮ ᱟᱵᱚ ᱡᱟᱦᱟᱸ ᱟᱵᱚ ᱡᱟᱦᱮᱨ ᱠᱚᱨᱮ ᱡᱟᱦᱟᱸ ᱫᱟᱨᱮ ᱛᱟᱦᱮᱱ ᱛᱟᱵᱚᱱᱟ, ᱢᱮᱱᱫᱚ ᱥᱟᱨᱡᱚᱢ ᱫᱟᱨᱮ, ᱟᱨ ᱱᱚᱰᱮ ᱡᱟᱦᱟᱸ ᱛᱟᱸᱵᱟ ᱛᱩᱞᱥᱤ ᱡᱟᱦᱟᱸ ᱵᱚᱱ ᱵᱮᱵᱚᱦᱟᱨᱟ, ᱛᱩᱞᱥᱤ ᱦᱚᱸ ᱟᱹᱰᱤ ᱟᱹᱰᱤ ᱨᱚᱠᱚᱢᱟᱜ ᱛᱟᱦᱮᱱᱟ, ᱢᱮᱱᱠᱷᱟᱱ ᱡᱟᱦᱟᱸ ᱛᱟᱸᱵᱟ ᱛᱩᱞᱥᱤ ᱠᱟᱱᱟ, ᱚᱱᱟᱜᱮ ᱱᱚᱣᱟ ᱟᱵᱚᱣᱟᱜ ᱵᱚᱸᱜᱟ ᱵᱩᱨᱩ ᱛᱷᱟᱱ ᱨᱮ ᱱᱚᱰᱮ ᱠᱚ ᱨᱚᱦᱚᱭ ᱥᱟᱹᱛ ᱠᱮᱜᱼᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ ᱡᱟᱦᱟᱸ ᱠᱩᱠᱢᱩ ᱟᱨ ᱠᱤᱪᱷᱩ ᱚᱱᱠᱟᱱ ᱫᱟᱨᱮ ᱛᱟᱦᱮᱸ ᱠᱟᱱᱟ ᱦᱟᱸᱜ, ᱵᱟᱵᱚᱱ ᱧᱮᱞ ᱞᱮᱫ ᱜᱮᱭᱟ ᱦᱟᱸᱜ, ᱵᱟᱵᱚᱱ ᱧᱮᱞ ᱠᱮᱫ ᱜᱮᱭᱟ ᱦᱟᱸᱜ, ᱠᱤᱪᱷᱩ ᱠᱚ ᱢᱟᱜ ᱠᱟᱹᱲᱦᱟᱹ ᱠᱮᱜᱼᱟ᱾ ᱦᱳᱭ᱾ ᱡᱟᱦᱟᱸ ᱫᱚ ᱵᱮᱞ ᱫᱟᱨᱮ ᱠᱚ᱾ ᱴᱷᱤᱠ᱾ ᱦᱮᱸᱥᱮ? ᱡᱟᱦᱟᱸ ᱵᱮᱞ ᱫᱟᱨᱮ ᱟᱵᱚ ᱵᱚᱱ ᱵᱟᱲᱟᱭ ᱜᱮᱭᱟ ᱦᱟᱸᱜ, ᱵᱮᱞ ᱵᱚᱨᱚᱱ ᱟᱠᱚ ᱫᱤᱠᱩ ᱯᱩᱥᱤ, ᱠᱟᱨᱚᱱ ᱵᱮᱞ ᱵᱩᱴᱟᱹ ᱨᱮᱜᱮ ᱫᱤᱠᱩ ᱨᱮᱱ ᱡᱟᱦᱟᱸ ᱛᱤᱱᱟᱹᱜ 33 ᱠᱳᱴᱤ ᱫᱮᱵᱤ ᱫᱮᱵᱛᱟ, ᱩᱱᱠᱩ ᱠᱚ ᱟᱬᱜᱚᱱᱟ᱾ ᱟᱵᱚᱨᱮᱱ ᱵᱚᱸᱜᱟ ᱵᱩᱨᱩ ᱫᱚ ᱥᱟᱨᱡᱚᱢ ᱫᱟᱨᱮ ᱵᱩᱴᱟᱹ ᱨᱮᱜᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱠᱚ ᱟᱬᱜᱚᱱᱟ᱾ ᱢᱮᱱᱠᱷᱟᱱ ᱫᱤᱠᱩ ᱨᱮᱱ ᱫᱚ ᱵᱮᱞ ᱫᱟᱨᱮ ᱵᱩᱴᱟᱹ ᱨᱮ᱾ ᱚᱱᱟ ᱠᱷᱟᱹᱛᱤᱨ ᱚᱱᱟ ᱠᱚ ᱥᱟᱦᱟ ᱦᱩᱭᱱᱟ, ᱥᱟᱶᱛᱮ ᱟᱨᱚ ᱠᱤᱪᱷᱩ ᱚᱱᱠᱟᱱᱟᱜ ᱱᱮᱜᱮᱴᱤᱵᱷ ᱡᱟᱦᱟᱸ ᱮᱱᱟᱨᱡᱤ, ᱡᱟᱦᱟᱸ ᱠᱚ ᱟᱠᱚᱨᱥᱚᱱ ᱠᱚᱣᱟ, ᱜᱷᱟᱨᱚᱸᱡᱽ ᱥᱚᱝᱥᱟᱨ ᱵᱟᱹᱲᱤᱡᱚᱜ ᱢᱟ, ᱡᱮᱢᱚᱱ ᱦᱮᱸᱫᱮ ᱛᱩᱨᱥᱤ ᱫᱟᱨᱮ ᱠᱚ ᱛᱟᱦᱮᱸ ᱠᱟᱱᱟ ᱟᱹᱰᱤ ᱩᱛᱟᱹᱨ ᱵᱟᱲᱜᱮ ᱯᱮᱨᱮᱡ, ᱚᱱᱟ ᱠᱚ ᱡᱷᱚᱛᱚ ᱚᱪᱚᱜ ᱦᱩᱭᱱᱟ, ᱡᱟᱛᱮ ᱦᱮᱸᱫᱮ ᱛᱩᱨᱥᱤ ᱥᱚᱥᱟᱱ ᱠᱚᱨᱮ ᱦᱩᱭᱩᱜᱼᱟ᱾ ᱚᱱᱟ ᱡᱩᱫᱤ ᱵᱟᱥᱛᱩ ᱵᱷᱤᱴᱟᱹ ᱨᱮ ᱛᱟᱦᱮᱱᱟ, ᱛᱟᱦᱚᱞᱮ ᱵᱟᱥᱛᱩ ᱵᱷᱤᱴᱟᱹ ᱚᱲᱟᱜ ᱫᱩᱣᱟᱹᱨ ᱥᱚᱥᱟᱱ ᱞᱮᱠᱟ ᱜᱮ ᱛᱟᱦᱮᱱᱟ, ᱥᱩᱠ ᱥᱟᱦᱟᱨ ᱵᱟᱝ ᱛᱟᱦᱮᱱᱟ᱾ ᱚᱱᱟ ᱠᱷᱟᱹᱛᱤᱨ ᱚᱱᱟ ᱠᱚ ᱥᱟᱦᱟ ᱠᱟᱛᱮ ᱥᱩᱠ ᱥᱟᱦᱟᱨᱚᱜ ᱢᱟ, ᱢᱟᱨᱟᱝ ᱵᱩᱨᱩ, ᱡᱟᱦᱮᱨ ᱟᱭᱳ ᱫᱟᱹᱲᱩᱣᱟᱹ ᱯᱮᱨᱮᱡ ᱥᱩᱠ ᱥᱟᱦᱟᱨ ᱠᱚ ᱮᱢᱟ ᱠᱚᱢᱟ᱾ ᱛᱚ ᱚᱱᱟ ᱠᱷᱟᱹᱛᱤᱨ ᱜᱮ ᱡᱟᱦᱟᱸ ᱢᱟᱨᱟᱝ ᱵᱩᱨᱩ ᱧᱩᱛᱩᱢ ᱛᱮᱜᱮ ᱡᱟᱦᱟᱸ ᱥᱟᱨᱡᱚᱢ ᱫᱟᱨᱮ ᱨᱚᱦᱚᱭ ᱦᱩᱭᱱᱟ, ᱥᱮ ᱛᱟᱸᱵᱟ ᱛᱩᱨᱥᱤ ᱡᱟᱦᱟᱸ ᱨᱚᱦᱚᱭ ᱦᱩᱭᱱᱟ, ᱡᱟᱦᱮᱨ ᱟᱭᱳ ᱧᱩᱛᱩᱢ ᱛᱮᱜᱮ᱾ ᱴᱷᱤᱠ᱾ ᱛᱚ ᱢᱟ ᱥᱟᱱᱟᱢ ᱫᱤᱥᱚᱢ ᱦᱚᱲ, ᱛᱮᱦᱮᱧ ᱵᱚᱱ ᱧᱮᱞ ᱧᱟᱢᱮᱫᱼᱟ ᱱᱚᱣᱟ ᱡᱟᱦᱟᱸ ᱠᱟᱹᱢᱤ ᱦᱚᱨᱟ, ᱛᱮᱦᱮᱧ ᱫᱚ ᱯᱷᱟᱥᱴ ᱱᱟᱣᱟ ᱫᱚ ᱵᱟᱝ ᱠᱟᱱᱟ᱾ ᱟᱹᱰᱤ ᱢᱟᱲᱟᱝ ᱠᱷᱚᱱ ᱱᱟᱭᱠᱮ ᱵᱟᱵᱟᱭ ᱠᱟᱹᱢᱤᱭᱮᱫᱼᱟ, ᱟᱨ ᱱᱚᱣᱟ ᱫᱚ ᱥᱩᱫᱷᱩ ᱱᱟᱭᱠᱮ ᱵᱟᱵᱟ ᱠᱟᱹᱢᱤ ᱦᱚᱨᱟ ᱛᱮᱜᱮ ᱱᱚᱣᱟ ᱯᱩᱭᱞᱩ ᱮᱛᱚᱦᱚᱵ, ᱱᱚᱣᱟ ᱨᱮᱱᱟᱜ ᱡᱟᱱᱟᱢ ᱜᱷᱟᱨᱚᱸᱡᱽ ᱛᱷᱟᱱ ᱚᱱᱠᱟ ᱫᱚ ᱵᱟᱝ ᱠᱟᱱᱟ᱾ ᱟᱹᱰᱤ ᱥᱮᱫᱟᱭ ᱡᱩᱜᱽ ᱠᱷᱚᱱ, ᱛᱤᱱ ᱡᱩᱜᱽ ᱠᱷᱚᱱ ᱪᱚᱝ ᱛᱟᱦᱮᱸ ᱞᱮᱱᱟ, ᱢᱮᱱᱠᱷᱟᱱ ᱦᱚᱭᱛᱳ ᱵᱚᱱ ᱦᱤᱲᱤᱧ ᱟᱫ ᱟᱠᱟᱫᱼᱟ, ᱠᱤᱢᱵᱟ ᱱᱚᱣᱟ ᱤᱫᱤ ᱠᱟᱛᱮᱫ ᱩᱱᱟᱹᱜ ᱜᱟᱱ ᱟᱵᱚᱣᱟᱜ ᱵᱟᱵᱚᱱ ᱡᱟᱱᱠᱟᱨᱤ ᱵᱟᱹᱱᱩᱜᱼᱟ᱾ ᱢᱮᱱᱠᱷᱟᱱ ᱱᱚᱣᱟ ᱟᱨᱚ ᱱᱚᱣᱟ ᱮᱞᱟᱠᱟ ᱨᱮ ᱱᱚᱣᱟ ᱜᱷᱟᱨᱚᱸᱡᱽ ᱛᱷᱟᱱ ᱧᱮᱞ ᱧᱟᱢᱚᱜ ᱠᱟᱱᱟ ᱱᱟᱭᱠᱮ ᱵᱟᱵᱟᱣᱟᱜ ᱛᱟᱲᱟᱢ ᱰᱟᱦᱟᱨ ᱥᱮ ᱟᱭᱟᱜ ᱡᱟᱦᱟᱸ ᱠᱟᱹᱢᱤ ᱦᱚᱨᱟ ᱛᱟᱞᱟᱛᱮ ᱱᱚᱰᱮᱱ ᱠᱚ, ᱱᱚᱣᱟ ᱮᱞᱟᱠᱟ ᱨᱮᱱ ᱢᱟᱱᱣᱟ ᱠᱚ ᱥᱮ ᱥᱟᱺᱜᱤᱧ ᱫᱤᱥᱚᱢ ᱦᱚᱸ ᱱᱚᱝᱠᱟᱭ ᱪᱟᱞᱟᱜ ᱠᱟᱱᱟ, ᱱᱚᱝᱠᱟᱱᱟᱜ ᱡᱟᱦᱟᱸ ᱟᱫ ᱟᱠᱟᱱ, ᱡᱟᱦᱟᱸ ᱢᱩᱪᱷᱟᱹᱣ ᱟᱠᱟᱱ, ᱡᱟᱦᱟᱸ ᱛᱚᱯᱟᱣ ᱟᱠᱟᱱ, ᱢᱟᱱᱮ ᱢᱟᱨᱮ ᱢᱟᱨᱮᱭᱟᱜ ᱡᱟᱦᱟᱸ ᱟᱵᱚᱣᱟᱜ ᱱᱟᱜᱟᱢ ᱠᱟᱱ ᱛᱟᱵᱚᱱᱟ, ᱟᱵᱚᱣᱟᱜ ᱵᱟᱧᱪᱟᱣ ᱞᱟᱹᱜᱤᱫ, ᱟᱵᱚᱣᱟᱜ ᱥᱟᱶᱛᱟ ᱥᱮᱨᱣᱟ, ᱟᱵᱚᱣᱟᱜ ᱵᱚᱸᱜᱟ ᱵᱩᱨᱩ ᱱᱟᱯᱟᱭ ᱫᱚᱦᱚᱭ ᱞᱟᱹᱜᱤᱫ ᱱᱚᱝᱠᱟ ᱥᱟᱱᱟᱢᱟᱜ ᱮ ᱩᱴᱠᱟᱹᱣ ᱟᱵᱚᱱ ᱠᱟᱱᱟ᱾ ᱛᱚ ᱴᱷᱤᱠ ᱜᱮᱭᱟ, ᱢᱟ ᱱᱤᱛᱚᱜ ᱫᱷᱟᱹᱵᱤᱡ ᱛᱮ ᱱᱚᱣᱟ ᱥᱟᱶᱛᱟ ᱵᱷᱮᱱ ᱤᱭᱩᱴᱩᱵᱽ ᱪᱮᱱᱮᱞ ᱛᱟᱞᱟᱛᱮ ᱡᱟᱦᱟᱸ ᱛᱤᱱᱟᱹᱜ ᱵᱷᱤᱰᱤᱭᱳ ᱵᱚᱱ ᱧᱮᱞ ᱥᱟᱸᱜᱮ ᱠᱟᱜᱼᱟ, ᱱᱚᱣᱟ ᱫᱤᱥᱚᱢ ᱡᱟᱠ ᱨᱮ ᱯᱟᱥᱱᱟᱜ ᱢᱟ, ᱥᱮᱭᱟᱨᱚᱜ ᱢᱟ᱾ ᱟᱨ ᱵᱟᱹᱠᱤ ᱡᱩᱫᱤ ᱟᱨᱚ ᱚᱱᱠᱟ ᱜᱮ ᱡᱟᱦᱟᱸᱭ ᱥᱟᱱᱟᱢ ᱠᱷᱮᱨᱣᱟᱞ ᱵᱚᱭᱦᱟ ᱢᱤᱥᱤ ᱠᱚ ᱱᱚᱝᱠᱟ ᱜᱷᱟᱨᱚᱸᱡᱽ ᱛᱷᱟᱱ ᱵᱮᱱᱟᱣ ᱥᱟᱱᱟ ᱵᱚᱱᱟ, ᱱᱚᱣᱟ ᱟᱵᱚᱣᱟᱜ ᱫᱚᱨᱠᱟᱨ ᱠᱟᱱᱟ᱾ ᱡᱮᱦᱮᱛᱩ ᱟᱵᱚ ᱵᱚᱱ ᱵᱟᱲᱟᱭᱟ ᱢᱤᱫᱴᱮᱱ ᱟᱵᱚ ᱥᱟᱱᱛᱟᱲ ᱦᱚᱲᱟᱜ ᱪᱮᱫ ᱪᱮᱫ ᱟᱭᱰᱮᱱᱴᱤᱴᱤ ᱠᱟᱱᱟ, ᱟᱵᱚᱣᱟᱜ ᱡᱮᱢᱚᱱ ᱡᱟᱦᱮᱨ ᱛᱷᱟᱱ ᱛᱟᱦᱮᱱᱟ, ᱢᱟᱹᱡᱷᱤ ᱛᱷᱟᱱ ᱛᱟᱦᱮᱱᱟ, ᱱᱚᱝᱠᱟ ᱜᱮ ᱱᱚᱣᱟ ᱜᱷᱟᱨᱚᱸᱡᱽ ᱛᱷᱟᱱ ᱠᱟᱱᱟ᱾ ᱛᱚ ᱱᱩᱠᱩ ᱵᱟᱦᱟ ᱜᱟᱲ ᱨᱮᱱ ᱱᱟᱭᱠᱮ ᱵᱟᱵᱟᱣᱟᱜ ᱠᱚᱱᱴᱟᱠᱴ ᱱᱟᱢᱵᱟᱨ ᱛᱟᱦᱮᱱᱟ ᱰᱤᱥᱠᱨᱤᱯᱥᱚᱱ ᱨᱮ, ᱱᱚᱣᱟ ᱨᱮᱵᱚᱱ ᱠᱚᱱᱴᱟᱠᱴ ᱠᱚᱢᱟ᱾ ᱟᱨ ᱥᱟᱸᱜᱮ ᱠᱟ ᱥᱟᱸᱜᱮ ᱱᱚᱣᱟ ᱟᱵᱚᱣᱟᱜ ᱥᱟᱱᱛᱟᱲ ᱥᱮᱨᱣᱟ ᱨᱮ ᱟᱵᱚᱣᱟᱜ ᱵᱚᱸᱜᱟ ᱵᱩᱨᱩ ᱛᱟᱞᱟ ᱨᱮᱵᱚᱱ ᱛᱟᱦᱮᱱ ᱢᱟ, ᱡᱟᱦᱟᱸ ᱜᱩᱨᱩ ᱜᱚᱢᱠᱮᱭᱟᱜ ᱠᱟᱛᱷᱟ ᱞᱮᱠᱟ ᱛᱮᱦᱚᱸ ᱟᱵᱚᱨᱮᱱ ᱠᱚ ᱵᱚᱸᱜᱟ ᱵᱩᱨᱩ ᱨᱮᱜᱮ ᱢᱚᱱ ᱵᱚᱱ ᱫᱚᱦᱚᱭ ᱢᱟ, ᱮᱴᱟᱜ ᱫᱷᱚᱨᱚᱢ ᱵᱚᱸᱜᱟ ᱟᱞᱚᱵᱚᱱ ᱥᱮᱵᱟ ᱠᱚᱢᱟ᱾ ᱢᱟ ᱱᱚᱣᱟ ᱵᱟᱲᱟᱭ, ᱱᱚᱣᱟ ᱠᱚ ᱢᱮᱱ ᱵᱟᱲᱟ ᱠᱟᱛᱮ ᱛᱮᱦᱮᱧ ᱵᱟᱦᱟ ᱜᱟᱲ ᱨᱮᱱ ᱥᱟᱱᱟᱢ ᱠᱟᱹᱢᱤᱭᱟᱹ ᱠᱩᱢᱩᱴ ᱠᱚ ᱥᱟᱶᱛᱮ ᱱᱚᱣᱟ ᱟᱛᱳ ᱨᱮᱱ ᱢᱟᱹᱡᱷᱤ ᱵᱟᱵᱟ ᱱᱚᱣᱟ ᱠᱟᱹᱢᱤ ᱯᱩᱭᱞᱩ ᱟᱭᱟᱜ ᱜᱷᱟᱨᱚᱸᱡᱽ ᱨᱮ ᱛᱚᱨᱟᱣ ᱠᱮᱫ, ᱱᱚᱣᱟ ᱞᱟᱹᱜᱤᱫ ᱟᱭᱢᱟ ᱥᱟᱨᱦᱟᱣ ᱟᱨ ᱡᱚᱦᱟᱨ ᱮ ᱪᱟᱞ ᱟᱵᱚᱱ ᱠᱟᱱᱟ᱾ ᱢᱟ ᱡᱚᱦᱟᱨ ᱜᱮ᱾ ᱡᱚᱦᱟᱨ, ᱡᱚᱦᱟᱨ᱾ ᱴᱷᱤᱠ᱾